ᱯᱚᱵᱤᱛᱨᱤᱠᱚᱨᱚᱱ ᱢᱮᱱᱫᱚ ᱥᱚᱱᱚᱛᱚᱜ᱾ ᱵᱩᱡᱷᱟᱹᱣᱮᱫᱼᱟ ᱵᱚ ᱠᱟᱛᱷᱟ? ᱡᱮ ᱥᱚᱱᱚᱛ, ᱡᱟᱦᱟᱸ ᱯᱚᱵᱤᱛᱨᱤᱠᱚᱨᱚᱱ ᱤᱝᱞᱤᱥ ᱛᱮ ᱡᱚᱠᱷᱚᱱ ᱵᱚ ᱧᱮᱞᱟ, ᱡᱟᱦᱟᱸ ᱠᱤ ᱥᱟᱱᱴᱤᱯᱷᱤᱠᱮᱥᱚᱱ, ᱡᱟᱦᱟᱸ ᱠᱚ ᱢᱮᱱᱮᱫ ᱠᱟᱱᱟ ᱥᱟᱱᱴᱤᱯᱷᱤᱠᱮᱥᱚᱱ᱾ ᱠᱤᱪᱷᱤ ᱠᱤᱪᱷᱤ ᱫᱚ ᱱᱟᱦᱟᱜ ᱤᱝᱞᱤᱥ ᱛᱮᱦᱚᱸ ᱞᱤᱧ ᱢᱮᱥᱟᱭᱟ, ᱠᱷᱟᱸᱰᱤᱭᱟ ᱤᱝᱞᱤᱥ ᱵᱚ ᱵᱟᱰᱟᱭ ᱜᱮᱭᱟ᱾ ᱛᱚ ᱥᱟᱱᱴᱤᱯᱷᱤᱠᱮᱥᱚᱱ ᱵᱟᱝ ᱡᱟᱦᱟᱸ ᱠᱤ ᱯᱚᱵᱤᱛᱨᱤᱠᱚᱨᱚᱱ ᱟᱵᱚ ᱵᱚ ᱧᱮᱞ ᱞᱮᱠᱷᱟᱱ ᱫᱚ ᱤᱥᱚᱨᱟᱜ ᱠᱟᱛᱷᱟ, ᱡᱮ ᱛᱮᱦᱮᱧ ᱟᱵᱚ ᱯᱚᱵᱤᱛᱨᱤᱠᱚᱨᱚᱱ ᱤᱫᱤ ᱠᱟᱛᱮ ᱟᱹᱰᱤ ᱢᱟᱨᱟᱝ ᱵᱤᱥᱚᱭ ᱠᱟᱱᱟ᱾ ᱛᱮᱦᱮᱧ ᱡᱚᱠᱷᱚᱱ ᱟᱵᱚ ᱵᱚ ᱧᱮᱞᱟ, ᱥᱟᱱᱟᱢᱟᱜ ᱯᱚᱵᱤᱛᱨᱤᱠᱚᱨᱚᱱ ᱵᱟᱝ ᱥᱚᱱᱚᱛᱚᱜ ᱫᱚ ᱤᱥᱚᱨ ᱥᱮᱫ ᱠᱷᱚᱱ ᱠᱟᱱᱟ᱾ ᱚᱠᱟ ᱥᱮᱫ ᱠᱷᱚᱱᱟᱜ? ᱤᱥᱚᱨ ᱥᱮᱫ ᱠᱷᱚᱱ ᱠᱟᱱᱟ᱾ ᱡᱟᱦᱟᱸ ᱠᱤ ᱟᱵᱚ ᱯᱚᱵᱤᱛᱨᱤᱠᱚᱨᱚᱱ ᱫᱚ ᱟᱵᱚᱭ ᱞᱟᱹᱜᱤᱫ ᱛᱮ ᱢᱟᱹᱥᱤ ᱠᱟᱱᱟᱭ, ᱡᱟᱦᱟᱸ ᱦᱚᱛᱮ ᱛᱮ ᱟᱵᱚ ᱵᱚ ᱯᱚᱵᱤᱛᱨᱚᱜ ᱠᱟᱱᱟ, ᱵᱟᱝ ᱵᱚ ᱥᱚᱱᱚᱛᱚᱜ ᱠᱟᱱᱟ᱾ ᱵᱩᱡᱷᱟᱹᱜ ᱠᱟᱱᱟ ᱠᱟᱛᱷᱟ? ᱫᱷᱮᱭᱟᱱ ᱛᱮᱵᱚ ᱟᱸᱡᱚᱢ ᱢᱟ᱾ ᱛᱚ ᱛᱮᱦᱮᱧ ᱟᱵᱚ ᱯᱚᱵᱤᱛᱨᱤᱠᱚᱨᱚᱱ ᱤᱫᱤ ᱠᱟᱛᱮ ᱠᱤᱪᱷᱤ ᱜᱟᱱ ᱠᱟᱛᱷᱟ ᱵᱚ ᱧᱮᱞᱟ, ᱡᱮ ᱚᱱᱟ ᱯᱨᱚᱛᱷᱚᱢ ᱠᱚᱨᱤᱱᱛᱷᱤ ᱨᱮᱱᱟᱜ 1 ᱨᱮᱱᱟᱜ 30 ᱯᱚᱫ, ᱚᱱᱟ 30 ᱯᱚᱫ ᱨᱮ ᱚᱸᱰᱮ ᱟᱹᱰᱤ ᱥᱟᱯᱷᱟ ᱥᱟᱯᱷᱟᱭ ᱚᱞᱮᱫ ᱠᱟᱱᱟ ᱡᱮ ᱯᱚᱵᱤᱛᱨᱤᱠᱚᱨᱚᱱ ᱤᱫᱤ ᱠᱟᱛᱮ᱾ ᱡᱟᱦᱟᱸᱭ ᱵᱚ ᱧᱟᱢᱮᱫ ᱠᱷᱟᱱ ᱵᱚ ᱯᱟᱲᱦᱟᱣᱟ᱾ ᱠᱤᱱᱛᱩ ᱛᱟᱦᱟᱝᱠᱚ ᱦᱮᱛᱩ, ᱢᱮᱱᱮᱫᱼᱟᱭ ᱡᱮ ᱟᱯᱮ ᱫᱚ ᱩᱱᱤ ᱦᱚᱛᱮ ᱛᱮ ᱦᱚᱸ, ᱯᱟᱲᱦᱟᱣ ᱵᱤᱱ ᱦᱟᱱᱛᱮ᱾ ᱟᱨ ᱤᱥᱚᱨ ᱥᱮᱫ ᱠᱷᱚᱱᱟᱜ ᱟᱵᱚ ᱞᱟᱹᱜᱤᱫ ᱛᱮ ᱜᱮᱭᱟᱱ ᱵᱟᱝ ᱟᱹᱠᱤᱞᱟᱱ, ᱢᱮᱱᱫᱚ ᱫᱷᱚᱨᱚᱢᱚᱜ ᱟᱨ ᱥᱚᱱᱚᱛᱚᱜ ᱟᱨ ᱵᱟᱧᱪᱟᱣ ᱫᱚ, ᱱᱚᱣᱟ ᱫᱚ ᱥᱟᱱᱟᱢᱟᱜ ᱤᱥᱚᱨ ᱥᱮᱫ ᱠᱷᱚᱱᱟᱜ ᱠᱟᱱᱟ, ᱢᱩᱠᱛᱤ ᱥᱚᱨᱩᱯ ᱦᱮᱭᱚᱪᱷᱤ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱚᱸᱰᱮ ᱪᱮᱫ ᱪᱮᱫ ᱵᱚ ᱧᱮᱞᱮᱫ ᱠᱟᱱᱟ? ᱡᱮ ᱫᱷᱚᱨᱚᱢᱚᱜ, ᱟᱨ ᱪᱮᱫ ᱵᱚ ᱧᱮᱞᱮᱫ ᱠᱟᱱᱟ? ᱥᱚᱱᱚᱛᱚᱜ ᱟᱨ ᱵᱟᱧᱪᱟᱣ᱾ ᱛᱚ ᱱᱚᱣᱟ ᱠᱚ ᱥᱟᱱᱟᱢᱟᱜ ᱫᱚ ᱚᱠᱟ ᱥᱮᱫ ᱠᱷᱚᱱᱟᱜ ᱠᱟᱱᱟ? ᱯᱨᱚᱵᱷᱩ ᱢᱟᱹᱥᱤ ᱥᱮᱫ ᱠᱷᱚᱱᱟᱜ ᱠᱟᱱᱟ, ᱡᱟᱦᱟᱸ ᱠᱤ ᱱᱚᱣᱟ ᱫᱚ ᱯᱟᱹᱛᱭᱟᱹᱣ ᱦᱚᱛᱮ ᱛᱮ ᱦᱩᱭᱩᱜᱚᱜ ᱠᱟᱱᱟ᱾ ᱪᱮᱫ ᱦᱚᱛᱮ ᱛᱮ? ᱢᱟᱹᱥᱤ ᱨᱮ ᱟᱵᱚ ᱯᱟᱹᱛᱭᱟᱹᱣ ᱦᱚᱛᱮ ᱛᱮ ᱦᱩᱭᱩᱜᱚᱜ ᱠᱟᱱᱟ᱾ ᱛᱮᱦᱮᱧ ᱟᱵᱚ ᱫᱚ ᱯᱟᱹᱛᱭᱟᱹᱣ ᱦᱚᱛᱮ ᱛᱮᱵᱚ ᱫᱷᱚᱨᱚᱢ ᱵᱚ ᱵᱤᱠᱟᱹᱜ ᱠᱟᱱᱟ᱾ ᱛᱮᱦᱮᱧ ᱯᱟᱹᱛᱭᱟᱹᱣ ᱦᱚᱛᱮ ᱛᱮ ᱟᱵᱚ ᱫᱚᱵᱚ ᱡᱟᱦᱟᱸ ᱯᱚᱵᱤᱛᱨᱤᱠᱚᱨᱚᱱᱚᱜ ᱠᱟᱱᱟ ᱵᱟᱝ ᱵᱚ ᱥᱚᱱᱚᱛᱚᱜ ᱠᱟᱱᱟ, ᱯᱟᱹᱛᱭᱟᱹᱣ ᱦᱚᱛᱮ ᱛᱮ ᱛᱮᱦᱮᱧ ᱟᱵᱚᱣᱟᱜ ᱵᱟᱧᱪᱟᱣ ᱦᱩᱭᱩᱜᱚᱜ ᱠᱟᱱᱟ᱾ ᱵᱩᱡᱷᱟᱹᱜ ᱠᱟᱱᱟ ᱠᱟᱛᱷᱟ? ᱵᱩᱡᱷᱟᱹᱣᱮᱫᱼᱟ ᱵᱚ? ᱛᱚ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱟᱹᱰᱤ ᱥᱚᱢᱚᱭ ᱨᱮ ᱠᱚᱱᱯᱷᱤᱭᱩᱡᱽ ᱦᱤᱡᱩᱜᱚᱜ᱾ ᱛᱮᱦᱮᱧ ᱥᱟᱹᱨᱤ ᱥᱩᱥᱚᱢᱟᱪᱟᱨ ᱥᱮ ᱥᱟᱹᱨᱤ ᱵᱷᱟᱹᱜᱤ ᱥᱚᱢᱵᱟᱫ ᱛᱮᱦᱮᱧ ᱞᱟᱹᱠᱛᱤ ᱠᱟᱱᱟ ᱟᱵᱚ ᱱᱚᱣᱟ ᱢᱟᱹᱥᱤ ᱥᱚᱢᱟᱡᱽ ᱞᱟᱹᱜᱤᱫ ᱛᱮ᱾ ᱪᱮᱫ ᱥᱚᱢᱵᱟᱫ? ᱥᱟᱹᱨᱤᱭᱟᱜ ᱵᱷᱟᱹᱜᱤ ᱥᱚᱢᱵᱟᱫ, ᱥᱟᱹᱨᱤ ᱥᱩᱥᱚᱢᱟᱪᱟᱨ, ᱥᱚᱪᱪᱟᱭ ᱥᱩᱥᱚᱢᱟᱪᱟᱨ᱾ ᱛᱮᱦᱮᱧ ᱢᱟᱹᱥᱤ ᱥᱚᱢᱟᱡᱽ ᱞᱟᱹᱜᱤᱫ ᱛᱮ ᱞᱟᱹᱠᱛᱤ ᱠᱟᱱᱟ, ᱥᱮ ᱫᱷᱟᱹᱨᱛᱤ ᱞᱟᱹᱜᱤᱫ ᱛᱮ ᱞᱟᱹᱠᱛᱤ ᱠᱟᱱᱟ, ᱢᱟᱱᱣᱟ ᱞᱟᱹᱜᱤᱫ ᱛᱮ ᱞᱟᱹᱠᱛᱤ ᱠᱟᱱᱟ᱾ ᱛᱮᱦᱮᱧ ᱥᱩᱥᱚᱢᱟᱪᱟᱨ, ᱛᱮᱦᱮᱧ ᱟᱹᱰᱤ ᱥᱚᱢᱚᱭ ᱨᱮ ᱟᱭᱢᱟ ᱦᱚᱲ ᱱᱚᱣᱟ ᱠᱚ ᱪᱮᱫ ᱟᱠᱚ ᱠᱟᱱᱟ ᱡᱮ ᱠᱟᱹᱢᱤ ᱦᱚᱛᱮᱛᱮ ᱵᱟᱧᱪᱟᱣ᱾ ᱪᱮᱫ ᱦᱚᱛᱮᱛᱮ? ᱪᱮᱫᱟᱜ ᱥᱮ ᱵᱟᱭᱵᱮᱞ ᱡᱚᱠᱷᱚᱱ ᱵᱚ ᱧᱮᱞᱟ, ᱚᱱᱟ ᱨᱮᱱᱟᱜ ᱠᱚᱢᱯᱟᱨᱮᱴᱤᱵᱷ ᱡᱚᱠᱷᱚᱱ ᱵᱚ ᱧᱮᱞᱟ, ᱟᱵᱚ ᱵᱚ ᱧᱮᱞᱟ, ᱚᱱᱟ ᱫᱚ ᱡᱟᱠᱚᱵ ᱯᱩᱛᱷᱤ, ᱡᱮᱢᱥ ᱯᱩᱛᱷᱤ ᱨᱮ, ᱟᱨ ᱚᱱᱟ 2 ᱚᱫᱷᱭᱟᱭ, ᱟᱨ 2 ᱚᱫᱷᱭᱟᱭ ᱨᱮᱱᱟᱜ 24 ᱯᱚᱫ ᱨᱮ, ᱥᱚᱨᱤ, 24 ᱯᱚᱫ, ᱚᱸᱰᱮ ᱚᱸᱰᱮᱱᱟᱜ ᱯᱚᱫ ᱯᱟᱲᱦᱟᱣ ᱛᱮ ᱟᱹᱰᱤ ᱥᱚᱢᱚᱭ ᱨᱮ ᱠᱚᱱᱯᱷᱤᱭᱩᱡᱽ ᱡᱟᱱᱟᱢᱚᱜᱼᱟ, ᱟᱵᱚᱨᱮ ᱫᱤᱜᱫᱷᱟᱹ ᱦᱤᱡᱩᱜᱚᱜᱼᱟ᱾ ᱟᱞᱮᱭᱟᱜ ᱵᱟᱧᱪᱟᱣ ᱥᱮ ᱟᱵᱚᱣᱟᱜ ᱫᱷᱟᱨᱢᱤᱠᱚᱛᱟ ᱥᱮ ᱟᱵᱚᱣᱟᱜ ᱥᱚᱱᱚᱛᱚᱜ, ᱱᱚᱣᱟ ᱫᱚ ᱚᱠᱟ ᱥᱮᱫ ᱠᱷᱚᱱ ᱠᱟᱱᱟ? ᱠᱟᱹᱢᱤ ᱦᱚᱛᱮ ᱛᱮ ᱥᱮ ᱱᱚᱣᱟ ᱫᱚ ᱡᱟᱦᱟᱸ ᱠᱤ ᱯᱟᱹᱛᱭᱟᱹᱣ ᱦᱚᱛᱮ ᱛᱮ ᱥᱮ ᱵᱤᱥᱣᱟᱹᱥ ᱦᱚᱛᱮ ᱛᱮ? ᱚᱸᱰᱮ ᱵᱚ ᱯᱟᱲᱦᱟᱣᱟ ᱡᱟᱠᱚᱵ ᱯᱩᱛᱷᱤ 2 ᱚᱫᱷᱭᱟᱭ 24 ᱯᱚᱫ᱾ କେବଳ ବିଶ୍ୱାସ ହତେ ତେ ᱠᱷᱟᱹᱞᱤ ᱵᱤᱥᱣᱟᱹᱥ ᱦᱚᱛᱮ ᱛᱮᱫᱚ ᱢᱟᱱᱣᱟ ᱫᱷᱚᱨᱚᱢ ᱵᱟᱭ ᱵᱤᱠᱟᱹᱜᱼᱟ᱾ ᱪᱮᱫ ᱵᱤᱱ ᱞᱟᱹᱭᱮᱜᱼᱟ? ᱠᱚᱨᱢᱚ ᱫᱣᱟᱨᱟ, ᱠᱟᱹᱢᱤ ᱦᱚᱛᱮ ᱛᱮ ᱢᱤᱫ ᱦᱚᱲ ᱫᱷᱚᱨᱚᱢᱮ ᱵᱤᱠᱟᱹᱜᱼᱟ᱾ ᱱᱚᱣᱟ ᱟᱯᱮ ᱯᱮ ᱵᱟᱰᱟᱭ ᱜᱮᱭᱟ? ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚ ᱧᱮᱞᱮᱫ ᱠᱟᱱᱟ ᱡᱮ ᱡᱟᱦᱟᱸ ᱟᱵᱚ ᱵᱚ ᱧᱮᱞᱮᱫ ᱠᱟᱱᱟ ᱥᱟᱹᱫᱷᱩ ᱯᱟᱣᱩᱞᱟᱜ ᱯᱚᱛᱨᱤᱠᱟ ᱨᱮ, ᱡᱟᱦᱟᱸ ᱯᱨᱚᱛᱷᱚᱢ ᱠᱚᱨᱤᱱᱛᱷᱤ ᱨᱮᱵᱚ ᱧᱮᱞᱮᱫ ᱠᱟᱱᱟ, ᱚᱸᱰᱮ ᱢᱮᱱᱮᱫ ᱠᱟᱱᱟ ᱵᱤᱥᱣᱟᱹᱥ ᱦᱚᱛᱮ ᱛᱮ᱾ ᱢᱮᱱᱠᱷᱟᱱ ᱱᱚᱰᱮ ᱡᱚᱠᱷᱚᱱ ᱵᱚ ᱦᱤᱡᱩᱜᱚᱜ ᱠᱟᱱᱟ ᱡᱟᱠᱚᱵ ᱯᱩᱛᱷᱤ ᱨᱮ, ᱟᱨ ᱡᱟᱠᱚᱵ ᱯᱩᱛᱷᱤ ᱨᱮᱵᱚ ᱧᱮᱞᱮᱫ ᱠᱟᱱᱟ ᱡᱮ ᱱᱚᱰᱮ ᱫᱚ ᱠᱟᱹᱢᱤ ᱦᱚᱛᱮ ᱛᱮ᱾ ᱛᱟᱨ ᱢᱟᱱᱮ ᱠᱚᱱᱯᱷᱤᱭᱩᱡᱽ ᱡᱟᱱᱟᱢᱚᱜ ᱠᱟᱱᱟ, ᱟᱵᱚᱨᱮ ᱫᱤᱜᱫᱷᱟᱹ ᱡᱟᱱᱟᱢᱚᱜ ᱠᱟᱱᱟ ᱡᱮ ᱟᱵᱚᱣᱟᱜ ᱡᱟᱦᱟᱸ ᱠᱤ ᱛᱮᱦᱮᱧᱟᱜ ᱵᱤᱥᱚᱭ, ᱡᱟᱦᱟᱸ ᱥᱟᱱᱴᱤᱯᱷᱤᱠᱮᱥᱚᱱ, ᱡᱟᱦᱟᱸ ᱠᱤ ᱟᱵᱚ ᱯᱚᱵᱤᱛᱨᱤᱠᱚᱨᱚᱱ ᱚᱠᱟ ᱞᱮᱠᱟᱛᱮ ᱦᱩᱭᱩᱜᱚᱜ ᱠᱟᱱᱟ, ᱥᱮ ᱟᱵᱚᱣᱟᱜ ᱫᱷᱟᱨᱢᱤᱠᱚᱛᱟ ᱚᱠᱟ ᱞᱮᱠᱟᱛᱮ ᱦᱩᱭᱩᱜᱚᱜ ᱠᱟᱱᱟ᱾ ᱟᱵᱚᱣᱟᱜ ᱵᱤᱥᱚᱭ ᱛᱮᱦᱮᱧᱟᱜ ᱫᱚ ᱡᱟᱦᱟᱸ ᱠᱤ, ᱡᱟᱦᱟᱸ ᱯᱚᱵᱤᱛᱨᱤᱠᱚᱨᱚᱱ ᱵᱟᱝ ᱥᱚᱱᱚᱛᱚ, ᱛᱚ ᱚᱠᱟ ᱞᱮᱠᱟᱛᱮ ᱦᱩᱭᱩᱜᱚᱜ ᱠᱟᱱᱟ, ᱠᱟᱹᱢᱤ ᱛᱮ ᱥᱮ ᱵᱤᱥᱣᱟᱹᱥ ᱛᱮ? ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱧᱮᱞᱚᱜᱚᱜ ᱠᱟᱱᱟ, ᱵᱤᱥᱚᱭ ᱫᱚ ᱱᱚᱣᱟ ᱠᱟᱱᱟ ᱡᱮ ᱡᱟᱦᱟᱸᱭ ᱥᱟᱹᱫᱷᱩ ᱯᱟᱣᱩᱞ ᱡᱟᱦᱟᱸ ᱥᱚᱱᱚᱛ ᱟᱛᱢᱟ ᱛᱮ ᱚᱞᱮᱫ ᱠᱟᱱᱟᱭ, ᱩᱱᱤ ᱚᱱᱟ ᱥᱚᱱᱚᱛ ᱟᱛᱢᱟ ᱛᱮᱜᱮ ᱡᱮᱠᱚᱵ ᱦᱚᱸᱭ ᱚᱞᱮᱫ ᱠᱟᱱᱟ, ᱡᱟᱦᱟᱸ ᱠᱤ ᱡᱮᱢᱥ ᱦᱚᱸᱭ ᱚᱞᱮᱫ ᱠᱟᱱᱟ᱾ ᱪᱮᱫ ᱵᱟᱭᱵᱮᱞ ᱨᱮ ᱠᱚᱱᱴᱨᱟᱰᱤᱠᱴ ᱦᱩᱭᱩᱜᱚᱜᱼᱟ? ᱪᱮᱫ ᱵᱟᱭᱵᱮᱞ ᱨᱮ ᱵᱤᱨᱳᱫᱷᱤ ᱵᱷᱟᱥ ᱦᱩᱭᱩᱜᱚᱜᱼᱟ? ᱡᱚᱠᱷᱚᱱ ᱵᱟᱭᱵᱮᱞ ᱵᱚ ᱧᱮᱞᱟ, ᱯᱩᱨᱟᱹ ᱡᱮ ᱵᱚ ᱧᱮᱞ ᱞᱮᱠᱷᱟᱱ ᱫᱚ ᱟᱵᱚᱣᱟᱜ ᱡᱟᱦᱟᱸ ᱠᱤ ᱡᱟᱥᱴᱤᱯᱷᱤᱠᱮᱥᱚᱱ ᱟᱨ ᱵᱟᱝ ᱥᱟᱱᱴᱤᱯᱷᱤᱠᱮᱥᱚᱱ ᱟᱨ ᱵᱟᱝ ᱱᱚᱣᱟ ᱠᱚ ᱡᱟᱦᱟᱸ ᱠᱤ ᱫᱷᱟᱨᱢᱤᱠᱚᱛᱟ, ᱱᱚᱣᱟ ᱠᱚ ᱡᱤᱱᱤᱥ ᱡᱟᱦᱟᱸ ᱟᱵᱚ ᱛᱮᱦᱮᱧ ᱥᱚᱱᱚᱛᱚᱜ ᱵᱚ ᱧᱮᱞᱮᱫ ᱠᱟᱱᱟ, ᱱᱚᱣᱟ ᱠᱚᱫᱚ ᱤᱥᱥᱚᱨ ᱥᱮᱫ ᱠᱷᱚᱱ ᱠᱟᱱᱟ᱾ ᱟᱨ ᱱᱚᱣᱟ ᱫᱚ ᱪᱮᱫ ᱛᱮ? ᱵᱤᱥᱣᱟᱹᱥ ᱛᱮ᱾ ᱟᱨ ᱟᱵᱚ ᱟᱹᱰᱤ ᱥᱚᱢᱚᱭ ᱨᱮ ᱡᱚᱠᱷᱚᱱ ᱡᱮᱢᱥ ᱨᱮᱵᱚ ᱧᱮᱞᱮᱫ ᱠᱟᱱᱟ, ᱡᱟᱠᱚᱵ ᱯᱩᱛᱷᱤ ᱨᱮᱵᱚ ᱯᱟᱲᱦᱟᱣ ᱠᱷᱟᱱ, ᱟᱵᱚ ᱠᱚᱱᱯᱷᱤᱭᱩᱡᱽ ᱡᱟᱱᱟᱢᱚᱜᱼᱟ, ᱢᱮᱱᱟ ᱠᱟᱹᱢᱤ ᱦᱚᱛᱮ ᱛᱮ ᱵᱟᱧᱪᱟᱣ᱾ ᱛᱚ ᱡᱚᱠᱷᱚᱱ ᱚᱸᱰᱮ ᱠᱤᱪᱷᱤ ᱜᱟᱱ ᱯᱚᱫ ᱵᱚ ᱯᱟᱲᱦᱟᱣᱟ, ᱟᱨ ᱠᱤᱪᱷᱤ ᱜᱟᱱ ᱯᱚᱫ ᱟᱵᱚ ᱵᱚ ᱯᱟᱲᱦᱟᱣᱟ, ᱟᱨ ᱚᱱᱟ ᱦᱚᱛᱮ ᱛᱮ ᱟᱵᱚ ᱵᱚ ᱵᱟᱲᱟᱭ ᱫᱟᱲᱮᱭᱟᱜᱼᱟ ᱥᱟᱹᱨᱤᱜᱮ ᱪᱮᱫ ᱢᱮᱱ ᱥᱟᱱᱟᱭᱮ ᱠᱟᱱᱟ, ᱡᱮ ᱡᱟᱠᱚᱵ ᱯᱩᱛᱷᱤ ᱨᱮ ᱵᱟᱝ ᱡᱮᱠᱚᱵ ᱪᱮᱫ ᱢᱮᱱ ᱥᱟᱱᱟᱭᱮ ᱠᱟᱱᱟ᱾ ᱟᱨ ᱚᱱᱟ ᱫᱚ ᱚᱱᱟ ᱚᱫᱽᱫᱷᱟᱭ ᱨᱮᱱᱟᱜ ᱜᱮ, ᱚᱱᱟ ᱡᱟᱠᱚᱵ ᱯᱩᱛᱷᱤ 2 ᱚᱫᱽᱫᱷᱟᱭ ᱨᱮᱱᱟᱜ ᱜᱮ ᱚᱱᱟ 14 ᱠᱷᱚᱱᱟᱜ 17 ᱦᱟᱹᱵᱤᱡ ᱵᱚ ᱯᱟᱲᱦᱟᱣᱟ᱾ ᱮ ᱤᱧ ᱨᱤᱱ ᱫᱩᱞᱟᱹᱲᱤᱭᱟᱹ ᱠᱚ, ᱟᱨ ᱡᱟᱦᱟᱸᱭ ᱤᱧᱮ ᱢᱮᱱᱮᱫ ᱠᱟᱱ ᱤᱧ ᱨᱮ ᱵᱤᱥᱣᱟᱹᱥ ᱢᱮᱱᱟᱜᱼᱟ ᱟᱨ ᱠᱟᱹᱢᱤ ᱫᱚ ᱵᱟᱹᱱᱩᱜᱼᱟ, ᱛᱚᱵᱮ ᱚᱱᱟ ᱨᱮᱫᱚ ᱪᱮᱫ ᱞᱟᱵᱷ ᱠᱟᱱᱟ? ᱱᱚᱝᱠᱟᱱ ᱵᱤᱥᱣᱟᱹᱥ ᱫᱚ ᱪᱮᱫ, ᱱᱚᱝᱠᱟᱱ ᱯᱟᱹᱛᱭᱟᱹᱣ ᱫᱚ ᱵᱟᱧᱪᱟᱣᱮ ᱟᱹᱜᱩᱭᱟ, ᱩᱫᱽᱫᱷᱟᱨᱮ ᱟᱹᱜᱩᱭᱟ? ᱡᱟᱦᱟᱸᱭ ᱵᱚᱭᱦᱟ ᱵᱟᱝ ᱢᱤᱥᱨᱟ ᱟᱨ ᱞᱩᱜᱽᱲᱤ ᱞᱟᱯᱚ ᱥᱮ ᱚᱱᱠᱟᱱ ᱫᱚᱭᱱᱤᱠ ᱡᱚᱢᱟᱜ ᱞᱟᱹᱠᱛᱤ ᱛᱟᱭᱟ, ᱟᱨ ᱵᱟᱝ ᱥᱚᱨᱤᱨ ᱞᱟᱹᱜᱤᱫ ᱛᱮ ᱡᱟᱦᱟᱸ ᱫᱨᱚᱵᱽᱭᱚ ᱵᱟᱝ ᱞᱟᱹᱠᱛᱤᱭᱟᱱᱟᱜ ᱡᱩᱫᱤ ᱵᱟᱯᱮ ᱮᱢᱟᱦᱟᱭ ᱠᱷᱟᱱ, ᱟᱨ ᱠᱨᱩᱥᱱᱚ ᱟᱨ ᱛᱨᱤᱯᱛᱚ ᱠᱟᱛᱮ ᱯᱮ ᱢᱮᱛᱟᱭ ᱠᱟᱱᱟ, "ᱫᱩ, ᱱᱟᱯᱟᱭ ᱛᱮ ᱥᱮᱱᱚᱜᱚᱜ ᱢᱮ᱾" ᱟᱨ ᱵᱚ ᱢᱮᱛᱟᱭ ᱠᱟᱱᱟ, "ᱫᱩ, ᱱᱟᱯᱟᱭ ᱛᱮ ᱪᱟᱞᱟᱜ ᱢᱮ᱾" ᱛᱚᱵᱮ ᱚᱸᱰᱮ ᱫᱚ ᱪᱮᱫ ᱞᱟᱵᱷ ᱠᱟᱱᱟ? ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱪᱟᱵᱟᱭᱮᱱᱟ? ᱛᱤᱱᱟᱹᱜ ᱦᱟᱹᱵᱤᱡ? 17᱾ ᱦᱮᱸ? 17 ᱯᱟᱲᱦᱟᱣ ᱢᱮ᱾ ᱚᱱᱠᱟᱜᱮ ᱵᱤᱥᱣᱟᱹᱥ ᱫᱚ ᱠᱚᱨᱢᱚ ᱵᱤᱱᱟ ᱱᱤᱡᱮ ᱢᱨᱩᱛᱩ, ᱢᱮᱱᱟ ᱱᱤᱡᱮ ᱢᱚᱨᱚᱱ ᱜᱮᱭᱟ᱾ ᱡᱮ ᱯᱟᱹᱛᱭᱟᱹᱣ ᱫᱚ ᱠᱟᱹᱢᱤ ᱵᱮᱜᱚᱨ ᱛᱮᱫᱚ ᱪᱤᱠᱟᱹᱱ ᱜᱮᱭᱟ? ᱜᱚᱡ ᱜᱮᱭᱟ᱾ ᱪᱤᱠᱟᱹᱱ ᱜᱮᱭᱟ? ᱜᱚᱡ ᱜᱮᱭᱟ᱾ ᱵᱤᱥᱣᱟᱹᱥ ᱨᱮᱫᱚ ᱠᱟᱹᱢᱤ ᱡᱚᱲᱟᱣ ᱠᱟᱱᱟ᱾ ᱢᱮᱱᱫᱚ ᱱᱚᱣᱟ ᱨᱮᱱᱟᱜ ᱰᱷᱟᱸᱪᱟ ᱜᱮ ᱱᱚᱣᱟ ᱠᱟᱱᱟ ᱡᱮ ᱵᱤᱥᱣᱟᱹᱥ ᱫᱚ ᱱᱚᱣᱟᱭ ᱟᱹᱜᱩᱭᱟ ᱡᱮ ᱟᱵᱚ ᱨᱮ ᱱᱟᱯᱟᱭ ᱠᱟᱹᱢᱤ ᱟᱹᱜᱩᱭᱟ, ᱱᱟᱯᱟᱭ ᱠᱟᱹᱢᱤ᱾ ᱟᱡ ᱛᱮᱫ ᱛᱮ ᱱᱚᱣᱟ ᱫᱚ ᱦᱩᱭᱩᱜᱚᱜᱼᱟ, ᱟᱡ ᱛᱮᱫ ᱛᱮ ᱟᱡ ᱛᱮᱜᱮ ᱱᱚᱣᱟ ᱫᱚ ᱦᱩᱭᱩᱜᱚᱜᱼᱟ᱾ ᱱᱚᱣᱟ ᱫᱚ ᱢᱤᱫᱴᱟᱝ ᱯᱟᱹᱛᱭᱟᱹᱣ ᱨᱮᱱᱟᱜ ᱰᱷᱟᱸᱪᱟ ᱵᱚ ᱢᱮᱱ ᱞᱮᱠᱷᱟᱱ ᱜᱟᱱᱚᱜᱚᱜᱼᱟ, ᱡᱟᱦᱟᱸ ᱠᱤ ᱯᱟᱹᱛᱭᱟᱹᱣ ᱫᱚ ᱵᱟᱧᱪᱟᱣ ᱮ ᱟᱹᱜᱩᱭᱟ, ᱟᱨ ᱯᱟᱹᱛᱭᱟᱹᱣ ᱫᱚ ᱟᱥᱣᱟᱥᱚᱱᱮ ᱡᱟᱱᱟᱢᱟ, ᱟᱨ ᱯᱟᱹᱛᱭᱟᱹᱣ ᱫᱚ ᱱᱟᱯᱟᱭ ᱠᱟᱹᱢᱤ ᱡᱟᱱᱟᱢᱟᱭ᱾ ᱠᱚᱱᱯᱷᱤᱭᱩᱡᱽ ᱥᱟᱺᱜᱤᱧᱚᱜ ᱠᱟᱱᱟ ᱛᱚ, ᱥᱮ ᱵᱚᱦᱚᱜ ᱪᱮᱛᱟᱱ ᱛᱮ ᱪᱟᱞᱟᱜ ᱠᱟᱱᱟ? ᱵᱩᱡᱷᱟᱹᱜ ᱠᱟᱱᱟ ᱥᱮ ᱠᱟᱛᱷᱟ? ᱛᱚ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱯᱟᱹᱛᱭᱟᱹᱣ, ᱱᱚᱰᱮ ᱫᱚ ᱱᱚᱣᱟ ᱠᱟᱛᱷᱟ ᱢᱮᱱ ᱥᱟᱱᱟᱭᱮ ᱠᱟᱱᱟ ᱡᱮ ᱡᱮᱠᱚᱵ ᱡᱮ ᱯᱟᱹᱛᱭᱟᱹᱣ ᱨᱮᱫᱚ ᱱᱚᱣᱟᱭ ᱦᱟᱭᱞᱟᱭᱤᱴ ᱮᱫ ᱠᱟᱱᱟ, ᱠᱟᱹᱢᱤ ᱞᱟᱹᱠᱛᱤ ᱠᱟᱱᱟ᱾ ᱡᱮ ᱟᱞᱚ ᱵᱚ ᱢᱮᱱ ᱢᱟ ᱡᱮ ᱤᱧ ᱫᱚᱧ ᱯᱟᱹᱛᱭᱟᱹᱣ ᱠᱟᱱᱟ, ᱢᱮᱱᱠᱷᱟᱱ ᱠᱟᱹᱢᱤ ᱫᱚ ᱵᱟᱹᱱᱩᱜ ᱟᱠᱟᱫᱼᱟ, ᱢᱮᱱᱠᱷᱟᱱ ᱪᱮᱫ ᱜᱮᱭᱟ? ᱚᱱᱟ ᱢᱚᱨᱚᱱ ᱜᱮᱭᱟ ᱯᱟᱹᱛᱭᱟᱹᱣ᱾ ᱱᱚᱰᱮ ᱫᱚ ᱱᱚᱣᱟ ᱫᱚ ᱵᱟᱭ ᱢᱮᱱᱮᱫᱼᱟ ᱡᱮ ᱟᱯᱮᱭᱟᱜ ᱠᱟᱹᱢᱤ ᱦᱚᱛᱮ ᱛᱮ ᱟᱯᱮ ᱠᱚᱣᱟᱜ ᱵᱟᱧᱪᱟᱣ᱾ ᱛᱮᱦᱮᱧ ᱟᱭᱢᱟ ᱯᱟᱥᱴᱚᱨ, ᱯᱨᱚᱪᱟᱨᱚᱠ, ᱟᱭᱢᱟ ᱦᱚᱲ ᱱᱚᱣᱟ ᱠᱚ ᱪᱮᱫ ᱟᱠᱚ ᱠᱟᱱᱟ ᱡᱮ ᱟᱯᱮ ᱫᱚ ᱠᱟᱹᱢᱤ ᱦᱚᱛᱮ ᱛᱮᱯᱮ ᱪᱤᱠᱟᱹᱜᱼᱟ? ᱵᱟᱧᱪᱟᱜᱼᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱢᱟᱹᱥᱤ ᱨᱮᱵᱚ ᱯᱟᱹᱛᱭᱟᱹᱣ ᱠᱟᱱᱛᱮ ᱚᱱᱟ ᱯᱟᱹᱛᱭᱟᱹᱣ ᱫᱚ ᱱᱟᱯᱟᱭ ᱠᱟᱹᱢᱤ ᱡᱟᱱᱟᱢᱟᱭ, ᱟᱡ ᱛᱮᱫ ᱛᱮ ᱦᱩᱭᱩᱜᱚᱜᱼᱟ, ᱟᱡ ᱛᱮᱫ ᱛᱮ ᱚᱱᱟ ᱫᱚ ᱟᱡ ᱨᱮᱵᱚ ᱯᱟᱹᱛᱭᱟᱹᱣ ᱠᱟᱱ ᱦᱚᱛᱮ ᱛᱮ᱾ ᱡᱚᱠᱷᱚᱱ ᱟᱵᱚ ᱚᱱᱟ ᱠᱚ ᱤᱫᱤ ᱠᱟᱛᱮ ᱟᱵᱚ ᱵᱚ ᱧᱮᱞᱮᱫ ᱠᱟᱱᱟ, ᱟᱵᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱮ ᱡᱮ ᱟᱵᱚ ᱠᱚᱣᱟᱜ ᱵᱟᱧᱪᱟᱣ, ᱟᱵᱚ ᱠᱚᱣᱟᱜ ᱡᱟᱦᱟᱸ ᱯᱚᱵᱤᱛᱨᱤᱠᱚᱨᱚᱱ ᱥᱚᱱᱚᱛᱚᱜ ᱫᱚ ᱛᱮᱦᱮᱧ ᱟᱵᱚ ᱫᱚ ᱯᱟᱹᱛᱭᱟᱹᱣ ᱦᱚᱛᱮᱛᱮ ᱦᱩᱭᱩᱜᱚᱜ ᱠᱟᱱᱟ᱾ ᱪᱮᱫ ᱦᱚᱛᱮᱛᱮ? ᱯᱟᱹᱛᱭᱟᱹᱣ ᱦᱚᱛᱮᱛᱮ᱾ ᱟᱨ ᱱᱚᱣᱟ ᱨᱮᱫᱚ ᱪᱮᱫ ᱦᱚᱸ ᱢᱤᱞᱟᱵᱚᱴ ᱥᱮ ᱚᱱᱠᱟᱱ ᱢᱮᱥᱟ ᱜᱮ ᱵᱟᱹᱱᱩᱜ ᱟᱠᱟᱫᱼᱟ᱾ ᱯᱟᱹᱛᱭᱟᱹᱣ ᱦᱚᱛᱮᱛᱮ ᱟᱵᱚᱣᱟᱜ ᱫᱷᱟᱨᱢᱤᱠᱚᱛᱟ, ᱯᱟᱹᱛᱭᱟᱹᱣ ᱦᱚᱛᱮᱛᱮ ᱟᱵᱚᱣᱟᱜ ᱯᱚᱵᱤᱛᱨᱤᱠᱚᱨᱚᱱ, ᱯᱟᱹᱛᱭᱟᱹᱣ ᱦᱚᱛᱮᱛᱮ ᱟᱵᱚ ᱠᱚᱣᱟᱜ ᱩᱫᱽᱫᱷᱟᱨ᱾ ᱱᱚᱰᱮ ᱫᱚ ᱚᱠᱟ ᱦᱚᱸ ᱵᱟᱵᱚ ᱢᱮᱥᱟ ᱫᱟᱲᱮᱭᱟᱜᱼᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱟᱦᱟᱸ ᱱᱟᱯᱟᱭ, ᱡᱟᱦᱟᱸ ᱥᱟᱹᱨᱤ ᱥᱩᱥᱚᱢᱟᱪᱟᱨ ᱟᱹᱰᱤ ᱥᱚᱢᱚᱭ ᱨᱮ ᱵᱟᱝ ᱧᱮᱞᱚᱜᱚᱜ ᱠᱟᱱᱟ᱾ ᱢᱮᱛᱟ ᱟᱠᱚ ᱠᱟᱱᱟ ᱠᱚ, "ᱠᱟᱹᱢᱤ ᱯᱮ ᱟᱨ ᱯᱮ ᱵᱟᱧᱪᱟᱜᱼᱟ᱾" ᱛᱮᱦᱮᱧ ᱟᱵᱚ ᱫᱚ ᱯᱟᱹᱛᱭᱟᱹᱣ ᱟᱵᱚ ᱟᱨ ᱯᱟᱹᱛᱭᱟᱹᱣ ᱢᱟᱫᱽᱫᱷᱚᱢ ᱛᱮ ᱱᱟᱯᱟᱭ ᱠᱟᱹᱢᱤ ᱫᱚ ᱡᱟᱱᱟᱢ᱾ ᱛᱚ ᱚᱱᱟᱛᱮ ᱵᱟᱰᱟᱭ ᱫᱚᱨᱠᱟᱨ ᱠᱟᱱᱟ, ᱡᱚᱠᱷᱚᱱ ᱪᱚᱨᱪ ᱤᱛᱤᱦᱟᱥ ᱵᱚ ᱧᱮᱞᱟ, ᱨᱤᱯᱷᱚᱨᱢᱮᱥᱚᱱ ᱴᱟᱭᱤᱢ ᱡᱚᱠᱷᱚᱱ ᱢᱟᱨᱴᱤᱱ ᱞᱩᱛᱷᱟᱨ, ᱢᱟᱨᱴᱤᱱ ᱞᱩᱛᱷᱟᱨ ᱵᱚ ᱵᱟᱰᱟᱭ ᱟᱠᱟᱫᱮᱭᱟ? ᱵᱟᱵᱚ ᱵᱟᱰᱟᱭ ᱟᱠᱟᱫᱮᱭᱟ? ᱡᱮ ᱢᱟᱨᱴᱤᱱ ᱞᱩᱛᱷᱟᱨ ᱡᱟᱦᱟᱸ ᱠᱤ ᱯᱨᱚᱴᱮᱥᱴᱮᱱᱴ, ᱱᱚᱣᱟ ᱡᱟᱦᱟᱸ ᱠᱤ ᱠᱟᱛᱷᱚᱞᱤᱠ ᱠᱷᱚᱱᱟᱜ ᱟᱵᱚ ᱡᱟᱦᱟᱸ ᱯᱨᱚᱴᱮᱥᱴᱮᱱᱴ ᱨᱮ, ᱟᱵᱚ ᱵᱟᱝ ᱯᱨᱚᱴᱮᱥᱴᱮᱱᱴ ᱟᱱᱰᱟᱨ ᱨᱮᱵᱚ ᱦᱤᱡᱩᱜᱚᱜ ᱠᱟᱱᱟ, ᱡᱮ ᱚᱱᱟ ᱨᱤᱯᱷᱚᱨᱢᱮᱥᱚᱱ ᱴᱟᱭᱤᱢ ᱨᱮ ᱩᱱᱤ ᱱᱚᱣᱟ ᱜᱮ ᱞᱟᱹᱭ ᱞᱮᱫᱼᱟᱭ᱾ ᱟᱨ ᱱᱚᱣᱟ ᱠᱷᱟᱹᱛᱤᱨ ᱜᱮ ᱟᱡ ᱡᱮ ᱛᱮᱦᱮᱧ ᱠᱟᱛᱷᱚᱞᱤᱠ ᱠᱷᱚᱱᱟᱜ ᱛᱮᱦᱮᱧ ᱯᱨᱚᱴᱮᱥᱴᱮᱱᱴ ᱦᱩᱭ ᱠᱟᱱᱟ᱾ ᱠᱟᱛᱷᱟ ᱵᱩᱡᱷᱟᱹᱜ ᱠᱟᱱᱟ ᱥᱮ? ᱤᱛᱤᱦᱟᱥ ᱠᱟᱛᱷᱟ ᱦᱚᱸᱵᱚ ᱜᱟᱯᱟᱞ ᱢᱟᱨᱟᱜᱼᱟ ᱥᱚᱢᱚᱭ ᱥᱚᱢᱚᱭ ᱨᱮᱫᱚ, ᱤᱛᱤᱦᱟᱥ ᱨᱮᱱᱟᱜ ᱠᱟᱛᱷᱟ ᱦᱚᱸ᱾ ᱡᱮᱦᱮᱛᱩ ᱨᱤᱯᱷᱚᱨᱢᱮᱥᱚᱱ ᱴᱟᱭᱤᱢ ᱨᱮ ᱡᱟᱦᱟᱸᱭ ᱢᱟᱨᱴᱤᱱ ᱞᱩᱛᱷᱟᱨ ᱩᱱᱤ ᱡᱮ ᱢᱮᱱ ᱠᱮᱜᱼᱟᱭ ᱡᱮ ᱦᱤᱱᱫᱤ ᱛᱮ ᱱᱚᱝᱠᱟ ᱞᱮᱠᱟ ᱚᱞ ᱟᱠᱟᱱᱟ, ᱱᱚᱰᱮᱧ ᱚᱞ ᱟᱠᱟᱫᱼᱟ ᱚᱱᱟ, ᱡᱮ ᱱᱚᱰᱮ हम विश्वास के द्वारा ही धर्मी गिने जाते हैं, ᱵᱤᱥᱣᱟᱹᱥ ᱛᱮ ᱟᱵᱚ ᱫᱚᱵᱚ ᱞᱮᱠᱷᱟᱜᱼᱟ ᱫᱷᱚᱨᱚᱢ᱾ ᱟᱨ ᱪᱮᱫ ᱮ ᱢᱮᱱᱮᱫ ᱠᱟᱱᱟ? और जो विश्वास हमें धर्मी ठहराता है, ᱡᱟᱦᱟᱸ ᱵᱤᱥᱣᱟᱹᱥ ᱟᱵᱚ ᱫᱷᱚᱨᱚᱢᱮ ᱵᱤᱠᱟᱹᱣᱮᱫ ᱵᱚᱱᱟ ᱥᱮ ᱫᱷᱚᱨᱚᱢᱮ ᱞᱮᱠᱷᱟᱭᱮᱫ ᱵᱚᱱᱟ, वो कभी अकेला नहीं होता, ᱚᱱᱟ ᱵᱤᱥᱣᱟᱹᱥ ᱫᱚ ᱛᱤᱥ ᱨᱮᱦᱚᱸ ᱮᱠᱞᱟ ᱫᱚ ᱵᱟᱝ ᱛᱟᱦᱮᱱᱟ᱾ ᱚᱱᱟ ᱯᱟᱹᱛᱭᱟᱹᱣ ᱫᱚ ᱛᱤᱥ ᱨᱮᱦᱚᱸ ᱮᱠᱞᱟ ᱫᱚ ᱵᱟᱝ ᱛᱟᱦᱮᱱᱟ᱾ ᱢᱮᱱᱫᱚ ᱱᱚᱣᱟ ᱢᱮᱱ ᱥᱟᱱᱟᱭᱮ ᱠᱟᱱᱟ ᱡᱮ ᱚᱱᱟ ᱥᱟᱞᱟᱜ ᱛᱮ ᱪᱮᱫ ᱡᱚᱲᱟᱣ ᱠᱚᱜᱼᱟ? ᱠᱟᱹᱢᱤ, ᱠᱟᱹᱢᱤ, ᱵᱤᱥᱣᱟᱹᱥ ᱛᱮ ᱠᱟᱹᱢᱤ ᱡᱚᱲᱟᱣ ᱠᱚᱜᱼᱟ᱾ ᱵᱤᱥᱣᱟᱹᱥ ᱛᱮᱢᱟ ᱵᱚ ᱫᱷᱚᱨᱚᱢᱚᱜ ᱠᱟᱱᱟ, ᱢᱮᱱᱠᱷᱟᱱ ᱟᱨ ᱚᱱᱟ ᱡᱟᱦᱟᱸ ᱚᱱᱟ ᱫᱷᱟᱨᱢᱤᱠᱚᱛᱟ ᱥᱩᱢᱩᱝ ᱫᱚ ᱵᱟᱝ ᱛᱟᱦᱮᱱᱟ, ᱚᱱᱟ ᱥᱟᱞᱟᱜ ᱛᱮ ᱡᱟᱦᱟᱸ ᱠᱤ ᱟᱵᱚ ᱴᱷᱮᱱ ᱠᱟᱹᱢᱤ ᱛᱟᱦᱮᱸ ᱠᱚᱜᱼᱟ, ᱮᱠᱞᱟ ᱫᱚ ᱵᱟᱭ ᱛᱟᱦᱮᱱᱟ᱾ ᱛᱚ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟᱛᱮ ᱱᱚᱰᱮ ᱟᱵᱚ ᱵᱚ ᱧᱮᱞᱮᱫ ᱠᱟᱱᱟ ᱟᱨ ᱵᱚ ᱵᱟᱰᱟᱭ ᱫᱟᱲᱮᱭᱟᱜ ᱠᱟᱱᱟ ᱡᱮ ᱛᱮᱦᱮᱧ ᱚᱱᱟᱜᱮ ᱢᱤᱫᱴᱟᱝ ᱯᱚᱫ ᱵᱚ ᱯᱟᱲᱦᱟᱣᱟ, ᱟᱨ ᱚᱱᱟ ᱫᱚ ᱯᱷᱤᱞᱤᱯᱤ 2 ᱨᱮᱱᱟᱜ 12-13 ᱵᱚ ᱧᱮᱞᱟ, ᱟᱨ ᱚᱸᱰᱮ ᱪᱮᱫ ᱮ ᱨᱚᱲᱮᱫ ᱠᱟᱱᱟ? ᱮ ᱫᱩᱞᱟᱹᱲᱤᱭᱟᱹ ᱵᱚᱭᱦᱟ ᱢᱤᱥᱨᱟ ᱠᱚ, ᱪᱮᱫ ᱞᱮᱠᱟ ᱟᱯᱮ ᱥᱟᱱᱟᱢ ᱜᱷᱩᱲᱤ ᱨᱮ ᱟᱯᱮ ᱦᱩᱠᱩᱢ ᱯᱮ ᱵᱟᱛᱟᱣ, ᱥᱮ ᱵᱟᱛᱟᱣ ᱠᱩᱱ ᱯᱮ ᱦᱩᱭ ᱠᱟᱱᱟ, ᱵᱟᱛᱟᱣ ᱠᱩᱱ, ᱥᱚᱨᱤ, ᱵᱟᱛᱟᱣ ᱠᱩᱱ ᱯᱮ ᱦᱩᱭ ᱠᱟᱱᱟ᱾ ᱤᱧ ᱥᱟᱠᱷᱭᱟᱛ ᱤᱧᱤᱧ ᱛᱟᱦᱮᱸ ᱠᱟᱱ ᱥᱩᱢᱩᱝ ᱨᱮᱫᱚ ᱵᱟᱝ ᱠᱟᱱᱟ, ᱡᱟᱦᱟᱸ ᱥᱟᱹᱫᱷᱩ ᱯᱟᱣᱩᱞ ᱱᱚᱣᱟ ᱠᱟᱛᱷᱟᱭ ᱨᱚᱲᱮᱫ ᱠᱟᱱᱟ᱾ ᱤᱧ ᱵᱟᱹᱱᱩᱜ ᱟᱠᱟᱫᱤᱧ ᱵᱮᱲᱟ ᱨᱮ ᱟᱯᱮ ᱟᱨᱦᱚᱸ ᱵᱟᱹᱲᱛᱤ ᱠᱟᱨᱛᱮ ᱵᱟᱹᱲᱛᱤ ᱵᱷᱚᱭᱚ ᱟᱨ ᱠᱚᱢᱯᱚ, ᱢᱟᱱᱮ ᱛᱷᱟᱨ ᱛᱷᱟᱨᱟᱣ ᱟᱛᱮ, ᱵᱚᱨᱚ ᱟᱨ ᱛᱷᱟᱨ ᱛᱷᱟᱨᱟᱣ ᱟᱛᱮ ᱪᱤᱠᱟᱹᱜ ᱟᱯᱮ? ᱟᱯᱱᱟ ᱟᱯᱱᱟ, ᱟᱯᱮ ᱟᱯᱮᱭᱟᱜ ᱵᱟᱧᱪᱟᱣ ᱫᱚ ᱥᱟᱫᱷᱚᱱ ᱯᱮ᱾ ᱱᱚᱰᱮ ᱫᱚ ᱪᱮᱫ ᱮ ᱢᱮᱱᱮᱫ ᱠᱟᱱᱟ? ᱵᱚᱨᱚ ᱟᱨ ᱛᱷᱟᱨ ᱛᱷᱟᱨᱟᱣ ᱟᱛᱮ᱾ ᱤᱱᱟᱹ ᱯᱚᱨᱮ ᱤᱪᱪᱷᱟ ᱠᱚᱨᱤᱵᱟᱠᱩ, ᱢᱮᱱᱮᱫᱼᱟᱭ ᱤᱪᱪᱷᱟᱹ ᱢᱟ, ᱟᱨ ᱥᱟᱫᱷᱚᱱ ᱞᱮᱠᱟᱛᱮ, ᱥᱟᱫᱷᱚᱱ ᱞᱟᱹᱜᱤᱫ ᱛᱮ ᱤᱥᱚᱨ ᱟᱡᱤᱡ ᱢᱚᱝᱜᱚᱞᱢᱚᱭ ᱥᱚᱝᱠᱚᱞᱯᱚ᱾ ᱚᱱᱟ ᱞᱟᱹᱜᱤᱫ ᱛᱮ ᱟᱯᱮ ᱠᱚ ᱴᱷᱮᱱ ᱤᱥᱚᱨᱮ ᱠᱟᱹᱢᱤᱭᱮᱫ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚ ᱧᱮᱞᱮᱫ ᱠᱟᱱᱟ, ᱢᱮᱱᱠᱷᱟᱱ ᱱᱚᱰᱮ ᱥᱟᱱᱟᱢᱟᱜ ᱨᱩᱞ, ᱡᱟᱦᱟᱸ ᱥᱟᱱᱟᱢᱟᱜ ᱠᱟᱹᱢᱤ ᱠᱚ, ᱱᱚᱣᱟ ᱫᱚ ᱤᱥᱚᱨ ᱟᱵᱚ ᱴᱷᱮᱱ ᱮ ᱪᱤᱠᱟᱹᱭᱮᱜᱼᱟ? ᱡᱟᱱᱟᱢ ᱦᱚᱪᱚᱭᱮᱜᱼᱟ᱾ ᱡᱟᱦᱟᱸ ᱢᱟᱲᱟᱝ ᱤᱧ ᱞᱟᱹᱭ ᱠᱮᱫ ᱞᱮᱠᱟ, ᱫᱷᱚᱨᱚᱢᱚ ᱟᱨ ᱵᱟᱧᱪᱟᱣ ᱥᱮ ᱥᱟᱯᱷᱟᱜ, ᱥᱚᱱᱚᱛ, ᱱᱚᱣᱟ ᱠᱚᱫᱚ ᱟᱵᱚ ᱥᱮᱫ ᱠᱷᱚᱱᱟᱜ ᱫᱚ ᱵᱟᱝ ᱠᱟᱱᱟ, ᱥᱮ ᱟᱵᱚᱣᱟᱜ ᱦᱚᱸ ᱵᱟᱝ ᱠᱟᱱᱟ᱾ ᱱᱚᱣᱟ ᱫᱚ ᱤᱥᱚᱨ ᱥᱮᱫ ᱠᱷᱚᱱᱟᱜ, ᱟᱵᱚ ᱤᱥᱚᱨ ᱟᱵᱚᱜᱮ ᱚᱱᱟᱭ ᱜᱚᱲᱚ ᱟᱵᱚᱱ ᱠᱟᱱᱟ ᱢᱮᱱᱛᱮ᱾ ᱪᱮᱫ ᱠᱟ ᱟᱵᱚᱱ ᱠᱟᱱᱟᱭ? ᱜᱚᱲᱚ ᱟᱵᱚᱱ ᱠᱟᱱᱟᱭ᱾ ᱱᱚᱣᱟ ᱠᱚ ᱥᱟᱱᱟᱢᱟᱜ ᱫᱚ ᱤᱥᱚᱨ ᱥᱮᱫ ᱠᱷᱚᱱᱟᱜ ᱠᱟᱱᱟ᱾ ᱱᱚᱰᱮ ᱫᱚ ᱟᱵᱚᱣᱟᱜ ᱢᱮᱥᱟ ᱫᱚ ᱵᱟᱹᱱᱩᱜ ᱟᱠᱟᱫᱼᱟ, ᱢᱤᱞᱟᱵᱚᱴ ᱜᱮ ᱵᱟᱹᱱᱩᱜ ᱟᱠᱟᱫᱼᱟ᱾ ᱛᱚ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ ᱵᱟᱲᱟᱭ ᱫᱚᱨᱠᱟᱨ, ᱯᱚᱵᱤᱛᱨᱤᱠᱚᱨᱚᱱ ᱠᱭᱟ ᱦᱟᱭ, ᱵᱟᱝ ᱥᱚᱱᱚᱛᱚᱜ ᱫᱚ ᱪᱮᱫ ᱠᱟᱱᱟ? ᱥᱚᱱᱚᱛᱚᱜ ᱫᱚ ᱱᱚᱣᱟ ᱠᱟᱱᱟ, ᱤᱥᱚᱨᱟᱜ ᱟᱛᱢᱟ ᱟᱵᱚ ᱨᱮ ᱠᱟᱹᱢᱤᱭᱮᱫᱼᱟᱭ ᱟᱨ ᱚᱱᱟ ᱢᱟᱫᱽᱫᱷᱚᱢ ᱛᱮ ᱟᱵᱚ ᱪᱤᱠᱟᱹᱜ ᱠᱟᱱᱟ ᱵᱚ? ᱥᱚᱱᱚᱛ ᱞᱟᱹᱜᱤᱫ ᱛᱮ ᱥᱮ ᱱᱟᱯᱟᱭᱚᱜ ᱞᱟᱹᱜᱤᱫ ᱛᱮ ᱟᱵᱚ ᱵᱚ, ᱢᱟᱱᱮ ᱟᱵᱚ ᱵᱚ ᱮᱴᱮᱢ ᱵᱚ ᱦᱟᱛᱟᱣᱮᱫ ᱠᱟᱱᱟ ᱡᱮ ᱟᱵᱚᱨᱮ ᱥᱚᱱᱚᱛ ᱟᱛᱢᱟᱭ ᱠᱟᱹᱢᱤ ᱠᱟᱱ ᱢᱟᱫᱽᱫᱷᱚᱢ ᱛᱮ ᱟᱵᱚᱨᱮ ᱟᱹᱨᱩ ᱯᱷᱮᱨᱟᱣ ᱦᱩᱭᱩᱜᱚᱜ ᱠᱟᱱᱟ, ᱟᱹᱨᱩ ᱯᱷᱮᱨᱟᱣ, ᱟᱵᱚᱨᱮ ᱵᱚᱫᱞᱟᱣ ᱦᱩᱭᱩᱜᱚᱜ ᱠᱟᱱᱟ᱾ ᱱᱚᱣᱟ ᱫᱚ ᱟᱵᱚᱣᱟᱜ ᱫᱚ ᱵᱟᱝ ᱠᱟᱱᱟ, ᱢᱮᱱᱠᱷᱟᱱ ᱥᱚᱱᱚᱛ ᱟᱛᱢᱟ ᱦᱟᱜ ᱠᱟᱹᱢᱤ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱚ ᱵᱟᱲᱟᱭ ᱞᱟᱹᱠᱛᱤ ᱠᱟᱱᱟ᱾ ᱢᱮᱱᱠᱷᱟᱱ ᱛᱮᱦᱮᱧ ᱟᱵᱚ ᱵᱟᱲᱟᱭ ᱫᱚᱨᱠᱟᱨ ᱠᱟᱱᱟ, ᱡᱟᱦᱟᱸ ᱛᱤᱱᱟᱹᱜ ᱱᱚᱣᱟ ᱠᱟᱛᱷᱟ ᱠᱚ, ᱡᱟᱦᱟᱸ ᱟᱵᱚ ᱯᱮᱱᱮ ᱢᱤᱫ ᱤᱥᱥᱚᱨ, ᱡᱟᱦᱟᱸ ᱴᱨᱟᱭᱩᱱ ᱜᱚᱰ, ᱯᱮᱱᱮ ᱢᱤᱫ ᱤᱥᱥᱚᱨ ᱢᱮᱱᱫᱚ ᱛᱨᱤᱮᱠ ᱯᱚᱨᱢᱮᱥᱚᱨᱟᱜ ᱨᱩᱞ ᱠᱟᱱᱟ ᱱᱚᱣᱟ ᱥᱟᱱᱟᱢᱟᱜ ᱠᱚᱫᱚ᱾ ᱡᱟᱦᱟᱸ ᱠᱤ ᱯᱮᱱᱮ ᱢᱤᱫ ᱤᱥᱥᱚᱨᱟᱜ ᱡᱟᱦᱟᱸ ᱨᱩᱞ, ᱡᱟᱦᱟᱸ ᱠᱤ ᱱᱚᱣᱟ ᱠᱚ, ᱡᱟᱦᱟᱸ ᱟᱵᱚ ᱵᱟᱧᱪᱟᱣ ᱦᱩᱭᱩᱜᱚᱜ, ᱵᱟᱝ ᱫᱷᱚᱨᱚᱢᱚᱜ ᱦᱩᱭᱩᱜᱚᱜ, ᱵᱟᱝ ᱥᱟᱯᱷᱟᱜ ᱦᱩᱭᱩᱜᱚᱜ, ᱥᱚᱱᱚᱛᱚᱜ ᱦᱩᱭᱩᱜᱚᱜ, ᱱᱚᱣᱟ ᱠᱚᱫᱚ ᱚᱠᱚᱭᱟᱜ? ᱯᱮᱱᱮ ᱢᱤᱫ ᱤᱥᱥᱚᱨᱟᱜ ᱠᱟᱹᱢᱤ ᱠᱟᱱᱟ᱾ ᱪᱮᱫ ᱞᱮᱠᱟ ᱤᱥᱥᱚᱨ ᱵᱟᱵᱟ ᱟᱵᱚ ᱠᱚᱭ ᱵᱟᱪᱷᱟᱣ ᱠᱮᱫ ᱵᱚᱱᱟ, ᱚᱱᱟ ᱨᱮᱱᱟᱜ ᱠᱟᱹᱢᱤ, ᱩᱫᱽᱫᱷᱟᱨ ᱨᱮᱱᱟᱜ ᱠᱟᱹᱢᱤ ᱫᱚ ᱢᱟᱹᱥᱤ ᱯᱩᱨᱟᱹᱣᱮᱫ ᱠᱟᱱᱟᱭ, ᱟᱨ ᱚᱱᱟ ᱨᱮᱱᱟᱜ ᱠᱚᱱᱴᱤᱱᱤᱭᱩ ᱱᱤᱛ ᱥᱚᱱᱚᱛ ᱟᱛᱢᱟᱭ ᱠᱟᱹᱢᱤ ᱠᱟᱱᱟ᱾ ᱛᱮᱦᱮᱧ ᱟᱵᱚ ᱴᱷᱮᱱ ᱫᱚ ᱠᱚᱱᱴᱤᱱᱤᱭᱩ ᱥᱚᱱᱚᱛ ᱟᱛᱢᱟ ᱨᱮᱱ ᱠᱟᱨᱡᱚᱭᱮᱫ ᱠᱟᱱᱟᱭ, ᱡᱮᱢᱚᱱ ᱟᱵᱚ ᱵᱚ ᱪᱤᱠᱟᱹ? ᱥᱚᱱᱚᱛᱚᱜ᱾ ᱟᱵᱚ ᱵᱚ ᱥᱚᱱᱚᱛᱚᱜ᱾ ᱛᱚ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱵᱟᱰᱟᱭ ᱫᱚᱨᱠᱟᱨ ᱠᱟᱱᱟ, ᱟᱵᱚ ᱛᱤᱱᱟᱹᱜ ᱜᱟᱱ ᱥᱚᱱᱚᱛᱚᱜ ᱨᱮᱱᱟᱜ ᱛᱤᱱᱟᱹᱜ ᱜᱟᱱ ᱥᱤᱫᱽᱫᱷᱟᱱᱛ ᱟᱨ ᱢᱩᱠᱷᱭᱚ ᱵᱤᱥᱚᱭ ᱠᱚᱵᱚ ᱪᱮᱫᱟ, ᱡᱮ ᱥᱚᱱᱚᱛᱚᱜ ᱨᱮᱱᱟᱜ ᱛᱤᱱᱟᱹᱜ ᱜᱟᱱ ᱥᱤᱫᱽᱫᱷᱟᱱᱛ ᱟᱨ ᱢᱩᱠᱷᱭᱚ ᱵᱤᱥᱚᱭ ᱠᱚ ᱟᱵᱚ ᱪᱮᱫ ᱞᱟᱹᱠᱛᱤ ᱠᱟᱱ ᱛᱟᱵᱚᱱᱟ᱾ ᱛᱚ ᱚᱸᱰᱮ ᱠᱷᱚᱱᱟᱜ ᱯᱮᱭᱟ ᱯᱚᱭᱮᱱᱴ ᱢᱮᱱᱟᱜᱼᱟ, ᱢᱮᱡᱚᱨ ᱢᱮᱡᱚᱨ ᱯᱚᱭᱮᱱᱴ ᱢᱮᱱᱟᱜᱼᱟ᱾ ᱟᱨ ᱚᱱᱟ ᱫᱚ ᱦᱩᱭᱩᱜᱚᱜ ᱠᱟᱱᱟ, ᱯᱚᱵᱤᱛᱨᱤᱠᱚᱨᱚᱱ ᱠᱟ ᱚᱨᱛᱷᱚ ᱫᱚ ᱪᱮᱫ ᱠᱟᱱᱟ, ᱥᱚᱱᱚᱛᱚᱜ ᱨᱮᱱᱟᱜ ᱚᱨᱛᱷ ᱫᱚ ᱪᱮᱫ ᱠᱟᱱᱟ᱾ ᱟᱨ ᱫᱚᱥᱟᱨᱟᱜ ᱦᱩᱭᱩᱜᱚᱜ ᱠᱟᱱᱟ, ᱟᱨ ᱥᱚᱱᱚᱛᱚᱜ ᱨᱮᱱᱟᱜ ᱦᱟᱢᱟᱨᱮ ᱞᱤᱭᱮ ᱪᱮᱫ ᱞᱮᱠᱟ ᱞᱟᱵᱷᱫᱟᱭᱚᱠ ᱦᱩᱭᱩᱜᱼᱟ, ᱦᱟᱢᱟᱨᱮ ᱞᱤᱭᱮ ᱠᱮᱭᱥᱮ ᱞᱟᱵᱷᱫᱟᱭᱚᱠ ᱦᱮ, ᱡᱮ ᱥᱚᱱᱚᱛᱚᱜ ᱵᱟᱝ ᱯᱚᱵᱤᱛᱨᱤᱠᱚᱨᱚᱱ ᱟᱵᱚ ᱞᱟᱹᱜᱤᱫ ᱛᱮ ᱪᱮᱫ ᱞᱟᱵᱷᱫᱟᱭᱚᱠ ᱦᱩᱭᱩᱜᱚᱜᱼᱟ᱾ ᱟᱨ ᱛᱮᱥᱟᱨᱟᱜ ᱵᱚ ᱧᱮᱞᱟ ᱡᱮ ᱥᱚᱱᱚᱛᱚᱜ ᱞᱟᱹᱜᱤᱫ ᱛᱮ ᱥᱟᱫᱷᱚᱱ ᱪᱮᱫ ᱠᱟᱱᱟ ᱥᱮ ᱥᱤᱥᱴᱮᱢ ᱪᱮᱫ ᱠᱟᱱᱟ, ᱱᱚᱣᱟ ᱟᱵᱚ ᱵᱚ ᱵᱟᱰᱟᱭᱟ᱾ ᱪᱮᱫ ᱪᱮᱫ ᱵᱚ ᱠᱟᱛᱷᱟᱜᱼᱟ ᱡᱮ ᱥᱚᱱᱚᱛᱚᱜ ᱤᱫᱤ ᱠᱟᱛᱮ, ᱥᱚᱱᱚᱛᱚᱜ ᱨᱮᱱᱟᱜ ᱥᱤᱫᱽᱫᱷᱟᱱᱛ ᱪᱮᱫ ᱠᱟᱱᱟ, ᱛᱤᱱᱟᱹᱜ ᱜᱟᱱ ᱢᱳᱣᱞᱤᱠ ᱟᱵᱚ ᱥᱤᱫᱽᱫᱷᱟᱱᱛ ᱵᱚ ᱧᱮᱞᱟ, ᱡᱮ ᱥᱚᱱᱚᱛᱚᱜ ᱨᱮᱱᱟᱜ ᱚᱨᱛᱷᱚ ᱪᱮᱫ ᱠᱟᱱᱟ, ᱟᱨ ᱫᱚᱥᱟᱨᱟᱜ ᱵᱚ ᱧᱮᱞᱟ ᱡᱮ ᱥᱚᱱᱚᱛᱚᱜ ᱫᱚ ᱟᱵᱚ ᱞᱟᱹᱜᱤᱫ ᱛᱮ ᱞᱟᱵᱷᱫᱟᱭᱚᱠ ᱪᱮᱫ ᱠᱟᱱᱟ᱾ ᱛᱮᱥᱟᱨᱟᱜ ᱵᱚ ᱧᱮᱞᱟ ᱡᱮ ᱥᱚᱱᱚᱛᱚᱜ ᱞᱟᱹᱜᱤᱫ ᱛᱮ ᱨᱮᱭᱟᱜ ᱥᱟᱫᱷᱚᱱ ᱥᱮ ᱥᱤᱥᱴᱮᱢ ᱟᱵᱚ ᱞᱟᱹᱜᱤᱫ ᱛᱮ ᱪᱮᱫ ᱠᱟᱱᱟ᱾ ᱵᱩᱡᱷᱟᱹᱜ ᱠᱟᱱᱟ ᱠᱟᱛᱷᱟ? ᱡᱟᱹᱯᱤᱫ ᱥᱟᱱᱟ ᱠᱟᱱᱟ? ᱟᱞᱚ ᱵᱚ ᱡᱟᱹᱯᱤᱫ ᱢᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱯᱨᱚᱛᱷᱚᱢ ᱵᱤᱥᱚᱭ ᱵᱚ ᱧᱮᱞᱟ ᱯᱚᱵᱤᱛᱨᱤᱠᱚᱨᱚᱱ ᱨᱮᱱᱟᱜ ᱚᱨᱛᱷᱚ ᱪᱮᱫ ᱠᱟᱱᱟ, ᱡᱮ ᱯᱚᱵᱤᱛᱨᱤᱠᱚᱨᱚᱱ ᱨᱮᱱᱟᱜ ᱚᱨᱛᱷ ᱪᱮᱫ ᱠᱟᱱᱟ, ᱪᱮᱫ ᱵᱚ ᱵᱩᱡᱷᱟᱹᱣᱟ ᱯᱚᱵᱤᱛᱨᱤᱠᱚᱨᱚᱱ ᱨᱮᱱᱟᱜ ᱚᱨᱛᱷ ᱵᱟᱝ ᱥᱚᱱᱚᱛᱚᱜ ᱨᱮᱱᱟᱜ ᱚᱨᱛᱷ? ᱪᱮᱫ ᱵᱚ ᱵᱩᱡᱷᱟᱹᱣᱟ ᱥᱚᱱᱚᱛᱚᱜ ᱨᱮᱱᱟᱜ ᱚᱨᱛᱷ? ᱥᱚᱱᱚᱛᱚᱜ ᱨᱮᱱᱟᱜ ᱚᱨᱛᱷ ᱫᱚ ᱱᱚᱣᱟ ᱵᱩᱡᱷᱟᱹᱜᱼᱟ ᱡᱮ ᱟᱵᱚ ᱫᱚ ᱢᱤᱫᱴᱟᱝ ᱟᱞᱟᱜᱽ ᱟᱠᱟᱱᱟ ᱵᱚ᱾ ᱪᱮᱫ ᱞᱮᱠᱟ ᱢᱤᱫᱴᱟᱝ ᱵᱚᱸᱜᱟᱱ ᱦᱚᱲ ᱠᱚ ᱡᱮ ᱠᱟᱭᱨᱟ ᱢᱤᱴᱷᱟᱹᱭ ᱠᱚ ᱵᱚᱸᱜᱟᱭᱟ, ᱟᱨ ᱚᱱᱟ ᱫᱚᱠᱚ ᱪᱤᱠᱟᱹᱭᱟᱠᱚ? ᱟᱞᱟᱜᱽ ᱨᱮ ᱚᱱᱟ ᱞᱟᱹᱜᱤᱫ ᱫᱚ ᱥᱯᱮᱥᱟᱞ ᱠᱚ ᱫᱚᱦᱚᱭᱟ᱾ ᱪᱮᱫ ᱨᱮᱠᱚ ᱫᱚᱦᱚᱭᱟ? ᱥᱯᱮᱥᱟᱞ ᱠᱚ ᱫᱚᱦᱚᱭᱟ ᱚᱱᱟ ᱞᱟᱹᱜᱤᱫ᱾ ᱚᱱᱟ ᱫᱚ ᱡᱟᱦᱟᱸᱭ ᱡᱩᱫᱤ ᱚᱱᱛᱮ ᱪᱟᱞᱟᱜ ᱠᱷᱟᱱ ᱟᱨ ᱚᱱᱟ ᱠᱚ ᱫᱚ ᱟᱞᱚᱢ ᱥᱟᱵᱟ, ᱱᱚᱣᱟ ᱫᱚ ᱯᱩᱡᱟ ᱞᱟᱹᱜᱤᱫ ᱛᱮ ᱪᱤᱠᱟᱹ ᱟᱠᱟᱱᱟ? ᱵᱷᱮᱜᱟᱨ ᱟᱠᱟᱱᱟ, ᱵᱷᱮᱜᱟᱨ ᱟᱠᱟᱱᱟ᱾ ᱵᱩᱡᱷᱟᱹᱣ ᱠᱮᱫᱼᱟ ᱵᱚ? ᱢᱟᱱᱮ ᱫᱚᱦᱚ ᱢᱟ ᱫᱚᱦᱚ ᱟᱠᱟᱱ ᱜᱮᱭᱟ, ᱢᱮᱱᱠᱷᱟᱱ ᱵᱷᱮᱜᱟᱨ ᱟᱠᱟᱱᱟ᱾ ᱚᱱᱠᱟ ᱜᱮ ᱛᱮᱦᱮᱧ ᱟᱵᱚ ᱦᱚᱸ ᱛᱮᱦᱮᱧ ᱫᱚᱵᱚ ᱵᱷᱮᱜᱟᱨ ᱟᱠᱟᱱᱟ᱾ ᱱᱚᱣᱟ ᱥᱚᱝᱥᱟᱨ ᱠᱷᱚᱱᱟᱜ ᱵᱚ ᱪᱤᱠᱟᱹ ᱟᱠᱟᱱᱟ? ᱵᱷᱮᱜᱟᱨ ᱟᱠᱟᱱᱟ᱾ ᱚᱠᱚᱭᱮ ᱵᱷᱮᱜᱟᱨ ᱟᱠᱟᱫ ᱵᱚᱱᱟ? ᱤᱥᱥᱚᱨ ᱵᱟᱵᱟᱭ ᱵᱷᱮᱜᱟᱨ ᱟᱠᱟᱫ ᱵᱚᱱᱟ᱾ ᱟᱵᱚ ᱫᱚ ᱱᱚᱰᱮ ᱛᱮᱦᱮᱧ ᱵᱷᱮᱜᱟᱨ ᱠᱩᱱ ᱠᱟᱱᱟ ᱵᱚ, ᱡᱟᱦᱟᱸ ᱠᱤ ᱟᱵᱚ ᱫᱚ ᱯᱚᱵᱤᱛᱨᱤ ᱵᱟᱝ ᱥᱚᱱᱚᱛᱚᱜ ᱨᱮᱱᱟᱜ ᱚᱨᱛᱷᱚ ᱫᱚ ᱚᱱᱟ ᱵᱚ ᱵᱩᱡᱷᱟᱹᱣᱟ᱾ ᱛᱟᱯᱚᱨᱮ ᱟᱵᱚ ᱡᱚᱠᱷᱚᱱ ᱚᱸᱰᱮ ᱠᱷᱚᱱᱟᱜ ᱵᱚ ᱧᱮᱞᱟ, ᱛᱤᱱᱟᱹᱜ ᱜᱟᱱ ᱯᱚᱭᱮᱱᱴ ᱵᱚ ᱧᱮᱞᱟ ᱡᱮ ᱥᱚᱱᱚᱛᱚᱜ ᱨᱮᱱᱟᱜ ᱚᱨᱛᱷᱚ ᱨᱮᱱᱟᱜ ᱫᱚ ᱱᱚᱣᱟ ᱜᱮ ᱠᱟᱱᱟ ᱡᱮ ᱱᱚᱰᱮ ᱦᱤᱱᱫᱤ ᱛᱮ ᱱᱚᱝᱠᱟ ᱞᱮᱠᱟᱧ ᱚᱞ ᱟᱠᱟᱫᱼᱟ ᱡᱮ परमेश्वर का मुफ्त अनुग्रह का कार्य है᱾ ᱱᱚᱣᱟ ᱫᱚ ᱯᱚᱨᱢᱮᱥᱥᱚᱨᱟᱜ ᱢᱩᱯᱷᱛ ᱢᱮᱱᱫᱚ ᱯᱷᱨᱤ, ᱢᱮᱱᱫᱚ ᱯᱷᱨᱤ ᱨᱮᱱᱟᱜ ᱫᱟᱭᱟ ᱫᱟᱱ ᱨᱮᱱᱟᱜ ᱠᱟᱹᱢᱤ ᱠᱟᱱᱟ᱾ ᱚᱠᱚᱭᱟᱜ ᱠᱟᱱᱟ? ᱤᱥᱥᱚᱨᱟᱜ ᱫᱟᱭᱟ ᱫᱟᱱ ᱨᱮᱱᱟᱜ ᱢᱩᱯᱷᱛ ᱛᱮ, ᱵᱟᱝᱢᱟ ᱯᱷᱨᱤ ᱛᱮ, ᱚᱱᱩᱜᱨᱚᱦᱚ ᱨᱮᱱᱟᱜ ᱠᱟᱨᱡᱚ ᱦᱚᱛᱮ ᱛᱮ ᱟᱵᱚ ᱛᱮᱦᱮᱧ ᱵᱚ ᱥᱚᱱᱚᱛᱚᱜᱼᱟ᱾ ᱟᱵᱚᱣᱟᱜ ᱠᱟᱹᱢᱤ ᱛᱮᱢᱟ ᱵᱟᱵᱚ ᱥᱚᱱᱚᱛ ᱫᱟᱲᱮᱭᱟᱜ ᱠᱟᱱ, ᱟᱵᱚ ᱡᱮ ᱡᱟᱦᱟᱸ ᱠᱤ ᱢᱮᱱ ᱫᱚ ᱱᱚᱣᱟ ᱠᱟᱱᱟ ᱡᱮ ᱢᱟᱨᱮ ᱱᱤᱭᱚᱢ ᱡᱚᱠᱷᱚᱱ ᱵᱚᱱ ᱧᱮᱞᱟ, ᱡᱟᱦᱟᱸ ᱠᱤ ᱵᱮᱵᱚᱥᱛᱷᱟ, ᱟᱹᱱ, ᱵᱩᱡᱷᱟᱹᱜ ᱠᱟᱱᱟ ᱠᱟᱛᱷᱟ? ᱟᱹᱱ, ᱟᱨ ᱟᱹᱱ ᱫᱚ ᱢᱚᱥᱮ ᱮᱢ ᱞᱮᱜᱼᱟᱭ᱾ ᱟᱹᱱ ᱨᱮ ᱛᱤᱱᱟᱹᱜ ᱴᱤ ᱱᱤᱭᱚᱢ ᱛᱟᱦᱮᱸ ᱠᱟᱱᱟ? ᱛᱤᱱᱟᱹᱜ ᱴᱤ? ᱟᱹᱱ ᱨᱮ ᱛᱤᱱᱟᱹᱜ ᱴᱤ ᱱᱤᱭᱚᱢ ᱛᱟᱦᱮᱸ? ᱟᱹᱰᱤ ᱥᱚᱢᱚᱭ ᱨᱮ ᱢᱮᱡᱚᱨ ᱧᱚᱜ ᱵᱚ ᱧᱮᱞᱟ, ᱵᱟᱝ ᱪᱩ ᱧᱚᱜ ᱞᱮᱠᱟᱛᱮ ᱵᱚ ᱧᱮᱞ ᱞᱮᱠᱷᱟᱱ ᱫᱚ ᱚᱠᱟ ᱵᱚ ᱧᱮᱞᱟ? ᱡᱮ 10 ᱟᱜᱽᱧᱟ, ᱵᱟᱝ 10 ᱦᱩᱠᱩᱢ᱾ ᱛᱚ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱢᱮᱱᱠᱷᱟᱱ ᱟᱹᱱ ᱨᱮᱫᱚ 613 ᱴᱤ ᱱᱤᱭᱚᱢ ᱛᱟᱦᱮᱸ ᱠᱟᱱᱟ᱾ ᱢᱮᱱᱠᱷᱟᱱ ᱵᱟᱝ ᱡᱟᱦᱟᱸ ᱛᱤᱱᱟᱹᱜ ᱡᱤᱦᱩᱫᱤ ᱦᱚᱲ ᱠᱚ ᱟᱨ ᱤᱱᱟᱹ ᱚᱠᱛᱚ ᱨᱮ ᱢᱟᱹᱥᱤ ᱦᱮᱡ ᱵᱮᱲᱟ ᱨᱮ, ᱢᱮᱱᱠᱷᱟᱱ ᱚᱱᱟ ᱞᱟᱦᱟ ᱠᱚᱦᱚᱸ ᱵᱟᱠᱚ ᱯᱩᱨᱟᱹᱣᱮᱫ ᱛᱟᱦᱮᱸ ᱠᱟᱱᱟ᱾ ᱢᱮᱱᱠᱷᱟᱱ ᱤᱥᱚᱨᱮ ᱧᱮᱞ ᱠᱮᱜᱼᱟ ᱱᱩᱠᱩ ᱫᱚ ᱟᱹᱰᱤ ᱜᱮᱠᱚ ᱫᱩᱨᱵᱚᱞᱟ᱾ ᱤᱥᱚᱨᱮ ᱧᱮᱞ ᱠᱮᱜᱼᱟ ᱡᱮ ᱢᱟᱱᱣᱟ ᱫᱚ ᱟᱹᱰᱤ ᱜᱮᱠᱚ ᱞᱟᱪᱟᱨ ᱜᱮᱭᱟ ᱠᱚ, ᱫᱩᱨᱵᱚᱞ ᱜᱮᱭᱟ ᱠᱚ, ᱵᱟᱠᱚ ᱪᱤᱠᱟᱹ ᱫᱟᱲᱮᱭᱟᱜᱼᱟ᱾ ᱛᱮᱦᱮᱧ ᱟᱠᱚ ᱛᱮ ᱫᱚ ᱫᱷᱚᱨᱚᱢ ᱥᱮ ᱟᱠᱚ ᱛᱮ ᱵᱟᱝ ᱡᱟᱦᱟᱸ ᱠᱤ ᱥᱚᱱᱚᱛᱚᱜ ᱫᱚ ᱵᱟᱝ ᱦᱩᱭ ᱫᱟᱲᱮᱭᱟᱜᱼᱟ᱾ ᱚᱱᱟ ᱞᱟᱹᱜᱤᱫ ᱛᱮ, ᱱᱩᱠᱩ ᱞᱟᱹᱜᱤᱫ ᱛᱮ ᱢᱤᱫᱴᱟᱝ ᱚᱱᱩᱜᱨᱚᱦᱚ ᱞᱟᱹᱠᱛᱤ ᱠᱟᱱᱟ᱾ ᱟᱨ ᱚᱱᱟᱛᱮ ᱤᱥᱚᱨ ᱨᱮ ᱫᱟᱭᱟᱭᱮᱱᱟ ᱟᱨ ᱟᱵᱚ ᱞᱟᱹᱜᱤᱫ ᱛᱮ ᱚᱱᱩᱜᱨᱚᱦᱚ, ᱟᱨ ᱚᱱᱩᱜᱨᱚᱦᱚ ᱟᱵᱚ ᱠᱚᱭ ᱮᱢᱟᱦᱟᱜ ᱵᱚᱱᱟ᱾ ᱟᱨ ᱚᱱᱟ ᱫᱚ ᱢᱟᱹᱥᱤ ᱢᱟᱫᱽᱫᱷᱚᱢ ᱛᱮ ᱟᱵᱚᱨᱮ ᱦᱩᱭᱮᱱᱟ᱾ ᱛᱚ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱤᱱᱟᱹᱜ ᱵᱚ ᱩᱭᱦᱟᱹᱨ ᱢᱟ ᱡᱮ ᱛᱮᱦᱮᱧ ᱟᱵᱚᱣᱟᱜ ᱥᱚᱱᱚᱛᱚᱜ ᱱᱚᱣᱟ ᱠᱟᱹᱢᱤ ᱫᱚ ᱤᱥᱚᱨᱟᱜ ᱫᱟᱭᱟᱫᱟᱱ ᱠᱟᱱᱟ ᱥᱮ ᱩᱱᱤᱭᱟᱜ ᱠᱟᱹᱢᱤ ᱠᱟᱱᱟ᱾ ᱛᱚ ᱱᱚᱰᱮ ᱟᱨᱦᱚᱸ ᱫᱚᱥᱟᱨᱟᱜ ᱯᱚᱭᱮᱱᱴ ᱡᱚᱠᱷᱚᱱ ᱵᱚ ᱧᱮᱞᱟ, ᱟᱨ ᱚᱱᱟ ᱡᱟᱦᱟᱸ ᱠᱤ ᱵᱟᱭᱵᱮᱞ ᱠᱷᱚᱱᱟᱜ ᱡᱚᱠᱷᱚᱱ ᱵᱚ ᱧᱮᱞᱟ, ᱚᱱᱟ ᱫᱚ ᱜᱟᱞᱟᱛᱤ ᱨᱮ ᱚᱞ ᱟᱠᱟᱱᱟ, ᱢᱮᱱᱠᱷᱟᱱ ᱛᱟᱭᱱᱚᱢ ᱛᱮᱵᱚ ᱯᱟᱲᱦᱟᱣᱟ᱾ ᱚᱱᱟ ᱫᱚ ᱚᱲᱟᱜ ᱨᱮᱵᱚ ᱪᱟᱞᱟᱜ ᱛᱮᱵᱚ ᱯᱟᱲᱦᱟᱣ ᱢᱟᱵᱚ᱾ ᱚᱲᱟᱜ ᱨᱮᱵᱚ ᱪᱟᱞᱟᱜ ᱛᱮᱵᱚ ᱯᱟᱲᱦᱟᱣ ᱢᱟᱵᱚ, 3 ᱚᱫᱷᱭᱟᱭ ᱨᱮᱱᱟᱜ 1 ᱠᱷᱚᱱᱟᱜ 3 ᱨᱮ ᱚᱞ ᱟᱠᱟᱱᱟ᱾ ᱛᱚ ᱫᱚᱥᱟᱨᱟᱜ ᱯᱚᱭᱮᱱᱴ ᱡᱚᱠᱷᱚᱱ ᱵᱚᱱ ᱧᱮᱞᱟ ᱡᱮ ᱯᱚᱵᱤᱛᱨᱤᱠᱚᱨᱚᱱ ᱨᱮᱱᱟᱜ ᱚᱨᱛᱷᱚ ᱵᱟᱝ ᱯᱚᱵᱤᱛᱨᱤᱠᱚᱨᱚᱱ ᱨᱮᱱᱟᱜ ᱥᱚᱱᱚᱛᱚᱜ ᱨᱮᱱᱟᱜ ᱢᱚᱛᱞᱚᱵ, ᱡᱮ ᱚᱱᱟ ᱤᱫᱤ ᱠᱟᱛᱮ ᱡᱚᱠᱷᱚᱱ ᱵᱚᱱ ᱧᱮᱞᱟ ᱡᱮ ᱥᱚᱱᱚᱛᱚᱜ ᱨᱮᱱᱟᱜ ᱤᱭᱟᱹ ᱫᱚ, ᱯᱚᱵᱤᱛᱨᱤᱠᱚᱨᱚᱱ ᱯᱚᱨᱢᱮᱥᱣᱚᱨ ᱠᱟ ᱟᱛᱢᱟ ᱠᱟ ᱚᱞᱚᱠᱤᱠ ᱠᱟᱹᱢᱤ ᱠᱟᱱᱟ᱾ ᱯᱚᱵᱤᱛᱨᱤᱠᱚᱨᱚᱱ ᱵᱟᱝ ᱥᱚᱱᱚᱛᱚᱜ ᱫᱚ ᱥᱚᱱᱚᱛ ᱡᱤᱣᱤᱭᱟᱜ ᱚᱞᱚᱠᱤᱠ ᱢᱮᱱᱫᱚ ᱟᱫᱷᱭᱟᱛᱢᱤᱠ ᱠᱟᱹᱢᱤ ᱠᱟᱱᱟ᱾ ᱟᱫᱷᱭᱟᱛᱢᱤᱠ ᱢᱟᱱᱮ, ᱦᱮᱸ? ᱥᱩᱯᱟᱨ ᱱᱮᱪᱟᱨᱟᱞ ᱯᱟᱣᱟᱨ, ᱥᱩᱯᱟᱨ ᱱᱮᱪᱟᱨᱟᱞ ᱢᱮᱱᱫᱚ ᱟᱫᱷᱭᱟᱛᱢᱤᱠ ᱯᱟᱣᱟᱨ, ᱡᱟᱦᱟᱸ ᱠᱤ ᱟᱫᱷᱭᱟᱛᱢᱤᱠ, ᱱᱚᱣᱟ ᱫᱚ ᱥᱚᱱᱚᱛ ᱟᱛᱢᱟ ᱟᱵᱚ ᱠᱚᱨᱮ ᱠᱟᱹᱢᱤᱭᱟᱭ᱾ ᱵᱩᱡᱷᱟᱹᱜ ᱠᱟᱱᱟ ᱥᱮ ᱠᱟᱛᱷᱟ? ᱡᱮ ᱥᱚᱱᱚᱛ ᱟᱛᱢᱟ, ᱚᱱᱟ ᱫᱚ ᱟᱵᱚᱨᱮ ᱠᱟᱹᱢᱤᱭᱮᱫ ᱠᱟᱱᱟᱭ, ᱡᱮ ᱯᱚᱵᱤᱛᱨᱤᱠᱚᱨᱚᱱ ᱚᱱᱠᱟᱛᱮ ᱦᱩᱭᱩᱜᱚᱜ ᱠᱟᱱᱟ᱾ ᱛᱚ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱚᱸᱰᱮ ᱱᱟᱥᱮᱱᱟᱜ ᱵᱚ ᱯᱟᱲᱦᱟᱣ ᱧᱚᱜᱟ ᱟᱨ ᱚᱱᱟ ᱵᱚ ᱧᱮᱞᱟ ᱵᱚ ᱯᱨᱚᱛᱷᱚᱢ ᱯᱟᱛᱨᱟᱥ, ᱟᱨ ᱯᱨᱚᱛᱷᱚᱢ ᱯᱟᱛᱨᱟᱥ ᱚᱱᱟ 1 ᱨᱮᱱᱟᱜ 2 ᱯᱚᱫ ᱪᱮᱫ ᱮ ᱢᱮᱱᱮᱜᱼᱟ? ᱡᱮ ᱵᱟᱪᱷᱟᱣ ᱠᱚᱜᱮ, ᱯᱨᱚᱛᱷᱚᱢ ᱯᱟᱛᱨᱟᱥ 1 ᱨᱮᱱᱟᱜ 2 ᱯᱚᱫ᱾ ᱯᱤᱛᱟ ᱤᱥᱥᱚᱨᱟᱜ ᱟᱜᱽᱜᱟ ᱞᱮᱠᱟᱛᱮ, ᱦᱩᱠᱩᱢ ᱞᱮᱠᱟᱛᱮ, ᱟᱛᱢᱟ ᱠᱮ ᱫᱩᱣᱟᱨᱟ, ᱢᱮᱱᱟ ᱟᱛᱢᱟ ᱦᱚᱛᱮ ᱛᱮ ᱯᱚᱵᱤᱛᱨᱤ ᱠᱟᱱᱟ ᱯᱮ, ᱥᱚᱱᱚᱛ ᱠᱟᱱᱟ ᱯᱮ᱾ ᱡᱤᱥᱩ ᱠᱷᱨᱤᱥᱴᱚ ᱨᱮᱱᱟᱜ ᱢᱟᱭᱟᱢ ᱛᱮ ᱪᱤᱠᱟᱹ ᱠᱟᱱᱟ ᱯᱮ? ᱪᱤᱠᱟᱹ ᱠᱟᱱᱟ ᱯᱮ? ᱯᱟᱲᱦᱟᱣ ᱵᱤᱱ᱾ ᱡᱤᱥᱩ ᱢᱟᱹᱥᱤᱭᱟᱜ ᱢᱟᱭᱟᱢ ᱛᱮ ᱢᱚᱱᱳᱱᱤᱛᱚ ᱟᱠᱟᱱᱟ ᱯᱮ, ᱱᱤᱛ ᱟᱠᱟᱱᱟ ᱯᱮ ᱢᱮᱱᱛᱮ ᱞᱟᱹᱭᱮᱫ ᱠᱟᱱᱟᱭ᱾ ᱛᱚ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱢᱮᱱᱮᱫ ᱠᱟᱱᱟ ᱯᱚᱵᱤᱛᱨᱚ ᱟᱛᱢᱟ ᱵᱟᱝ, ᱯᱚᱵᱤᱛᱨᱚ ᱟᱛᱢᱟ, ᱯᱚᱵᱤᱛᱨᱚ ᱟᱛᱢᱟ᱾ ᱛᱚ ᱯᱚᱵᱤᱛᱨᱚ ᱟᱛᱢᱟ ᱢᱟᱫᱽᱫᱷᱚᱢ ᱛᱮ ᱛᱮᱦᱮᱧ ᱟᱵᱚ ᱫᱚᱵᱚ ᱪᱤᱠᱟᱹ ᱟᱠᱟᱱᱟ? ᱵᱟᱝ ᱵᱚ ᱥᱚᱱᱚᱛᱚᱜ ᱠᱟᱱᱟ᱾ ᱥᱚᱱᱚᱛ ᱟᱛᱢᱟ ᱦᱚᱛᱮ ᱛᱮ ᱟᱵᱚ ᱫᱚᱵᱚ ᱥᱚᱱᱚᱛᱚᱜ ᱠᱟᱱᱟ᱾ ᱱᱚᱰᱮ ᱵᱚ ᱧᱮᱞᱮᱫ ᱠᱟᱱᱟ ᱡᱮ ᱥᱚᱱᱚᱛ ᱟᱛᱢᱟ ᱩᱱᱤᱭᱟᱜ ᱠᱟᱹᱢᱤ ᱠᱟᱱᱟ, ᱟᱞᱚᱠᱤᱠ ᱯᱟᱣᱟᱨ ᱠᱟᱱᱟ, ᱡᱮ ᱵᱟᱝ ᱥᱚᱱᱚᱛ ᱫᱚ ᱟᱵᱚ ᱥᱮᱱᱟᱜ ᱫᱚ ᱵᱟᱝ ᱠᱟᱱᱟ, ᱥᱮ ᱟᱵᱚᱣᱟᱜ ᱯᱨᱚᱭᱟᱥ ᱦᱚᱸ ᱵᱟᱝ ᱠᱟᱱᱟ, ᱥᱮ ᱟᱵᱚᱣᱟᱜ ᱪᱮᱥᱴᱟ ᱦᱚᱸ ᱵᱟᱝ ᱠᱟᱱᱟ᱾ ᱢᱮᱱᱠᱷᱟᱱ ᱥᱚᱱᱚᱛ ᱟᱛᱢᱟ ᱟᱵᱚᱭ ᱪᱤᱠᱟᱹᱭᱮᱫ ᱵᱚᱱᱟᱭ? ᱥᱚᱱᱚᱛᱮᱫ ᱵᱚᱱᱟ᱾ ᱟᱵᱚ ᱠᱚᱭ ᱥᱚᱱᱚᱛᱮᱫ ᱵᱚᱱᱟ, ᱱᱚᱣᱟ ᱵᱟᱰᱟᱭ ᱫᱚᱨᱠᱟᱨ ᱠᱟᱱᱟ᱾ ᱛᱷᱟᱨᱰ ᱯᱚᱭᱮᱱᱴ ᱡᱚᱠᱷᱚᱱ ᱵᱚ ᱧᱮᱞᱟ, ᱯᱚᱵᱤᱛᱨᱚᱠᱚᱨᱚᱱ ᱨᱮᱱᱟᱜ ᱡᱟᱦᱟᱸ ᱠᱤ ᱚᱨᱛᱷᱚ ᱨᱮᱱᱟᱜ ᱛᱷᱟᱨᱰ ᱯᱚᱭᱮᱱᱴ ᱵᱚ ᱧᱮᱞᱟ, ᱡᱮ ᱯᱚᱵᱤᱛᱨᱚᱠᱚᱨᱚᱱ ᱫᱚ ᱞᱚᱢᱵᱟ ᱯᱨᱚᱠᱨᱤᱭᱟ ᱠᱟᱱᱟ, ᱢᱟᱱᱮ ᱱᱚᱣᱟ ᱫᱚ ᱠᱚᱱᱴᱤᱱᱤᱭᱩ ᱵᱟᱝ ᱞᱚᱢᱵᱟ ᱠᱟᱹᱢᱤ ᱠᱟᱱᱟ᱾ ᱯᱚᱵᱤᱛᱨᱚ ᱥᱚᱱᱚᱛᱚᱜ ᱫᱚ ᱢᱤᱫᱴᱟᱝ ᱞᱚᱢᱵᱟ ᱯᱨᱚᱠᱨᱤᱭᱟ ᱵᱟᱝ ᱠᱟᱹᱢᱤ ᱠᱟᱱᱟ ᱢᱮᱱᱛᱮ ᱵᱟᱭᱵᱮᱞᱮ ᱥᱚᱫᱚᱨᱮᱫ ᱠᱟᱱᱟ᱾ ᱡᱮ ᱡᱚᱠᱷᱚᱱ ᱟᱵᱚ ᱵᱚ ᱧᱮᱞᱟ ᱯᱷᱤᱞᱤᱯᱤ 3 ᱨᱮᱱᱟᱜ 12 ᱠᱷᱚᱱ 14, ᱚᱸᱰᱮ ᱵᱚ ᱧᱮᱞᱮᱫ ᱠᱟᱱᱟ᱾ ᱟᱹᱰᱤ ᱞᱚᱜᱚᱱ ᱵᱚ ᱧᱟᱢᱟ ᱵᱚ᱾ ᱢᱟᱹᱥᱤ ᱡᱤᱥᱩ ᱦᱚᱛᱮᱛᱮ ᱠᱩᱫᱟᱹᱣ ᱥᱟᱵ ᱦᱚᱪᱚᱭᱤᱱᱟᱹᱧ᱾ 12, ᱚᱱᱟ ᱯᱷᱤᱞᱤᱯᱤ 3 ᱨᱮᱱᱟᱜ 12 ᱠᱷᱚᱱᱟᱜ 14᱾ ᱱᱤᱛ ᱜᱤᱧ ᱧᱟᱢ ᱟᱠᱟᱱᱟ, ᱥᱮ ᱱᱤᱛ ᱤᱧ ᱥᱟᱹᱵᱤᱛ ᱦᱚᱪᱚ ᱟᱠᱟᱱᱟ, ᱚᱱᱟ ᱫᱚ ᱵᱟᱝ, ᱱᱤᱛ ᱜᱤᱧ ᱧᱟᱢ ᱟᱠᱟᱱᱟ ᱥᱮ ᱱᱤᱛ ᱜᱤᱧ ᱥᱟᱹᱵᱤᱛ ᱟᱠᱟᱱᱟ, ᱵᱟᱝᱢᱟ ᱤᱧᱤᱧ ᱥᱟᱹᱵᱤᱛᱚᱜ ᱠᱟᱱᱟ᱾ ᱦᱚᱸ, ᱢᱮᱱᱠᱷᱟᱱ ᱤᱧᱤᱧ ᱠᱩᱫᱟᱹᱣ ᱠᱟᱱᱟ, ᱚᱱᱟᱧ ᱥᱟᱵ ᱛᱤᱭᱳᱜ, ᱤᱧᱤᱧ ᱥᱟᱹᱵᱤᱛ ᱟᱠᱟᱱᱟ, ᱤᱧᱤᱧ ᱥᱚᱱᱚᱛ ᱟᱠᱟᱱᱟ, ᱥᱮ ᱤᱧᱤᱧ ᱥᱟᱯᱷᱟ ᱟᱠᱟᱱᱟ, ᱱᱚᱣᱟ ᱫᱚ ᱵᱟᱝ ᱠᱟᱱᱟ, ᱢᱮᱱᱠᱷᱟᱱ ᱤᱧᱤᱧ ᱠᱩᱫᱟᱹᱣ ᱠᱟᱱ ᱜᱮᱭᱟ᱾ ᱚᱠᱚᱭ ᱞᱟᱹᱭᱮᱜᱼᱟ? ᱥᱟᱹᱫᱷᱩ ᱯᱟᱹᱣᱩᱞᱮ ᱞᱟᱹᱭᱮᱜᱼᱟ᱾ ᱥᱟᱹᱫᱷᱩ ᱯᱟᱹᱣᱩᱞᱮ ᱢᱮᱱᱮᱫ ᱠᱟᱱᱟ, ᱢᱮᱱᱟ, ᱤᱧᱤᱧ ᱠᱩᱫᱟᱹᱣ ᱠᱟᱱ ᱜᱮᱭᱟ᱾ ᱢᱟᱲᱟᱝ ᱥᱮᱫ᱾ ᱚᱠᱟ ᱧᱩᱛᱩᱢ ᱛᱮ ᱤᱧ ᱢᱟᱹᱥᱤ ᱡᱤᱥᱩ ᱦᱚᱛᱮ ᱛᱤᱧ ᱠᱩᱫᱟᱹᱣ ᱥᱟᱵ ᱦᱚᱪᱚᱭᱮᱱ? ᱮ ᱵᱚᱭᱦᱟ ᱠᱚ, ᱵᱟᱹᱧ ᱢᱮᱱᱟ ᱤᱧ ᱛᱮᱫ ᱫᱚ, ᱤᱧ ᱛᱮᱫ ᱤᱧ ᱠᱩᱫᱟᱹᱣ ᱥᱟᱵ ᱟᱠᱟᱫᱼᱟ ᱢᱮᱱᱛᱮ ᱚᱱᱠᱟ ᱵᱟᱹᱧ ᱢᱮᱱᱮᱫ ᱠᱟᱱᱟ, ᱥᱟᱹᱫᱷᱩ ᱯᱟᱹᱣᱩᱞᱮ ᱢᱮᱱᱮᱫ ᱠᱟᱱᱟ᱾ ᱢᱮᱱᱠᱷᱟᱱ ᱢᱤᱫ ᱜᱚᱴᱟᱝ ᱜᱤᱧ ᱠᱟᱹᱢᱤᱭᱮᱫᱼᱟ, ᱛᱟᱭᱱᱚᱢ ᱥᱮᱱᱟᱜ ᱠᱚ ᱦᱤᱲᱤᱧ ᱠᱟᱛᱮ ᱥᱟᱢᱟᱝ ᱥᱮᱱᱟᱜ ᱠᱚᱧ ᱥᱚᱦᱚᱨᱚᱜ ᱠᱟᱛᱮ᱾ ᱛᱚ ᱱᱚᱰᱮ ᱵᱚ ᱧᱮᱞᱮᱫ ᱠᱟᱱᱟ ᱡᱮ ᱥᱟᱹᱫᱷᱩ ᱯᱟᱹᱣᱩᱞ ᱡᱟᱦᱟᱸᱭ 13ᱴᱤ ᱵᱩᱠ ᱵᱟᱝ ᱠᱤᱛᱟᱵ ᱮ ᱚᱞ ᱟᱠᱟᱫᱼᱟ, ᱩᱱᱤ ᱪᱮᱫ ᱮ ᱢᱮᱱᱮᱫ ᱠᱟᱱᱟ? ᱤᱧ ᱥᱟᱹᱵᱤᱛ ᱟᱠᱟᱱᱟ ᱥᱮ ᱤᱧᱤᱧ ᱯᱚᱵᱤᱛᱨᱚ ᱟᱠᱟᱱᱟ, ᱱᱚᱝᱠᱟᱱ ᱞᱮᱠᱟᱱ ᱵᱤᱥᱚᱭ ᱫᱚ ᱵᱟᱝ ᱠᱟᱱᱟ, ᱢᱮᱱᱠᱷᱟᱱ ᱤᱧᱤᱧ ᱪᱷᱩᱴᱟᱹᱣ ᱟᱠᱟᱱ ᱜᱮᱭᱟ, ᱤᱧᱤᱧ ᱫᱟᱹᱲᱮᱫ ᱜᱮᱭᱟ, ᱢᱮᱱᱠᱷᱟᱱ ᱛᱟᱭᱱᱚᱢ ᱥᱮᱱᱟᱜ ᱤᱧ ᱫᱮᱭᱟ ᱠᱟᱛᱮ ᱢᱟᱲᱟᱝ ᱥᱮᱫ ᱤᱧ ᱪᱤᱠᱟᱹᱜ ᱠᱟᱱᱟ, ᱥᱚᱦᱚᱨ ᱪᱟᱞᱟᱜ᱾ ᱪᱤᱱᱦᱟᱹ ᱥᱤᱫᱷᱟᱹ ᱛᱤᱧ ᱫᱟᱹᱲ ᱤᱫᱤᱭᱮᱫᱟ᱾ ᱢᱟᱹᱥᱤ ᱡᱤᱥᱩ ᱨᱮ ᱤᱥᱚᱨ ᱨᱮᱭᱟᱜ ᱪᱚᱴ ᱠᱷᱚᱱᱟᱜ ᱵᱚᱦᱚᱜ ᱨᱮᱭᱟᱜ ᱡᱤᱛ ᱪᱤᱱ ᱞᱟᱹᱜᱤᱫ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱥᱟᱹᱫᱷᱩ ᱯᱟᱹᱣᱩᱞᱮ ᱟᱡ ᱛᱮᱫ ᱛᱮ ᱟᱡ ᱮ ᱵᱟᱰᱟᱭᱮᱫ ᱠᱟᱱᱟ ᱡᱮ ᱯᱚᱵᱤᱛᱨᱚᱠᱚᱨᱚᱱ ᱫᱚ ᱱᱚᱣᱟ ᱫᱚ ᱠᱚᱱᱴᱤᱱᱤᱭᱩ ᱠᱟᱹᱢᱤ ᱠᱟᱱᱟ᱾ ᱛᱮᱦᱮᱧ ᱟᱵᱚ ᱢᱟᱹᱥᱤ ᱵᱚ ᱧᱟᱢ ᱠᱮᱫᱮᱭᱟ, ᱛᱮᱦᱮᱧ ᱟᱵᱚ ᱵᱚ ᱟᱸᱜᱚᱪ ᱟᱠᱟᱫᱮᱭᱟ, ᱥᱟᱯᱳᱡᱽ ᱤᱧ ᱢᱮᱱᱟ ᱡᱮ ᱛᱮᱦᱮᱧ ᱠᱷᱚᱱᱟᱜ ᱟᱵᱚᱣᱟᱜ ᱠᱚᱱᱴᱤᱱᱤᱭᱩ ᱱᱚᱣᱟ ᱫᱚ ᱟᱵᱚᱣᱟᱜ ᱡᱤᱵᱚᱱ ᱵᱷᱳᱨ ᱨᱮᱱᱟᱜ ᱠᱟᱹᱢᱤ ᱠᱟᱱᱟ᱾ ᱡᱮ ᱟᱵᱚ ᱴᱷᱮᱱ ᱚᱱᱠᱟᱱᱟᱜ ᱵᱟᱹᱲᱤᱡᱟᱜ ᱵᱟᱹᱱᱩᱜ ᱟᱹᱱᱤᱡ, ᱚᱱᱠᱟ ᱞᱮᱠᱟᱱ ᱠᱟᱛᱷᱟ ᱫᱚ ᱵᱟᱝ ᱠᱟᱱᱟ, ᱥᱮ ᱟᱵᱚ ᱴᱷᱮᱱ ᱚᱱᱠᱟᱱᱟᱜ ᱠᱷᱟᱨᱟᱯᱟᱜ ᱵᱟᱹᱱᱩᱜ ᱟᱹᱱᱤᱡ, ᱚᱱᱠᱟ ᱞᱮᱠᱟᱱ ᱠᱟᱛᱷᱟ ᱫᱚ ᱵᱟᱝ ᱠᱟᱱᱟ᱾ ᱢᱮᱱᱟᱜᱼᱟ ᱟᱨ ᱛᱟᱦᱮᱱᱟ ᱢᱩᱪᱟᱹᱫ ᱦᱟᱹᱵᱤᱡ, ᱢᱮᱱᱠᱷᱟᱱ ᱟᱵᱚ ᱚᱱᱟ ᱵᱚ ᱪᱮᱥᱴᱟᱭᱮᱫ ᱠᱟᱱᱟ ᱟᱨ ᱵᱚ ᱫᱟᱹᱲᱮᱫ ᱠᱟᱱᱟ, ᱥᱮ ᱚᱱᱟ ᱞᱟᱹᱜᱤᱫ ᱵᱚ ᱛᱟᱭᱱᱚᱢ ᱥᱮᱱᱟᱜ ᱵᱚ ᱦᱤᱲᱤᱧᱮᱫ ᱠᱟᱱᱟ ᱟᱨ ᱢᱟᱲᱟᱝ ᱥᱮᱫ ᱵᱚ ᱪᱤᱠᱟᱹᱭᱮᱫᱼᱟ? ᱫᱟᱹᱲ ᱤᱫᱤᱭᱮᱫᱼᱟ᱾ ᱛᱚ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱠᱷᱚᱱᱟᱜ ᱵᱟᱰᱟᱭᱚᱜ ᱠᱟᱱᱟ ᱡᱮ ᱟᱨᱦᱚᱸ ᱡᱚᱠᱷᱚᱱ ᱨᱳᱢᱤ ᱚᱱᱟ 7 ᱨᱮᱱᱟᱜ 14-15 ᱵᱚ ᱧᱮᱞᱮᱫᱼᱟ, ᱚᱸᱰᱮ ᱫᱚᱧ ᱞᱟᱹᱭ ᱛᱮᱫ ᱜᱤᱧ ᱞᱟᱹᱭᱮᱫᱼᱟ, ᱢᱮᱱᱠᱷᱟᱱ ᱟᱵᱚ ᱛᱟᱭᱱᱚᱢ ᱛᱮᱵᱚ ᱯᱟᱲᱦᱟᱣ ᱢᱟᱱᱟ᱾ ᱛᱚ ᱚᱸᱰᱮ ᱱᱚᱝᱠᱟ ᱞᱮᱠᱟ ᱚᱞᱮᱫ ᱠᱟᱱᱟᱭ, ᱥᱟᱹᱫᱷᱩ ᱯᱟᱹᱣᱩᱞ ᱮ ᱢᱮᱱᱮᱫ ᱠᱟᱱᱟ, ᱤᱧ ᱚᱠᱟ ᱪᱤᱠᱟᱹ ᱥᱟᱱᱟᱧ ᱠᱟᱱᱟ ᱚᱱᱟ ᱵᱟᱹᱧ ᱪᱤᱠᱟᱹᱭᱮᱫ ᱠᱟᱱᱟ, ᱟᱨ ᱡᱟᱦᱟᱸ ᱵᱟᱝ ᱪᱤᱠᱟᱹ ᱥᱟᱱᱟᱧ ᱠᱟᱱᱟ ᱚᱱᱟᱧ ᱪᱤᱠᱟᱹᱭᱮᱫ ᱠᱟᱱᱟ᱾ ᱡᱟᱦᱟᱸ ᱠᱟᱹᱢᱤ ᱥᱟᱱᱟᱧ ᱠᱟᱱᱟ ᱚᱱᱟ ᱢᱟ ᱵᱟᱹᱧ ᱯᱩᱨᱟᱹᱣᱮᱫ ᱠᱟᱱᱟ, ᱡᱟᱦᱟᱸ ᱵᱟᱝ ᱠᱟᱹᱢᱤ ᱥᱟᱱᱟᱧ ᱠᱟᱱᱟ ᱚᱱᱟᱧ ᱪᱤᱠᱟᱹᱭᱮᱫᱼᱟ᱾ ᱢᱮᱱᱫᱚ ᱥᱟᱹᱫᱷᱩ ᱯᱟᱹᱣᱩᱞ 13ᱴᱤ ᱠᱤᱛᱟᱹᱵ ᱮ ᱚᱞ ᱟᱠᱟᱫᱼᱟ, 13ᱴᱤ ᱵᱩᱦᱤ ᱚᱞ ᱠᱟᱛᱮ ᱟᱡ ᱛᱮᱫ ᱛᱮ ᱟᱡ ᱮ ᱤᱭᱟᱹᱜ ᱠᱟᱱᱟ, ᱵᱤᱠᱟᱹᱜ ᱠᱟᱱᱟ ᱡᱮ ᱤᱧ ᱤᱠᱟᱹᱭᱮᱫ ᱜᱮᱭᱟ᱾ ᱛᱮᱦᱮᱧ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱟᱨ ᱤᱧ ᱫᱚᱞᱟᱝ ᱚᱠᱚᱭ ᱠᱟᱱᱟ? ᱟᱢ ᱟᱨ ᱤᱧ ᱫᱚᱞᱟᱝ ᱪᱤᱞᱤ ᱠᱟᱱᱟ? ᱡᱮ ᱛᱮᱦᱮᱧ ᱥᱟᱹᱫᱷᱩ ᱯᱟᱹᱣᱩᱞ ᱠᱷᱚᱱᱟᱜ ᱟᱞᱟᱝ ᱚᱱᱟ ᱠᱷᱚᱱ ᱢᱟᱨᱟᱝ ᱞᱟᱝ ᱦᱩᱭ ᱫᱟᱲᱮᱭᱟᱜᱼᱟ ᱠᱤ? ᱥᱟᱹᱫᱷᱩ ᱯᱟᱹᱣᱩᱞ ᱠᱷᱚᱱ ᱵᱟᱹᱲᱛᱤ ᱛᱤᱱᱟᱹᱜ ᱞᱟᱹᱠᱛᱤ ᱠᱟᱱ ᱛᱟᱵᱚᱱᱟ ᱛᱮᱦᱮᱧ ᱥᱚᱱᱚᱛ ᱟᱛᱢᱟ ᱦᱟᱸᱜ? ᱥᱚᱱᱚᱛ ᱟᱛᱢᱟ ᱛᱤᱱᱟᱹᱜ ᱞᱟᱹᱠᱛᱤ ᱠᱟᱱ ᱛᱟᱵᱚᱱᱟ ᱟᱵᱚ, ᱡᱮ ᱚᱱᱟ ᱦᱚᱛᱮ ᱛᱮ ᱟᱵᱚ ᱵᱚ ᱪᱤᱠᱟᱹᱭ, ᱟᱵᱚ ᱵᱚ ᱠᱚᱱᱴᱤᱱᱤᱭᱩ ᱡᱟᱦᱟᱸ ᱠᱤ ᱥᱚᱱᱚᱛᱚᱜ᱾ ᱵᱟᱲᱟᱭᱮᱫᱼᱟ ᱵᱚ, ᱵᱩᱡᱷᱟᱹᱣᱮᱫᱼᱟ ᱵᱚ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱠᱷᱚᱱᱟᱜ ᱵᱚ ᱵᱟᱲᱟᱭ ᱫᱟᱲᱮᱭᱟᱜ ᱠᱟᱱᱟ᱾ ᱛᱟᱯᱚᱨᱮ ᱪᱟᱨᱟᱜ ᱯᱚᱭᱮᱱᱴ ᱨᱮ ᱵᱟᱝ 4 ᱱᱚᱢᱵᱚᱨ ᱯᱚᱭᱮᱱᱴ ᱨᱮᱵᱚ ᱧᱮᱞᱮᱫ ᱠᱟᱱᱟ, ᱯᱚᱵᱤᱛᱨᱤᱠᱚᱨᱚᱱ ᱨᱮᱱᱟᱜ ᱚᱨᱛᱷ ᱨᱮᱱᱟᱜ 4 ᱱᱚᱢᱵᱚᱨ ᱯᱚᱭᱮᱱᱴ ᱵᱚ ᱧᱮᱞᱮᱫ ᱠᱟᱱᱟ ᱡᱮ ᱯᱚᱵᱤᱛᱨᱚ ᱟᱛᱢᱟ ᱟᱵᱚ ᱠᱚᱭ ᱵᱮᱱᱟᱣᱮᱫ ᱵᱚᱱᱟ ᱢᱟᱹᱥᱤ ᱥᱚᱨᱩᱯ᱾ ᱡᱮ ᱯᱚᱵᱤᱛᱨᱚ ᱟᱛᱢᱟ ᱟᱵᱚ ᱠᱚᱭ ᱵᱮᱱᱟᱣᱮᱫ ᱵᱚᱱᱟ ᱢᱟᱹᱥᱤᱦᱟᱜ ᱩᱨᱜᱟᱹᱱ ᱢᱩᱴᱷᱟᱹᱱ ᱞᱮᱠᱟ᱾ ᱡᱮ ᱢᱟᱹᱥᱤ ᱞᱮᱠᱟ ᱡᱮᱢᱚᱱ ᱟᱵᱚ ᱵᱚ ᱪᱤᱠᱟᱹ ᱦᱩᱭᱩᱜᱚᱜ᱾ ᱡᱮ ᱵᱟᱭᱵᱮᱞ ᱵᱟᱭ ᱥᱚᱫᱚᱨᱮᱜᱼᱟ ᱡᱮ ᱟᱯᱮᱭᱟᱜ ᱯᱨᱚᱭᱟᱥ ᱛᱮ ᱟᱯᱮ ᱢᱟᱹᱥᱤᱭᱟᱜ ᱢᱩᱴᱷᱟᱹᱱ ᱯᱮ ᱦᱩᱭᱩᱜᱚᱜ, ᱚᱱᱟ ᱫᱚ ᱵᱟᱭ ᱯᱨᱚᱭᱟᱥᱮᱜᱼᱟ᱾ ᱡᱮ ᱵᱟᱭᱵᱮᱞ ᱱᱚᱣᱟᱭ ᱢᱮᱱᱮᱫ ᱠᱟᱱᱟ ᱡᱮ ᱟᱯᱮ ᱥᱚᱱᱚᱛ ᱟᱛᱢᱟ ᱦᱚᱛᱮ ᱛᱮ ᱡᱮᱢᱚᱱ ᱢᱟᱹᱥᱤᱭᱟᱜ ᱢᱩᱴᱷᱟᱹᱱ ᱯᱮ ᱞᱮᱠᱟ ᱯᱮ ᱦᱩᱭᱩᱜᱚᱜ, ᱵᱟᱝ ᱢᱩᱴᱷᱟᱹᱱ ᱞᱮᱠᱟ ᱯᱮ ᱧᱮᱞᱚᱜᱚᱜ᱾ ᱛᱚ ᱱᱚᱰᱮ ᱚᱱᱟᱜᱮ ᱟᱹᱰᱤ ᱥᱟᱯᱷᱟ ᱥᱟᱯᱷᱟᱭ ᱚᱞᱮᱫ ᱠᱟᱱᱟ, ᱡᱚᱠᱷᱚᱱ ᱫᱚᱥᱟᱨ ᱠᱚᱨᱤᱱᱛᱷᱤ ᱟᱨ ᱚᱱᱟ 3 ᱨᱮᱱᱟᱜ 17, 18 ᱵᱚ ᱧᱮᱞᱟ, ᱟᱨ ᱨᱳᱢᱤ 8 ᱨᱮᱱᱟᱜ ᱚᱱᱟ 29 ᱯᱚᱫ ᱵᱚ ᱧᱮᱞᱟ᱾ ᱨᱳᱢᱤ 8 ᱨᱮᱱᱟᱜ 29 ᱯᱟᱲᱦᱟᱣ ᱛᱟᱵᱚᱱ ᱵᱤᱱ᱾ ᱚᱸᱰᱮ ᱟᱹᱰᱤ ᱥᱟᱯᱷᱟ ᱥᱟᱯᱷᱟᱭ ᱚᱞᱮᱫ ᱠᱟᱱᱟ᱾ ᱠᱟᱨᱚᱬ ᱢᱮᱱᱮᱫᱼᱟᱭ ᱡᱮ, ᱠᱟᱨᱚᱬ ᱫᱚ ᱱᱚᱣᱟᱭ ᱢᱮᱱᱮᱫ ᱠᱟᱱᱟ ᱡᱮ ᱯᱩᱨᱵᱚ ᱠᱷᱚᱱᱟᱜ ᱩᱱᱠᱩ ᱠᱚᱭ ᱵᱟᱲᱟᱭ ᱞᱮᱫ ᱠᱚᱣᱟ᱾ ᱛᱟᱦᱟᱝᱠᱚ ᱯᱩᱛᱨᱚᱝᱠᱚ ᱯᱨᱚᱛᱤᱢᱩᱨᱛᱤ, ᱩᱱᱠᱩᱣᱟᱜ ᱩᱨᱜᱟᱹᱱ ᱢᱩᱴᱷᱟᱹᱱ ᱦᱚᱸ ᱚᱱᱩᱨᱩᱯ ᱦᱮᱵᱟ ᱱᱤᱢᱚᱱᱛᱮ ᱯᱩᱨᱵᱚᱨᱩ ᱱᱤᱨᱩᱯᱚᱬ ᱢᱮᱱᱟ, ᱢᱟᱲᱟᱝ ᱠᱷᱚᱱᱟᱜ ᱩᱱᱠᱩᱭ ᱪᱤᱠᱟᱹ ᱟᱠᱟᱫ ᱠᱚᱣᱟ? ᱵᱮᱱᱟᱣ ᱟᱠᱟᱫ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚ ᱧᱮᱞᱮᱫ ᱠᱟᱱᱟ, ᱟᱹᱰᱤ ᱥᱟᱯᱷᱟ ᱥᱟᱯᱷᱟᱭ ᱚᱞᱮᱫ ᱠᱟᱱᱟ, ᱟᱹᱰᱤ ᱥᱟᱯᱷᱟ ᱥᱟᱯᱷᱟ ᱱᱚᱰᱮ ᱨᱚᱲᱮᱫ ᱠᱟᱱᱟᱭ᱾ ᱥᱟᱹᱨᱤᱜᱮ ᱛᱮᱦᱮᱧ ᱥᱚᱱᱚᱛᱚᱜ ᱨᱮᱱᱟᱜ ᱡᱟᱦᱟᱸ ᱟᱵᱚ ᱵᱚ ᱧᱮᱞᱮᱫ ᱠᱟᱱᱟ, ᱚᱨᱛᱷᱚ ᱫᱚ ᱱᱚᱣᱟ ᱠᱟᱱᱟ ᱡᱮ ᱛᱮᱦᱮᱧ ᱟᱵᱚᱣᱟᱜ ᱫᱟᱲᱮ ᱛᱮᱫᱚ ᱵᱟᱝ ᱥᱮ ᱟᱵᱚᱣᱟᱜ ᱯᱨᱚᱭᱟᱥ ᱛᱮᱦᱚᱸ ᱵᱟᱝ ᱠᱟᱱᱟ, ᱱᱚᱣᱟ ᱠᱚᱫᱚ ᱥᱟᱱᱟᱢ ᱤᱥᱥᱚᱨ ᱥᱮᱫ ᱠᱷᱚᱱ ᱠᱟᱱᱟ᱾ ᱟᱨ ᱡᱟᱦᱟᱸ ᱱᱚᱰᱮ ᱯᱩᱱᱭᱟᱹ ᱯᱚᱭᱮᱱᱴ ᱵᱚ ᱟᱞᱳᱪᱚᱱᱟ ᱠᱮᱜᱼᱟ, ᱡᱮ ᱯᱚᱵᱤᱛᱨᱚ ᱫᱚ ᱱᱚᱣᱟ ᱦᱚᱛᱮ ᱛᱮ ᱦᱩᱭᱩᱜᱚᱜᱼᱟ ᱡᱮ ᱟᱵᱚ ᱚᱱᱩᱜᱨᱚᱦᱚ, ᱤᱥᱥᱚᱨᱟᱜ ᱚᱱᱩᱜᱨᱚᱦᱚ ᱠᱟᱱᱟ, ᱟᱨ ᱯᱚᱵᱤᱛᱨᱚ ᱟᱛᱢᱟ ᱦᱟᱜ ᱚᱞᱚᱠᱤᱠ ᱠᱟᱹᱢᱤ ᱠᱟᱱᱟ, ᱟᱨ ᱱᱚᱣᱟ ᱫᱚ ᱞᱚᱢᱵᱟ ᱯᱨᱚᱠᱨᱤᱭᱟ ᱠᱟᱱᱟ᱾ ᱟᱨ ᱵᱚ ᱧᱮᱞᱮᱫ ᱠᱟᱱᱟ ᱡᱮ ᱢᱩᱪᱟᱹᱫ ᱨᱮ ᱡᱮ ᱟᱵᱚ ᱩᱱᱤᱭᱟᱜ ᱩᱨᱜᱟᱹᱱ ᱢᱩᱴᱷᱟᱹᱱ ᱞᱮᱠᱟ ᱵᱚ ᱪᱤᱠᱟᱹᱜ ᱠᱟᱱᱟ, ᱦᱩᱭᱩᱜᱚᱜ ᱠᱟᱱᱟ᱾ ᱚᱠᱚᱭ ᱦᱚᱛᱮ ᱛᱮ? ᱯᱚᱵᱤᱛᱨᱚ ᱟᱛᱢᱟ ᱦᱚᱛᱮ ᱛᱮ ᱢᱟᱹᱥᱤᱦᱟᱜ ᱩᱨᱜᱟᱹᱱ ᱢᱩᱴᱷᱟᱹᱱ ᱵᱚ ᱯᱨᱟᱯᱛᱮᱫ ᱠᱟᱱᱟ᱾ ᱟᱸᱡᱚᱢᱮᱜᱼᱟ ᱵᱚ ᱫᱩᱞᱟᱹᱲᱤᱭᱟᱹ ᱵᱚᱭᱦᱟ ᱢᱤᱥᱨᱟ ᱠᱚ? ᱛᱚ ᱢᱮᱱᱠᱷᱟᱱ ᱫᱚᱥᱟᱨᱟᱜ ᱵᱤᱥᱚᱭ ᱫᱚ ᱱᱚᱣᱟ ᱠᱟᱱᱟ ᱡᱮ ᱦᱤᱱᱫᱤ ᱛᱮ ᱱᱚᱝᱠᱟ ᱞᱮᱠᱟᱧ ᱚᱞ ᱟᱠᱟᱫᱼᱟ, ᱯᱚᱵᱤᱛᱨᱤᱠᱚᱨᱚᱱ ᱦᱟᱢᱟᱨᱮ ᱞᱤᱭᱮ ᱠᱮᱭᱥᱟ ᱞᱟᱵᱷᱫᱟᱭᱚᱠ, ᱡᱮ ᱟᱵᱚ ᱞᱟᱹᱜᱤᱫ ᱛᱮ ᱪᱮᱫ ᱞᱟᱵᱷᱫᱟᱭᱚᱠ ᱦᱩᱭᱩᱜᱚᱜᱼᱟ᱾ ᱯᱚᱵᱤᱛᱨᱚᱠᱚᱨᱚᱱ ᱵᱟᱝ ᱥᱚᱱᱚᱛᱚᱜ ᱫᱚ ᱟᱵᱚ ᱞᱟᱹᱜᱤᱫ ᱛᱮ ᱪᱮᱫ ᱯᱷᱟᱭᱫᱟ ᱥᱮ ᱪᱮᱫ ᱞᱟᱵᱷᱫᱟᱭᱚᱠ ᱦᱩᱭᱩᱜᱼᱟ? ᱵᱩᱡᱷᱟᱹᱜ ᱠᱟᱱᱟ ᱠᱟᱛᱷᱟ? ᱡᱮ ᱯᱚᱵᱤᱛᱨᱤᱠᱚᱨᱚᱱ ᱞᱟᱵᱷᱫᱟᱭᱚᱠ ᱪᱮᱫ ᱞᱮᱠᱟᱛᱮ ᱦᱩᱭᱩᱜᱚᱜᱼᱟ? ᱛᱚ ᱟᱵᱚ ᱡᱩᱫᱤ ᱯᱚᱵᱤᱛᱨᱤᱠᱚᱨᱚᱱ ᱨᱮᱱᱟᱜ ᱟᱵᱚ ᱵᱚ ᱧᱮᱞᱮᱫ ᱠᱟᱱᱟ ᱡᱮ ᱞᱟᱵᱷᱫᱟᱭᱚᱠ ᱫᱚ ᱱᱚᱣᱟ ᱠᱟᱱᱟ, ᱡᱚᱠᱷᱚᱱ ᱟᱵᱚ ᱯᱚᱵᱤᱛᱨᱤ ᱠᱟᱱᱟ ᱵᱚᱱ, ᱵᱟᱝ ᱵᱚ ᱥᱚᱱᱚᱛᱚᱜ ᱠᱟᱱᱟ, ᱟᱨ ᱟᱵᱚᱨᱮ ᱪᱮᱫ ᱧᱮᱞᱚᱜᱚᱜᱼᱟ? ᱡᱚ ᱧᱮᱞᱚᱜᱚᱜᱼᱟ, ᱡᱚ᱾ ᱪᱮᱫ ᱡᱚ ᱧᱮᱞᱚᱜᱚᱜᱼᱟ? ᱟᱛᱢᱟ ᱨᱮᱱᱟᱜ ᱡᱚ, ᱟᱛᱢᱟ ᱨᱮᱱᱟᱜ ᱡᱚ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱟᱛᱢᱟ ᱨᱮᱱᱟᱜ ᱡᱚ ᱪᱮᱫ ᱠᱚ ᱠᱟᱱᱟ? ᱞᱚᱵᱷ, ᱡᱚᱭ, ᱯᱤᱥ, ᱡᱟᱦᱟᱸ ᱢᱮᱱᱫᱚ ᱫᱩᱞᱟᱹᱲ᱾ ᱫᱩᱞᱟᱹᱲ ᱠᱚ, ᱟᱨ ᱫᱩᱞᱟᱹᱲ ᱫᱚ ᱡᱚᱛᱚ ᱦᱚᱲ ᱟᱹᱰᱤ ᱞᱚᱜᱚᱱ ᱠᱚ ᱩᱭᱦᱟᱹᱨ ᱠᱟᱜᱼᱟ᱾ ᱠᱚᱲᱟ ᱠᱩᱲᱤ ᱠᱚ, ᱜᱤᱫᱽᱨᱟᱹ ᱠᱚ ᱫᱚ ᱟᱹᱰᱤ ᱞᱚᱜᱚᱱ ᱠᱚ ᱩᱭᱦᱟᱹᱨ ᱠᱟᱜᱼᱟ ᱫᱩᱞᱟᱹᱲ ᱫᱚ᱾ ᱟᱹᱰᱤ ᱥᱚᱢᱚᱭ ᱨᱮ ᱟᱵᱚ ᱮᱴᱟᱜ ᱥᱮᱫ ᱵᱚ ᱩᱭᱦᱟᱹᱨᱟ ᱥᱮ, ᱛᱚ ᱚᱱᱟ ᱠᱷᱟᱹᱛᱤᱨ ᱛᱮ ᱚᱱᱟ ᱫᱚ ᱟᱹᱰᱤ ᱞᱚᱜᱚᱱ ᱜᱮᱠᱚ ᱩᱭᱦᱟᱹᱨᱟ᱾ ᱞᱚᱵᱷ ᱫᱚ ᱡᱟᱦᱟᱸᱭ ᱜᱮ ᱚᱞ ᱫᱟᱲᱮᱭᱟᱜᱼᱟᱭ, ᱠᱚᱢ ᱧᱚᱜ ᱮ ᱯᱟᱲᱦᱟᱣ ᱠᱚᱜ ᱨᱮᱦᱚᱸ, ᱵᱟᱝ? ᱛᱚ ᱱᱚᱜᱼᱚ ᱱᱚᱣᱟ ᱡᱟᱦᱟᱸ ᱫᱩᱞᱟᱹᱲ, ᱱᱟᱯᱟᱭ, ᱥᱚᱦᱚᱱᱥᱤᱞᱚᱛᱟ ᱡᱟᱦᱟᱸ ᱠᱤ ᱟᱨ ᱵᱟᱝ ᱥᱟᱢᱵᱲᱟᱣ ᱫᱟᱲᱮ, ᱱᱚᱣᱟ ᱠᱚ ᱡᱟᱦᱟᱸ ᱵᱚ ᱧᱮᱞᱮᱫ ᱠᱟᱱᱟ ᱡᱮ ᱯᱟᱹᱛᱭᱟᱹᱣ ᱠᱚ, ᱱᱚᱣᱟ ᱠᱚᱫᱚ ᱚᱠᱚᱭᱟᱜ ᱡᱚ ᱠᱟᱱᱟ? ᱥᱚᱱᱚᱛ ᱟᱛᱢᱟ ᱦᱟᱜ ᱡᱚ ᱠᱟᱱᱟ᱾ ᱛᱮᱦᱮᱧ ᱟᱵᱚ ᱥᱚᱱᱚᱛᱚᱜ ᱠᱟᱱ ᱠᱟᱨᱚᱱ ᱛᱮᱵᱚ ᱵᱟᱝ ᱥᱚᱱᱚᱛ, ᱵᱟᱝ, ᱟᱵᱚ ᱚᱱᱟ ᱨᱮᱱᱟᱜ ᱯᱷᱟᱭᱫᱟ ᱵᱚ ᱧᱟᱢᱮᱫ ᱠᱟᱱᱟ, ᱞᱟᱵᱷᱫᱟᱭᱚᱠ ᱵᱟᱝ ᱞᱟᱵᱷ ᱵᱚ ᱧᱟᱢᱮᱫ ᱠᱟᱱᱟ᱾ ᱵᱩᱡᱷᱟᱹᱜ ᱠᱟᱱᱟ ᱠᱟᱛᱷᱟ? ᱛᱟᱯᱚᱨᱮ ᱡᱚᱠᱷᱚᱱ ᱵᱚ ᱧᱮᱞᱟ ᱡᱮ ᱫᱚᱥᱟᱨᱟᱜ ᱯᱚᱭᱮᱱᱴ ᱨᱮᱵᱚ ᱧᱮᱞᱮᱫ ᱠᱟᱱᱟ ᱡᱮ पवित्रीकरण के द्वारा हम शरीर के कामों पर काबू करते हैं। ᱵᱟᱝ ᱯᱚᱵᱤᱛᱨᱤᱠᱚᱨᱚᱱ ᱵᱟᱝ ᱥᱚᱱᱚᱛᱚᱜ ᱦᱚᱛᱮ ᱛᱮ ᱟᱵᱚᱣᱟᱜ ᱦᱚᱲᱢᱚ ᱨᱮᱱᱟᱜ ᱥᱟᱱᱟ ᱫᱚᱵᱚ ᱪᱤᱠᱟᱹᱭᱮᱫ ᱠᱟᱱᱟ? ᱠᱟᱹᱵᱩᱭᱮᱫ ᱠᱟᱱᱟ ᱵᱚ᱾ ᱟᱵᱚ ᱦᱚᱲᱢᱚ ᱨᱮᱱᱟᱜ ᱥᱟᱱᱟ ᱫᱚᱵᱚ ᱪᱤᱠᱟᱹᱭᱮᱫᱼᱟ? ᱜᱚᱡᱮᱫ ᱠᱟᱱᱟ ᱵᱚ, ᱢᱚᱨᱚᱱᱮᱫ ᱠᱟᱱᱟ ᱵᱚ ᱢᱮᱱᱛᱮ ᱵᱟᱭᱵᱮᱞ ᱮ ᱥᱚᱫᱚᱨᱮᱫ ᱠᱟᱱᱟ᱾ ᱱᱟᱥᱮᱱᱟᱜ ᱵᱚ ᱯᱟᱲᱦᱟᱣ ᱧᱚᱜᱟ ᱡᱮ ᱠᱩᱞᱩᱥᱤ ᱚᱱᱟ 3 ᱨᱮᱱᱟᱜ 5, ᱚᱸᱰᱮ ᱵᱚ ᱧᱮᱞᱟ᱾ 3 ᱨᱮᱱᱟᱜ 5᱾ ᱟᱹᱰᱤ ᱛᱮᱫ ᱤᱧ ᱩᱫᱽᱜᱟᱹᱨᱚᱜ ᱠᱟᱱᱟ᱾ ᱯᱷᱮᱱ ᱪᱟᱹᱞᱩ ᱟᱠᱟᱱ ᱛᱮ ᱟᱹᱰᱤ ᱜᱟᱱ ᱦᱚᱲ ᱯᱟᱞᱮ ᱡᱟᱹᱯᱤᱫ ᱥᱟᱱᱟᱭᱮᱫ ᱯᱮᱭᱟ ᱚᱱᱛᱮ ᱨᱮ᱾ ᱚᱱᱟ 3 ᱨᱮᱱᱟᱜ 5 ᱢᱮᱱᱮᱫ ᱠᱟᱱᱟᱭ ᱡᱮ ᱟᱯᱮᱭᱟᱜ ᱦᱚᱲᱢᱚ ᱨᱮᱱᱟᱜ ᱵᱟᱹᱲᱤᱡ ᱥᱟᱱᱟ ᱠᱚ, ᱢᱮᱱᱫᱚ ᱱᱟᱴᱜᱷᱟᱴ, ᱢᱮᱱᱫᱚ ᱵᱮᱥᱩᱫ ᱠᱟᱹᱢᱤ, ᱠᱩ-ᱚᱵᱷᱞᱟᱥ ᱵᱟᱝ ᱦᱚᱲᱢᱚ ᱨᱮᱱᱟᱜ ᱵᱟᱹᱲᱤᱡ ᱥᱟᱱᱟ, ᱱᱚᱣᱟ ᱠᱚᱫᱚ ᱥᱟᱱᱟᱢ ᱢᱩᱨᱛᱤ ᱯᱩᱡᱟ ᱵᱚᱨᱟᱵᱚᱨ ᱠᱟᱱᱟ᱾ ᱢᱮᱱᱟᱭ ᱵᱚᱸᱜᱟ ᱥᱮᱵᱟ ᱥᱟᱞᱟᱜ ᱵᱚᱨᱟᱵᱚᱨ᱾ ᱢᱮᱱᱟᱭ ᱱᱚᱣᱟ ᱠᱚ ᱠᱷᱚᱱᱟᱜ ᱫᱚ ᱪᱤᱠᱟᱹᱜ ᱯᱮ? ᱜᱚᱡ ᱡᱩᱜ ᱞᱟᱹᱠᱛᱤ ᱠᱟᱱᱟ᱾ ᱚᱱᱟᱛᱮ ᱱᱚᱰᱮ ᱱᱚᱣᱟ ᱠᱚ ᱠᱷᱚᱱᱟᱜ ᱵᱚ ᱥᱟᱦᱟᱜ ᱥᱮ ᱱᱚᱣᱟ ᱠᱚᱨᱮ ᱠᱷᱚᱱᱟᱜ ᱵᱟᱹᱜᱤ ᱥᱮ ᱱᱚᱣᱟ ᱠᱚᱨᱮ ᱠᱷᱚᱱᱟᱜ ᱚᱱᱟ ᱵᱟᱹᱲᱤᱡᱟᱜ ᱵᱚ ᱫᱮᱭᱟ ᱜᱤᱰᱤ, ᱱᱚᱣᱟ ᱠᱚᱫᱚ ᱚᱠᱚᱭᱟᱜ ᱯᱟᱣᱟᱨ ᱛᱮ ᱦᱩᱭᱩᱜᱚᱜᱼᱟ? ᱚᱠᱚᱭᱟᱜ ᱫᱟᱲᱮ ᱛᱮ ᱦᱩᱭᱩᱜᱚᱜᱼᱟ? ᱥᱚᱱᱚᱛ ᱟᱛᱢᱟ ᱦᱟᱜ ᱫᱟᱲᱮ ᱛᱮ᱾ ᱥᱚᱱᱚᱛ ᱟᱛᱢᱟ ᱟᱵᱚ ᱠᱚᱭ ᱜᱚᱲᱚ ᱟᱵᱚᱱᱟ, ᱡᱟᱦᱟᱸ ᱠᱷᱟᱹᱛᱤᱨ ᱛᱮ ᱚᱱᱟ ᱵᱚ ᱪᱟᱵᱟ ᱢᱟᱨᱟᱣ ᱫᱟᱲᱮᱭᱟᱜᱼᱟ, ᱚᱱᱟ ᱵᱚ ᱪᱟᱵᱟ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱚᱱᱟ ᱢᱟᱲᱟᱝ ᱯᱚᱭᱮᱱᱴ ᱡᱚᱠᱷᱚᱱ ᱵᱚ ᱧᱮᱞᱟ, ᱟᱨ ᱡᱚ ᱦᱤᱡᱩᱜᱚᱜᱼᱟ, ᱥᱮ ᱵᱟᱝ? ᱠᱟᱛᱷᱟ ᱵᱩᱡᱷᱟᱹᱜ ᱠᱟᱱᱟ ᱥᱮ? ᱡᱚ ᱵᱚ ᱪᱤᱠᱟᱹᱭᱮᱫᱼᱟ? ᱟᱹᱜᱩᱭᱮᱫ ᱠᱟᱱᱟ᱾ ᱛᱮᱥᱟᱨᱟᱜ ᱯᱚᱭᱮᱱᱴ ᱡᱚᱠᱷᱚᱱ ᱵᱚ ᱧᱮᱞᱮᱫ ᱠᱟᱱᱟ ᱡᱮ परमेश्वर पवित्र आत्मा हमें खुद इनकार के लिए तैयार करता है। ᱢᱮᱱᱫᱚ ᱟᱵᱚ ᱠᱚ ᱪᱤᱠᱟᱹᱭᱮᱫ ᱵᱚᱱᱟ? ᱯᱚᱵᱤᱛᱨᱚ ᱟᱛᱢᱟ ᱤᱱᱠᱟᱨ ᱵᱟᱝ, ᱟᱵᱚ ᱛᱮᱫ ᱛᱮ ᱵᱟᱱ ᱜᱤᱰᱤ᱾ ᱢᱮᱱᱫᱚ ᱱᱚᱣᱟ ᱠᱟᱱᱟ ᱡᱮ ᱫᱩᱞᱟᱹᱲᱤᱭᱟᱹ ᱵᱚᱭᱦᱟ ᱢᱤᱥᱨᱟ ᱠᱚ, ᱡᱮ ᱡᱤᱥᱩ ᱡᱚᱠᱷᱚᱱᱮ ᱛᱟᱦᱮᱸ ᱠᱟᱱᱟ ᱱᱚᱣᱟ ᱫᱷᱟᱹᱨᱛᱤ ᱨᱮ ᱟᱨ ᱡᱤᱥᱩᱭ ᱢᱮᱱ ᱠᱮᱜᱼᱟ, "ᱤᱧ ᱛᱟᱭᱱᱚᱢ ᱛᱮ ᱦᱤᱡᱩᱜ ᱥᱟᱱᱟᱭᱮᱫ ᱯᱮᱭᱟ ᱥᱮ ᱦᱤᱡᱩᱜ ᱟᱢ?" ᱢᱮᱱᱮᱫ ᱠᱟᱱᱟᱭ, "ᱤᱧᱟᱹᱜ ᱠᱨᱩᱥ ᱜᱚᱜᱽ ᱢᱮ ᱟᱨ ᱟᱢ ᱟᱢ ᱛᱮᱫ ᱛᱮ ᱵᱟᱝᱚᱜ ᱢᱮ ᱟᱨ ᱤᱧ ᱯᱟᱸᱡᱟᱧ ᱢᱮ᱾" ᱟᱨᱮ ᱢᱮᱱ ᱠᱮᱜᱼᱟ ᱡᱮ ᱡᱤᱥᱩ ᱢᱟᱹᱥᱤ ᱱᱚᱣᱟᱭ ᱨᱚᱲ ᱠᱮᱜᱼᱟ ᱡᱮ ᱤᱧ ᱠᱷᱚᱱ ᱵᱟᱹᱲᱛᱤ ᱫᱩᱞᱟᱹᱲᱤᱡ ᱥᱮ ᱮᱸᱜᱟᱢ ᱟᱹᱯᱩᱢ ᱥᱮ ᱵᱚᱭᱦᱟ ᱠᱚ ᱫᱩᱞᱟᱹᱲᱤᱡ ᱫᱚ ᱤᱧᱤᱡ ᱪᱮᱞᱟ ᱫᱚ ᱚᱦᱚᱭ ᱦᱩᱭ ᱫᱟᱲᱮ ᱠᱟᱜᱼᱟ, ᱥᱮ ᱤᱧ ᱫᱚ ᱚᱦᱚᱭ ᱯᱟᱸᱡᱟ ᱫᱟᱲᱮ ᱠᱤᱧᱟ᱾ ᱛᱚ ᱱᱚᱣᱟ ᱠᱚᱫᱚ ᱚᱠᱚᱭ ᱟᱵᱚ ᱠᱚᱭ ᱠᱚᱱᱵᱷᱤᱱᱥ ᱵᱚᱱᱟ, ᱚᱠᱚᱭ ᱱᱚᱣᱟᱭ ᱪᱮᱫ ᱟᱵᱚᱱᱟ? ᱢᱟᱹᱥᱤ ᱪᱮᱫ ᱟᱵᱚᱱᱟᱭ, ᱢᱟᱹᱥᱤ ᱵᱟᱝ ᱥᱚᱱᱚᱛ ᱟᱛᱢᱟ ᱟᱵᱚᱭ ᱪᱮᱫ ᱟᱵᱚᱱᱟ᱾ ᱟᱨ ᱥᱚᱱᱚᱛ ᱟᱛᱢᱟ ᱟᱵᱚ ᱠᱚᱣᱟᱜ ᱡᱤᱣᱤ ᱨᱮ ᱠᱟᱹᱢᱤᱭᱟ ᱥᱮ ᱟᱵᱚᱣᱟᱜ ᱚᱱᱛᱚᱨ ᱨᱮ ᱠᱟᱹᱢᱤ ᱠᱟᱨᱚᱱ ᱛᱮ ᱚᱱᱟ ᱠᱚ ᱥᱚᱢᱟᱡᱽ ᱡᱟᱦᱟᱱᱟᱜ ᱜᱮ ᱢᱮᱱ, ᱥᱚᱢᱟᱡᱽ ᱡᱟᱦᱟᱱᱟᱜ ᱜᱮᱠᱚ ᱢᱤᱛᱟᱹᱧ, ᱥᱚᱢᱟᱡᱽ, ᱤᱧ ᱫᱚ ᱡᱤᱥᱩ ᱢᱟᱹᱥᱤ ᱯᱟᱹᱪᱷᱞᱟᱹ ᱨᱤᱧ ᱛᱟᱲᱟᱢᱟ᱾ ᱦᱟᱞᱮᱞᱩᱭᱟ, ᱦᱟᱞᱮᱞᱩᱭᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱥᱚᱢᱟᱡᱽ ᱛᱮᱦᱮᱧ ᱠᱨᱤᱥᱴᱤᱭᱟᱱᱚᱜ ᱠᱷᱟᱱᱮᱢ ᱵᱟᱝ ᱢᱟᱹᱥᱤᱢ ᱯᱟᱸᱡᱟᱭᱮᱫ ᱠᱷᱟᱱ ᱥᱚᱢᱟᱡᱽ ᱮ ᱨᱚᱲ ᱢᱮᱭᱟ᱾ ᱟᱢ ᱵᱤᱨᱩᱫᱽ ᱨᱮ ᱥᱚᱢᱟᱡᱽ ᱮ ᱛᱤᱸᱜᱩᱱᱟ᱾ ᱢᱮᱱᱠᱷᱟᱱ ᱱᱚᱣᱟ ᱠᱚ ᱥᱟᱱᱟᱢ ᱫᱟᱲᱮ ᱫᱚ ᱚᱠᱚᱭᱮ ᱮᱢᱟ ᱵᱚᱱᱟ? ᱱᱚᱣᱟ ᱥᱟᱢᱱᱟ ᱞᱟᱹᱜᱤᱫ ᱛᱮ ᱥᱮ ᱱᱚᱣᱟ ᱢᱟᱹᱥᱤ ᱛᱟᱭᱱᱚᱢ ᱛᱮ ᱪᱟᱞᱟᱜ ᱞᱟᱹᱜᱤᱫ ᱥᱮ ᱱᱚᱣᱟ ᱠᱚ ᱥᱟᱱᱟᱢᱟᱜ ᱞᱟᱹᱜᱤᱫ ᱛᱮ ᱫᱟᱲᱮ ᱫᱚ ᱚᱠᱟ ᱥᱮᱫ ᱠᱷᱚᱱᱟᱜ ᱦᱤᱡᱩᱜᱚᱜ ᱠᱟᱱᱟ? ᱥᱚᱱᱚᱛ ᱟᱛᱢᱟ ᱦᱟᱜ ᱫᱟᱲᱮ᱾ ᱥᱚᱱᱚᱛ ᱟᱛᱢᱟ ᱟᱵᱚ ᱠᱚᱭ ᱥᱚᱠᱛᱤ ᱯᱨᱟᱯᱛ ᱵᱚᱱᱟ, ᱡᱟᱦᱟᱸ ᱠᱟᱨᱚᱱ ᱛᱮ ᱟᱵᱚ ᱵᱚ ᱪᱤᱠᱟᱹᱜᱼᱟ? ᱫᱚ ᱟᱵᱚ ᱛᱮᱫ ᱛᱮᱵᱚ ᱵᱟᱝᱚᱜᱼᱟ, ᱡᱟᱦᱟᱸ ᱠᱤ ᱠᱨᱩᱥ ᱟᱡᱟᱜ ᱜᱚᱜ ᱞᱟᱹᱜᱤᱫ ᱛᱮ ᱢᱩᱥᱠᱤᱞ, ᱚᱵᱷᱟᱵ, ᱚᱱᱟᱴ ᱡᱟᱦᱟᱸ ᱜᱮ ᱥᱚᱢᱟᱡᱽ ᱨᱮ ᱦᱩᱭᱩᱜᱚᱜ, ᱛᱚᱵᱮ ᱵᱤ ᱢᱟᱹᱥᱤ ᱛᱟᱭᱱᱚᱢ ᱛᱮᱵᱚ ᱛᱟᱲᱟᱢ᱾ ᱱᱚᱣᱟ ᱫᱚ ᱯᱚᱵᱤᱛᱨᱤᱠᱚᱨᱚᱱ ᱞᱮᱱᱟ ᱜᱮ ᱱᱚᱣᱟ ᱨᱮᱱᱟᱜ ᱞᱟᱵᱷ ᱫᱚᱵᱚ ᱧᱟᱢ ᱫᱟᱲᱮᱭᱟᱜᱼᱟ᱾ ᱟᱨ ᱵᱟᱝᱠᱷᱟᱱ ᱫᱚ ᱢᱟᱹᱥᱤ ᱛᱟᱭᱱᱚᱢ ᱛᱮ ᱫᱚ ᱵᱟᱵᱚ ᱛᱟᱲᱟᱢ ᱫᱟᱲᱮᱭᱟᱜᱼᱟ᱾ ᱵᱩᱡᱷᱟᱹᱜ ᱠᱟᱱᱟ ᱠᱟᱛᱷᱟ? ᱵᱩᱡᱷᱟᱹᱣᱮᱫᱼᱟ ᱵᱚ ᱛᱚ? ᱛᱚ ᱚᱱᱟᱛᱮ ᱱᱚᱰᱮ ᱵᱚ ᱧᱮᱞᱮᱫ ᱠᱟᱱᱟ ᱡᱮ ᱱᱚᱣᱟ ᱠᱚ ᱠᱟᱛᱷᱟ ᱟᱵᱚ ᱵᱚ ᱵᱟᱲᱟᱭ ᱫᱟᱲᱮᱭᱟᱜ ᱠᱟᱱᱟ ᱡᱮ ᱱᱚᱣᱟ ᱯᱚᱫ ᱡᱩᱫᱤ ᱵᱚ ᱯᱟᱲᱦᱟᱣᱟ, ᱛᱟᱭᱱᱚᱢ ᱛᱮᱵᱚ ᱯᱟᱲᱦᱟᱣᱟ, ᱟᱨ ᱚᱱᱟ ᱫᱚ ᱠᱩᱞᱩᱥᱤ 3 ᱨᱮᱱᱟᱜ 9 ᱠᱷᱚᱱᱟᱜ 10 ᱯᱚᱫ ᱨᱮᱵᱚ ᱧᱟᱢᱟ, ᱟᱨ ᱜᱟᱞᱟᱛᱤ ᱟᱨ ᱚᱱᱟ 5 ᱨᱮᱱᱟᱜ 24 ᱯᱚᱫ ᱨᱮ ᱱᱚᱣᱟ ᱠᱟᱛᱷᱟ ᱚᱞ ᱢᱮᱱᱟᱜᱼᱟ᱾ ᱛᱟᱯᱚᱨᱮ ᱟᱨ ᱢᱤᱫᱴᱟᱝ 4 ᱱᱚᱢᱵᱚᱨ ᱯᱚᱭᱮᱱᱴ᱾ ᱟᱨ 4 ᱱᱚᱢᱵᱚᱨ ᱯᱚᱭᱮᱱᱴ ᱨᱮᱫᱚ ᱵᱚ ᱧᱮᱞᱮᱫ ᱠᱟᱱᱟ, ᱯᱚᱵᱤᱛᱨᱚ ᱟᱛᱢᱟ ᱦᱟᱢᱮ ᱟᱛᱢᱤᱠ ᱵᱚᱨᱫᱟᱱ ᱫᱮᱛᱟ ᱦᱮ᱾ ᱯᱚᱵᱤᱛᱨᱚ ᱟᱛᱢᱟ ᱟᱵᱚ ᱠᱚ ᱟᱞᱟᱜᱽ ᱟᱞᱟᱜᱽ ᱵᱚᱨᱫᱟᱱᱮ ᱮᱢᱟ ᱵᱚᱱᱟ᱾ ᱟᱵᱚ ᱟᱡᱟᱜ ᱥᱮᱵᱟ ᱠᱟᱹᱢᱤ ᱪᱟᱞᱟᱜ ᱞᱟᱹᱜᱤᱫ ᱛᱮ ᱟᱞᱟᱜᱽ ᱟᱞᱟᱜᱽ ᱵᱚᱨᱫᱟᱱᱮ ᱮᱢᱟ ᱵᱚᱱᱟ᱾ ᱢᱟ ᱱᱟᱦᱟᱜ ᱱᱟᱥᱮᱱᱟᱜ ᱵᱚ ᱯᱟᱲᱦᱟᱣᱟ, ᱥᱟᱱᱛᱟᱲ ᱛᱮ ᱡᱩᱫᱤ ᱵᱚ ᱧᱟᱢᱮᱫ ᱠᱟᱱᱟ, ᱟᱨ ᱚᱱᱟ ᱫᱚ ᱯᱨᱚᱛᱷᱚᱢ ᱠᱚᱨᱤᱱᱛᱷᱤ ᱚᱱᱟ 12 ᱨᱮᱱᱟᱜ 4 ᱠᱷᱚᱱᱟᱜ 11 ᱯᱚᱫ ᱱᱟᱥᱮᱱᱟᱜ ᱵᱚ ᱯᱟᱲᱦᱟᱣ ᱧᱚᱜᱟ᱾ ᱚᱸᱰᱮ ᱟᱹᱰᱤ ᱱᱟᱯᱟᱭ ᱠᱟᱛᱷᱟ ᱚᱞᱮᱫ ᱠᱟᱱᱟ᱾ ᱫᱟᱭᱟ ᱫᱟᱱ ᱠᱚᱫᱚ ᱡᱩᱫᱟᱹ ᱡᱩᱫᱟᱹ ᱜᱮᱭᱟ᱾ ᱡᱤᱣᱤ ᱫᱚ ᱢᱮᱱᱫᱚ ᱟᱛᱢᱟ ᱫᱚ ᱩᱱᱤ ᱠᱟᱱ ᱜᱮᱭᱟ᱾ ᱥᱟᱵ ᱫᱟᱵ ᱠᱟᱹᱢᱤ ᱠᱚ, ᱥᱟᱵ ᱫᱟᱵ ᱠᱟᱹᱢᱤ ᱠᱚᱢᱟ ᱡᱩᱫᱟᱹ ᱡᱩᱫᱟᱹ ᱜᱮ᱾ ᱯᱨᱚᱵᱷᱩ ᱫᱚ ᱤᱱᱤ ᱠᱟᱱ ᱜᱮᱭᱟ᱾ ᱠᱟᱹᱢᱤ ᱠᱚ ᱱᱚᱣᱟ ᱡᱩᱫᱟᱹ ᱡᱩᱫᱟᱹ ᱜᱮ, ᱢᱮᱱᱠᱷᱟᱱ ᱤᱥᱥᱚᱨ ᱫᱚᱭ ᱩᱱᱤ ᱜᱮ᱾ ᱩᱱᱤ ᱥᱟᱱᱟᱢᱟᱜ ᱠᱚᱨᱮ, ᱚᱱᱮ ᱥᱟᱱᱟᱢᱟᱜ ᱠᱚᱭ ᱪᱤᱠᱟᱹ ᱦᱚᱪᱚᱭᱮᱫᱼᱟ, ᱠᱟᱹᱢᱤ ᱦᱚᱪᱚᱭᱮᱫ ᱠᱟᱱᱟᱭ᱾ ᱛᱚ, ᱟᱨ ᱢᱤᱢᱤᱫ ᱦᱚᱲ ᱡᱤᱣᱤ ᱨᱮᱱᱟᱜ ᱥᱚᱫᱚᱨᱚᱜ ᱮ ᱮᱢᱟ ᱠᱚ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱟᱦᱟᱱᱛᱮ ᱵᱟᱵᱚ ᱯᱟᱲᱦᱟᱣᱟ, ᱛᱚ ᱱᱚᱰᱮ ᱠᱷᱚᱱ ᱜᱮᱵᱚ ᱴᱷᱤᱠᱟᱹ ᱫᱟᱲᱮᱭᱟᱜ ᱠᱟᱱᱟ ᱡᱮ ᱵᱚᱨᱫᱟᱱ ᱚᱠᱟ ᱞᱮᱠᱟ, ᱱᱚᱣᱟ ᱟᱵᱚᱣᱟᱜ ᱪᱟᱨᱪ ᱨᱮᱱᱟᱜ ᱮᱠᱴᱤᱵᱷᱤᱴᱤ ᱚᱠᱟ ᱞᱮᱠᱟ᱾ ᱢᱤᱢᱤᱫ ᱦᱚᱲ ᱫᱚ ᱢᱟᱱᱮ ᱯᱨᱚᱪᱟᱨ ᱨᱮᱱᱟᱜ ᱜᱤᱯᱷᱴ ᱵᱚ ᱧᱟᱢ ᱟᱠᱟᱫᱼᱟ, ᱟᱨ ᱢᱤᱢᱤᱫ ᱦᱚᱲ ᱫᱚ ᱟᱹᱰᱤ ᱵᱮᱥ ᱵᱚ ᱥᱮᱨᱮᱧ ᱫᱟᱲᱮᱭᱟᱜᱼᱟ, ᱟᱨ ᱢᱤᱢᱤᱫ ᱦᱚᱲ ᱫᱚ ᱱᱚᱣᱟ ᱪᱟᱨᱪ ᱨᱮᱱᱟᱜ ᱟᱨᱮᱧᱡᱽᱢᱮᱱᱴ ᱠᱤ ᱵᱟ ᱡᱟᱦᱟᱱᱟᱜ ᱜᱮ, ᱟᱵᱚ ᱱᱚᱣᱟ ᱠᱟᱹᱢᱤ ᱫᱟᱹᱢᱤ ᱠᱚ ᱟᱹᱰᱤ ᱵᱮᱥ ᱵᱚ ᱪᱤᱠᱟᱹᱭᱟ ᱥᱮ ᱵᱟᱝ? ᱛᱚ ᱚᱱᱟ ᱛᱮᱠᱚ ᱢᱮᱱᱟ ᱢᱚᱬᱮ ᱜᱚᱴᱟᱝ ᱠᱟᱹᱴᱩᱵ ᱫᱚ ᱵᱟᱝ ᱥᱚᱢᱟᱱᱟ, ᱡᱚᱛᱚ ᱜᱮ ᱟᱹᱰᱤ ᱠᱟᱹᱢᱤ ᱨᱮ ᱞᱟᱜᱟᱜᱼᱟ᱾ ᱡᱮ ᱮᱸᱜᱟ ᱠᱟᱹᱴᱩᱵ ᱟᱞᱚᱭ ᱢᱮᱱ ᱢᱟ ᱤᱧ ᱠᱷᱚᱱᱟᱜ ᱚᱠᱚᱭ, ᱚᱱᱠᱟ ᱫᱚ ᱵᱟᱝ ᱦᱩᱭᱩᱜᱚᱜᱼᱟ᱾ ᱥᱮ ᱩᱫᱩᱜ ᱠᱟᱹᱴᱩᱵ ᱮ ᱢᱮᱱᱟ ᱤᱧᱟᱹᱜ ᱩᱫᱽᱫᱮᱥ ᱛᱮ ᱡᱚᱛᱚᱣᱟᱜ ᱦᱩᱭᱩᱜᱚᱜᱼᱟ, ᱚᱱᱠᱟ ᱫᱚ ᱤᱧ ᱡᱟᱦᱟᱸᱧ ᱚᱰᱚᱨᱮᱭᱟ ᱦᱟᱸᱰᱮ ᱪᱟᱞᱟᱜ ᱢᱮ ᱥᱮ ᱱᱚᱰᱮ ᱪᱟᱞᱟᱜ ᱢᱮ, ᱚᱱᱠᱟ ᱫᱚ ᱵᱟᱝ ᱦᱩᱭᱩᱜᱚᱜᱼᱟ᱾ ᱠᱟᱛᱷᱟ ᱵᱩᱡᱷᱟᱹᱜ ᱠᱟᱱᱟ ᱥᱮ? ᱛᱚ ᱢᱮᱱᱠᱷᱟᱱ ᱱᱚᱰᱮ ᱠᱷᱚᱱ ᱵᱚ ᱵᱟᱲᱟᱭᱮᱫ ᱠᱟᱱᱟ ᱟᱞᱟᱜᱽ ᱟᱞᱟᱜᱽ ᱠᱟᱹᱢᱤ ᱟᱵᱚ ᱠᱚ ᱮᱢᱟ ᱵᱚᱱ ᱠᱟᱱᱟ᱾ ᱱᱚᱣᱟ ᱨᱮᱱᱟᱜ ᱞᱟᱵᱷ, ᱯᱚᱵᱤᱛᱨᱤᱠᱚᱨᱚᱱ ᱟᱠᱟᱱ ᱨᱮᱱᱟᱜ ᱞᱟᱵᱷ ᱫᱚ ᱱᱚᱣᱟ ᱠᱟᱱᱟ ᱡᱮ ᱟᱵᱚ ᱠᱚ ᱚᱱᱟ ᱨᱮᱱᱟᱜ ᱵᱚᱨᱫᱟᱱ ᱵᱚ ᱧᱟᱢᱟ᱾ ᱵᱩᱡᱷᱟᱹᱣᱮᱫᱼᱟ ᱵᱚ ᱠᱟᱛᱷᱟ? ᱛᱚ ᱟᱵᱚ ᱛᱷᱟᱨᱰ ᱯᱚᱭᱮᱱᱴ ᱥᱮᱫ ᱵᱚ ᱪᱟᱞᱟᱜᱼᱟ᱾ ᱛᱷᱟᱨᱰ ᱟᱵᱚᱣᱟᱜ ᱵᱤᱥᱚᱭ, ᱱᱚᱣᱟ ᱡᱟᱦᱟᱸ ᱛᱤᱱᱟᱹᱜ ᱥᱮᱠᱮᱱᱰ ᱯᱚᱭᱮᱱᱴ ᱨᱮᱱᱟᱜ ᱛᱤᱱᱟᱹᱜ ᱜᱟᱱ ᱥᱟᱵ ᱯᱚᱭᱮᱱᱴ ᱠᱚᱵᱚ ᱧᱮᱞ ᱠᱮᱜᱼᱟ, ᱡᱟᱦᱟᱸ ᱠᱤ ᱟᱵᱚ ᱵᱚ ᱧᱮᱞ ᱠᱮᱜᱼᱟ ᱱᱚᱰᱮ ᱯᱩᱱᱭᱟᱹ ᱞᱮᱠᱟ ᱥᱮ ᱯᱩᱱᱭᱟᱹ ᱞᱮᱠᱟ ᱯᱚᱭᱮᱱᱴ᱾ ᱢᱮᱱᱠᱷᱟᱱ ᱟᱵᱚ ᱛᱷᱟᱨᱰᱟᱜ ᱵᱤᱥᱚᱭ ᱵᱚ ᱧᱮᱞᱟ᱾ ᱛᱷᱟᱨᱰᱟᱜ ᱵᱤᱥᱚᱭ ᱡᱟᱦᱟᱸ ᱠᱤ ᱟᱵᱚ ᱵᱚ ᱧᱮᱞᱟ ᱥᱚᱱᱚᱛ ᱨᱮᱱᱟᱜ ᱡᱟᱦᱟᱸ ᱠᱤ ᱛᱟᱹᱨᱤᱠᱟ ᱥᱮ ᱥᱟᱫᱷᱚᱱ ᱪᱮᱫ ᱪᱮᱫ ᱠᱚ ᱦᱩᱭᱩᱜᱚᱜᱼᱟ, ᱥᱚᱱᱚᱛᱚᱜ ᱨᱮᱱᱟᱜ ᱥᱟᱫᱷᱚᱱ ᱪᱮᱫ ᱪᱮᱫ ᱦᱩᱭᱩᱜᱚᱜᱼᱟ, ᱥᱚᱱᱚᱛᱚᱜ ᱞᱟᱹᱜᱤᱫ ᱨᱮᱱᱟᱜ ᱥᱟᱫᱷᱚᱱ᱾ ᱛᱮᱦᱮᱧ ᱟᱵᱚ ᱵᱚ ᱥᱚᱱᱚᱛᱚᱜ ᱠᱷᱟᱱ ᱨᱮᱱᱟᱜ ᱥᱟᱫᱷᱚᱱ ᱥᱮ ᱚᱱᱟ ᱨᱮᱱᱟᱜ ᱥᱤᱥᱴᱮᱢ ᱪᱮᱫ ᱪᱮᱫ ᱦᱩᱭᱩᱜᱚᱜ ᱫᱚᱨᱠᱟᱨ᱾ ᱯᱷᱟᱥᱴ ᱵᱤᱥᱚᱭ, ᱯᱨᱚᱛᱷᱚᱢ ᱵᱤᱥᱚᱭ ᱫᱚ ᱱᱚᱣᱟ ᱠᱟᱱᱟ ᱡᱮ ᱥᱚᱱᱚᱛᱚᱜ ᱨᱮᱱᱟᱜ ᱥᱟᱫᱷᱚᱱ ᱫᱚ ᱱᱚᱣᱟ ᱦᱩᱭᱩᱜᱚᱜᱼᱟ ᱡᱮ ᱯᱚᱵᱤᱛᱨᱚ ᱥᱟᱥᱛᱨᱚ, ᱯᱚᱵᱤᱛᱨᱚ ᱥᱟᱥᱛᱨᱚ ᱢᱟ ᱦᱚᱛᱮᱛᱮ ᱟᱵᱚ ᱵᱚ ᱥᱚᱱᱚᱛ ᱨᱮᱱᱟᱜ ᱥᱟᱫᱷᱚᱱ ᱵᱚ ᱦᱩᱭ ᱫᱟᱲᱮᱭᱟᱜᱼᱟ ᱥᱮ ᱢᱟᱫᱽᱫᱷᱚᱢ ᱵᱚ ᱦᱩᱭ ᱫᱟᱲᱮᱭᱟᱜᱼᱟ, ᱟᱨ ᱯᱨᱟᱨᱛᱷᱚᱱᱟ᱾ ᱛᱚ ᱟᱵᱚ ᱯᱷᱟᱥᱴᱟᱜ ᱵᱤᱥᱚᱭ ᱨᱮᱵᱚ ᱧᱮᱞᱟ ᱡᱮ ᱯᱟᱹᱦᱤᱞᱟᱜ ᱵᱤᱥᱚᱭ ᱨᱮᱵᱚ ᱧᱮᱞᱟ ᱡᱮ ᱯᱚᱵᱤᱛᱨᱚ ᱥᱟᱥᱛᱨᱚ ᱤᱫᱤ ᱠᱟᱛᱮ ᱵᱟᱝ ᱥᱚᱱᱚᱛ ᱵᱟᱭᱵᱮᱞ ᱤᱫᱤ ᱠᱟᱛᱮ ᱡᱮ ᱪᱮᱫ ᱮ ᱨᱚᱲᱮᱫ ᱠᱟᱱᱟ᱾ ᱯᱟᱹᱦᱤᱞᱟᱜ ᱵᱤᱥᱚᱭ ᱡᱮ ᱱᱚᱰᱮ ᱢᱮᱱᱮᱫ ᱠᱟᱱᱟ मसीह का कॉल ᱫᱚ ᱱᱚᱣᱟ ᱠᱟᱱᱟ ᱡᱮ सत्य के द्वारा उन्हें पवित्र कर, तेरा वचन सत्य है। ᱡᱮ ᱡᱤᱥᱩ ᱢᱟᱹᱥᱤ ᱡᱚᱠᱷᱚᱱ ᱡᱚᱦᱚᱱ ᱚᱞ ᱟᱠᱟᱫ ᱵᱷᱟᱹᱜᱤ ᱥᱚᱢᱵᱟᱫ 17 ᱚᱫᱷᱭᱟᱭ 14 ᱠᱷᱚᱱᱟᱜ 17 ᱯᱚᱫ ᱨᱮ ᱱᱚᱣᱟᱭ ᱨᱚᱲᱮᱫ ᱠᱟᱱᱟ ᱡᱮ ᱱᱚᱣᱟ ᱠᱷᱟᱹᱛᱤᱨ ᱦᱚᱦᱚ ᱠᱮᱜᱼᱟᱭ ᱟᱨ ᱱᱚᱣᱟ ᱠᱷᱟᱹᱛᱤᱨ ᱱᱚᱣᱟ ᱠᱟᱛᱷᱟᱭ ᱨᱚᱲᱮᱫ ᱠᱟᱱᱟ ᱡᱮ ᱥᱟᱹᱨᱤ ᱭᱟ, ᱟᱢᱟᱜ ᱠᱟᱛᱷᱟ ᱫᱚ ᱥᱟᱹᱨᱤ ᱜᱮᱭᱟ, सत्य के द्वारा उन्हें पवित्र कर, ᱢᱮᱱᱮ ᱥᱟᱹᱨᱤᱭᱟᱜ ᱛᱮ ᱩᱱᱠᱩ ᱫᱚ ᱪᱤᱠᱟᱹ ᱠᱚᱢ, ᱥᱚᱱᱚᱛ ᱠᱚᱢ᱾ तेरा वचन सत्य है, ᱟᱢᱟᱜ ᱠᱟᱛᱷᱟ ᱫᱚ ᱪᱤᱠᱟᱹᱱ ᱜᱮᱭᱟ? ᱥᱟᱹᱨᱤ ᱜᱮᱭᱟ᱾ ᱚᱠᱟᱨᱮ ᱠᱚᱭ ᱡᱚᱝ ᱠᱟᱱᱟ ᱱᱚᱣᱟ? ᱡᱮ ᱡᱚᱦᱚᱱ ᱚᱞ ᱟᱠᱟᱫ ᱵᱷᱟᱹᱜᱤ ᱥᱚᱢᱵᱟᱫ ᱚᱱᱟ 17 ᱚᱫᱷᱭᱟᱭ ᱨᱮ ᱡᱤᱥᱩ ᱢᱟᱹᱥᱤ ᱚᱸᱰᱮ ᱯᱨᱟᱨᱛᱷᱚᱱᱟᱭᱮᱫ ᱠᱟᱱᱟᱭ, ᱡᱤᱥᱩ ᱢᱟᱹᱥᱤ ᱚᱸᱰᱮ ᱠᱚᱭ ᱡᱚᱝ ᱠᱟᱱᱟᱭ ᱡᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱱᱩᱠᱩ ᱟᱡ ᱨᱮᱱ ᱪᱮᱞᱟ ᱠᱚ ᱞᱟᱹᱜᱤᱫ ᱮ ᱠᱚᱭ ᱡᱚᱝ ᱠᱟᱱᱟ, ᱡᱮ ᱡᱟᱦᱟᱸ ᱛᱤᱱᱟᱹᱜ ᱱᱩᱠᱩ ᱪᱮᱞᱟ ᱠᱚ ᱤᱧᱤᱧ ᱵᱟᱹᱜᱤ ᱦᱚᱴᱚ ᱟᱠᱚ ᱠᱟᱱᱟ, ᱤᱧᱟᱹᱜ ᱞᱟᱥ ᱜᱷᱩᱲᱤ ᱥᱮᱴᱮᱨ ᱟᱠᱟᱱᱟ, ᱤᱧᱟᱹᱜ ᱢᱩᱪᱟᱹᱫ ᱫᱤᱱ ᱥᱮᱴᱮᱨ ᱟᱠᱟᱱᱟ, ᱚᱱᱟ ᱟᱡᱟᱜ ᱵᱟᱞ ᱵᱟᱞᱟᱣ ᱫᱟᱜ ᱡᱟᱦᱟᱸ ᱥᱮ ᱵᱟᱞ ᱵᱟᱞᱟᱣ ᱫᱟᱜ ᱞᱮᱠᱟ ᱢᱟᱭᱟᱢ ᱴᱚᱯᱚᱠ ᱴᱚᱯᱚᱠ ᱧᱩᱨᱩᱜᱚᱜ ᱠᱟᱱᱟ, ᱢᱮᱱᱠᱷᱟᱱ ᱟᱡ ᱱᱚᱣᱟᱭ ᱠᱚᱭᱮᱫ ᱠᱟᱱᱟ ᱡᱮ ᱡᱟᱦᱟᱸ ᱛᱤᱱᱟᱹᱜ ᱪᱮᱞᱟ ᱠᱚᱭ ᱵᱟᱹᱜᱤᱭᱟᱠᱚ ᱠᱟᱱ ᱥᱮ ᱡᱟᱦᱟᱸ ᱛᱤᱱᱟᱹᱜ ᱵᱤᱥᱣᱟᱹᱥᱤ ᱠᱚᱠᱚ ᱛᱟᱦᱮᱱ ᱠᱟᱱ ᱫᱷᱟᱹᱨᱛᱤ ᱨᱮ, ᱩᱱᱠᱩ ᱞᱟᱹᱜᱤᱫ ᱮ ᱠᱚᱭᱮᱫ ᱠᱟᱱᱟ ᱡᱮ ᱩᱱᱠᱩ ᱪᱤᱠᱟᱹ ᱠᱚᱢ, ᱪᱤᱠᱟᱹ ᱠᱚᱢ? ᱢᱮᱱᱮᱫᱼᱟᱭ ᱡᱮ ᱚᱱᱟ ᱦᱚᱛᱮ ᱛᱮ ᱟᱢ ᱩᱱᱠᱩ ᱯᱚᱵᱤᱛᱨᱚ ᱠᱚᱢ᱾ सत्य के द्वारा उन्हें पवित्र कर, तेरा वचन सत्य है। ᱡᱮ ᱟᱢᱟᱜ ᱠᱟᱛᱷᱟ ᱫᱚ ᱥᱟᱹᱨᱤ ᱜᱮᱭᱟ ᱟᱨ ᱚᱱᱟᱛᱮ ᱥᱚᱱᱚᱛ ᱠᱚᱢ ᱢᱮᱱᱛᱮ᱾ ᱛᱮᱦᱮᱧ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱯᱚᱵᱤᱛᱨᱤᱠᱚᱨᱚᱱ ᱨᱮᱱᱟᱜ ᱥᱟᱫᱷᱚᱱ ᱫᱚ ᱱᱚᱣᱟ ᱜᱮ ᱦᱩᱭᱩᱜᱚᱜᱼᱟ, ᱥᱮ ᱱᱚᱣᱟ ᱜᱮ ᱥᱤᱥᱴᱮᱢ ᱫᱚ ᱱᱚᱣᱟ ᱜᱮ᱾ ᱟᱵᱚ ᱡᱩᱫᱤ ᱯᱚᱵᱤᱛᱨᱤᱠᱚᱨᱚᱱᱚᱜ ᱞᱮᱠᱷᱟᱱ ᱫᱚ ᱟᱵᱚ ᱴᱷᱮᱱ ᱚᱱᱟ ᱵᱚᱪᱚᱱ ᱛᱟᱦᱮᱱ ᱫᱚᱨᱠᱟᱨ᱾ ᱟᱨ ᱚᱱᱟ ᱵᱚᱪᱚᱱ ᱦᱚᱛᱮ ᱛᱮ ᱟᱵᱚ ᱠᱚᱣᱟᱜ ᱪᱮᱫ ᱦᱩᱭᱩᱜᱚᱜᱼᱟ? ᱥᱚᱱᱚᱛᱚᱜ ᱦᱩᱭᱩᱜᱚᱜᱼᱟ᱾ ᱵᱚᱪᱚᱱ ᱦᱚᱛᱮ ᱛᱮ ᱟᱵᱚ ᱴᱷᱮᱱ ᱥᱚᱱᱚᱛᱚᱜ ᱦᱩᱭᱩᱜᱚᱜᱼᱟ᱾ ᱥᱮᱠᱮᱱᱰ ᱨᱮᱵᱚ ᱡᱚᱠᱷᱚᱱ ᱵᱚ ᱧᱮᱞᱟ ᱡᱮ ᱫᱟᱣᱩᱫ ᱨᱟᱡᱟ ᱱᱚᱣᱟᱭ ᱢᱮᱱᱮᱫ ᱠᱟᱱᱟ ᱡᱮ मैंने तेरे वचन को अपने हृदय में रख छोड़ा है कि मैं तेरे विरुद्ध पाप ना करूं। ᱱᱚᱣᱟᱭ ᱢᱮᱱᱮᱫ ᱠᱟᱱᱟ ᱡᱮ ᱫᱟᱣᱩᱫ ᱨᱟᱡᱽ ᱱᱚᱣᱟᱭ ᱢᱮᱱᱮᱫ ᱠᱟᱱᱟ ᱡᱮ ᱤᱧ ᱫᱚ ᱟᱢᱟᱜ ᱠᱟᱛᱷᱟ ᱤᱧᱟᱹᱜ ᱚᱱᱛᱚᱨ ᱨᱤᱧ ᱵᱟᱥᱟ ᱟᱠᱟᱜᱼᱟ, ᱡᱮᱢᱚᱱ ᱟᱢ ᱵᱤᱨᱩᱫᱷ ᱛᱮ, ᱡᱮᱢᱚᱱ ᱟᱢ ᱵᱤᱨᱩᱫᱷ ᱛᱮ ᱵᱟᱵᱚ ᱨᱚᱲᱟ᱾ ᱟᱢ ᱦᱮᱡ ᱠᱟᱛᱮ ᱟᱞᱮ ᱴᱷᱮᱱ ᱜᱩᱞ ᱢᱮᱥᱮ, ᱡᱟᱦᱟᱸ ᱛᱤᱱᱟᱹᱜ ᱜᱮ ᱜᱩᱞ ᱢᱮ, ᱡᱟᱦᱟᱸ ᱛᱤᱱᱟᱹᱜ ᱜᱮ ᱨᱚᱲ ᱢᱮ, ᱢᱮᱱᱠᱷᱟᱱ ᱟᱞᱮᱭᱟᱜ ᱫᱚ ᱪᱮᱫ ᱦᱚᱸ ᱯᱷᱚᱨᱚᱠ ᱵᱟᱝ᱾ ᱠᱟᱛᱷᱟ ᱵᱩᱡᱷᱟᱹᱜ ᱠᱟᱱᱟ ᱥᱮ? ᱡᱮ ᱢᱮᱱᱮᱫ ᱠᱟᱱᱟᱭ ᱡᱮ ᱟᱢᱟᱜ ᱠᱟᱛᱷᱟ ᱤᱧᱟᱹᱜ ᱚᱱᱛᱚᱨ ᱨᱤᱧ ᱵᱟᱥᱟ ᱟᱠᱟᱜᱼᱟ, ᱡᱟᱦᱟᱸ ᱠᱷᱟᱹᱛᱤᱨ ᱠᱤ ᱟᱢ ᱵᱤᱨᱩᱫᱷ ᱨᱮ ᱟᱞᱚᱧ ᱠᱟᱹᱭ, ᱟᱞᱚᱧ ᱠᱟᱹᱭ ᱢᱟ᱾ ᱨᱚᱲ ᱢᱟ ᱟᱵᱚ ᱠᱟᱹᱴᱤᱡ ᱡᱟᱹᱯᱤᱫ ᱥᱟᱱᱟᱭᱮᱫ ᱵᱚᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚᱱ ᱧᱮᱞᱮᱫ ᱠᱟᱱᱟ ᱡᱮ ᱫᱟᱣᱩᱫ ᱨᱟᱡᱽ ᱱᱚᱣᱟ ᱠᱟᱛᱷᱟᱭ ᱨᱚᱲᱮᱫ ᱠᱟᱱᱟ᱾ ᱥᱟᱫᱷᱩ ᱯᱟᱣᱩᱞ ᱦᱚᱸ ᱚᱱᱟ ᱠᱟᱛᱷᱟᱭ ᱢᱮᱱᱮᱫ ᱠᱟᱱᱟ ᱡᱮ ᱤᱯᱤᱥᱩᱥ ᱠᱟᱞᱤᱥᱤᱭᱟ ᱨᱮ ᱡᱚᱠᱷᱚᱱᱮ ᱩᱱᱠᱩᱭ ᱵᱟᱹᱜᱤ ᱦᱚᱴᱚ ᱟᱠᱚ ᱠᱟᱱ ᱵᱮᱲᱟ ᱨᱮ ᱢᱮᱱᱮᱫ ᱠᱟᱱᱟᱭ ᱡᱮ ᱵᱚᱪᱚᱱ ᱟᱯᱮ ᱠᱚ ᱪᱤᱠᱟᱹ ᱯᱮᱭᱟ? ᱛᱮᱥᱟᱨᱟᱜ ᱵᱤᱥᱚᱭ ᱨᱮᱵᱚ ᱜᱟᱯᱟᱞᱢᱟᱨᱟᱜ ᱠᱟᱱᱟ ᱡᱮ ᱵᱚᱪᱚᱱ ᱟᱯᱮ ᱠᱚᱭ ᱩᱱᱱᱚᱛᱤ ᱯᱮᱭᱟ᱾ ᱵᱚᱪᱚᱱ ᱟᱯᱮ ᱠᱚᱭ ᱥᱟᱯᱷᱟ ᱯᱮᱭᱟ, ᱥᱮ ᱵᱚᱪᱚᱱ ᱦᱚᱛᱮᱛᱮ ᱟᱯᱮ ᱯᱮ ᱦᱟᱨᱟᱜᱼᱟ᱾ ᱱᱚᱣᱟ ᱠᱟᱛᱷᱟᱭ ᱚᱞᱮᱫ ᱠᱟᱱᱟ, ᱡᱟᱦᱟᱸ ᱠᱤ ᱟᱵᱚ ᱚᱱᱟ ᱟᱯᱚᱥᱴᱚᱞ ᱯᱩᱛᱷᱤ, ᱡᱟᱦᱟᱸ ᱠᱤ ᱯᱨᱮᱨᱤᱛ ᱯᱩᱛᱷᱤ 20 ᱨᱮᱱᱟᱜ 32 ᱯᱚᱫ ᱨᱮᱵᱚ ᱧᱮᱞᱮᱫ ᱠᱟᱱᱟ᱾ 4 ᱯᱚᱭᱮᱱᱴ ᱨᱮᱵᱚ ᱧᱮᱞᱮᱫ ᱠᱟᱱᱟ ᱡᱮ ᱱᱚᱣᱟ ᱠᱟᱛᱷᱟ ᱯᱟᱛᱨᱟᱥ ᱥᱚᱫᱚᱨᱮᱫ ᱠᱟᱱᱟᱭ ᱡᱮ आत्मिक दूध की लालसा करो ताकि उसके द्वारा उद्धार पाने के लिए बढ़ते जाओ। ᱢᱮᱱᱟ ᱟᱛᱢᱤᱠ ᱫᱩᱫᱷ ᱞᱟᱹᱜᱤᱫ ᱛᱮ, ᱟᱛᱢᱤᱠ ᱛᱚᱣᱟ ᱞᱟᱹᱜᱤᱫ ᱛᱮ, ᱵᱟᱝ ᱱᱤᱨᱲᱟᱹ ᱛᱚᱣᱟ ᱞᱟᱹᱜᱤᱫ ᱛᱮ ᱞᱟᱞᱥᱟᱜ ᱯᱮ, ᱡᱟᱦᱟᱸ ᱦᱚᱛᱮ ᱛᱮ ᱟᱯᱮᱭᱟᱜ उद्धार पाने के लिए बढ़ते, ᱵᱟᱝ ᱟᱯᱮᱭᱟᱜ ᱵᱟᱧᱪᱟᱣ ᱞᱟᱹᱜᱤᱫ ᱛᱮ ᱟᱨᱦᱚᱸ ᱢᱟᱲᱟᱝ ᱥᱮᱫ ᱯᱮ ᱪᱤᱠᱟᱹ ᱤᱫᱤ, ᱞᱟᱦᱟ ᱤᱫᱤᱜ ᱯᱮ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚ ᱧᱮᱞᱮᱫ ᱠᱟᱱᱟ ᱡᱮ ᱛᱮᱦᱮᱧ ᱢᱤᱫᱴᱟᱝ ᱵᱟᱞᱮ ᱜᱤᱫᱽᱨᱟᱹ ᱪᱮᱫ ᱞᱟᱹᱜᱤᱫ ᱮ ᱞᱟᱞᱥᱟᱜᱼᱟ? ᱛᱚᱣᱟ ᱞᱟᱹᱜᱤᱫ᱾ ᱪᱮᱫ ᱞᱮᱠᱟᱱ ᱛᱚᱣᱟ? ᱱᱤᱨᱲᱟᱹ ᱛᱚᱣᱟ᱾ ᱢᱮᱱᱠᱷᱟᱱ ᱵᱟᱭᱵᱮᱞ ᱮ ᱢᱮᱱᱮᱫ ᱠᱟᱱᱟ ᱟᱛᱢᱤᱠ ᱫᱩᱫᱷ᱾ ᱟᱛᱢᱤᱠ ᱫᱩᱫᱷ ᱫᱚ ᱚᱠᱟ ᱠᱟᱱᱟ? ᱤᱥᱚᱨᱟᱜ ᱵᱚᱪᱚᱱ, ᱤᱥᱚᱨᱟᱜ ᱠᱟᱛᱷᱟ, ᱡᱟᱦᱟᱸ ᱠᱟᱛᱷᱟ ᱦᱚᱛᱮ ᱛᱮ ᱟᱵᱚ ᱠᱚᱣᱟᱜ ᱪᱮᱫ ᱦᱩᱭᱩᱜᱚᱜᱼᱟ? ᱪᱮᱫ ᱦᱩᱭᱩᱜᱚᱜᱼᱟ? ᱦᱟᱨᱟ ᱦᱩᱭᱩᱜᱚᱜᱼᱟ᱾ ᱡᱟᱦᱟᱸ ᱠᱟᱛᱷᱟ ᱦᱚᱛᱮ ᱛᱮ ᱟᱵᱚ ᱛᱮᱦᱮᱧ ᱯᱚᱵᱤᱛᱨᱤᱠᱚᱨᱚᱱ ᱨᱮᱱᱟᱜ ᱥᱟᱫᱷᱚᱱ ᱦᱩᱭᱩᱜᱚᱜᱼᱟ, ᱵᱟᱝ ᱥᱚᱱᱚᱛᱚᱜ ᱨᱮᱱᱟᱜ ᱥᱟᱫᱷᱚᱱ ᱦᱩᱭᱩᱜᱚᱜ ᱛᱟᱵᱚᱱᱟ ᱥᱮ ᱵᱟᱝ? ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚ ᱧᱮᱞᱮᱫ ᱠᱟᱱᱟ, ᱱᱚᱰᱮ ᱵᱚ ᱧᱮᱞᱮᱫ ᱠᱟᱱᱟ, ᱡᱟᱦᱟᱸ ᱟᱵᱚ ᱵᱚ ᱧᱮᱞᱮᱫ ᱠᱟᱱᱟ ᱡᱮ ᱯᱟᱹᱦᱤᱞᱟᱜ ᱨᱮᱵᱚ ᱧᱮᱞ ᱠᱮᱜᱼᱟ ᱡᱮ ᱵᱚᱪᱚᱱ ᱦᱚᱛᱮ ᱛᱮ ᱥᱚᱱᱚᱛ ᱯᱮᱭᱟᱭ ᱢᱮᱱᱛᱮ ᱡᱤᱥᱩ ᱢᱟᱹᱥᱤ ᱯᱨᱟᱨᱛᱷᱚᱱᱟᱭᱮᱫ ᱠᱟᱱᱟᱭ᱾ ᱢᱮᱱᱠᱷᱟᱱ ᱚᱱᱠᱟ ᱜᱮ ᱫᱟᱣᱩᱫ ᱮ ᱢᱮᱱᱮᱫ ᱠᱟᱱᱟ, ᱤᱧᱟᱹᱜ ᱚᱱᱛᱚᱨ ᱨᱮ ᱟᱢᱟᱜ ᱠᱟᱛᱷᱟᱧ ᱫᱚᱦᱚ ᱟᱠᱟᱫ, ᱡᱮᱢᱚᱱ ᱟᱢ ᱵᱤᱨᱩᱫᱷ ᱛᱮ ᱟᱞᱚᱧ ᱠᱟᱹᱭ ᱢᱟ᱾ ᱟᱨ ᱥᱟᱹᱫᱷᱩ ᱯᱟᱣᱩᱞᱮ ᱢᱮᱱᱮᱫ ᱠᱟᱱᱟ ᱡᱮ ᱮᱯᱤᱥᱩᱥ ᱠᱟᱞᱤᱥᱤᱭᱟ ᱨᱤᱱ ᱠᱚᱭ ᱢᱮᱛᱟ ᱠᱚ ᱠᱟᱱᱟ, ᱚᱱᱟ ᱵᱚᱪᱚᱱ ᱦᱚᱛᱮ ᱛᱮ ᱟᱯᱮ ᱠᱚ ᱪᱮᱫ ᱯᱮᱭᱟ? ᱩᱱᱱᱚᱛᱤ ᱦᱚᱪᱚ ᱯᱮᱭᱟ, ᱟᱛᱢᱤᱠᱚᱛᱟ ᱨᱮᱱᱟᱜ ᱩᱱᱱᱚᱛᱤ ᱦᱩᱭᱩᱜᱚᱜ ᱛᱟᱯᱮᱭᱟ, ᱟᱯᱮᱭᱟᱜ ᱵᱟᱲᱦᱟᱛᱨᱤ ᱦᱩᱭᱩᱜᱚᱜᱼᱟ ᱢᱮᱱᱛᱮ ᱢᱮᱱᱮᱫ ᱠᱟᱱᱟᱭ᱾ ᱢᱮᱱᱠᱷᱟᱱ ᱯᱟᱛᱨᱟᱥ ᱪᱮᱫ ᱮ ᱢᱮᱱᱮᱫ ᱠᱟᱱᱟ? ᱯᱟᱛᱨᱟᱥ ᱮ ᱢᱮᱱᱮᱫ ᱠᱟᱱᱟ, ᱟᱛᱢᱤᱠ ᱫᱩᱫᱷ ᱞᱟᱹᱜᱤᱫ ᱛᱮ ᱞᱟᱞᱥᱟᱜ ᱯᱮ ᱟᱨ ᱵᱟᱧᱪᱟᱣ ᱥᱮᱫ ᱞᱟᱦᱟ ᱥᱮᱫ ᱪᱤᱠᱟᱹᱜ ᱯᱮ? ᱪᱟᱞᱟᱣ ᱤᱫᱤᱜ᱾ ᱵᱩᱡᱷᱟᱹᱜ ᱠᱟᱱᱟ ᱠᱟᱛᱷᱟ? ᱞᱚᱢᱵᱟ ᱜᱮᱭᱟ, ᱢᱮᱱᱠᱷᱟᱱ ᱵᱩᱡᱷᱟᱹᱣ ᱞᱟᱹᱜᱤᱫ ᱛᱮᱵᱚ ᱪᱮᱥᱴᱟᱭ ᱢᱟ᱾ ᱞᱚᱢᱵᱟ ᱜᱮᱭᱟ, ᱤᱧᱤᱧ ᱵᱩᱡᱷᱟᱹᱣᱮᱫ ᱜᱮᱭᱟ, ᱢᱮᱱᱠᱷᱟᱱ ᱥᱮᱠᱮᱱᱰᱟᱜ ᱵᱤᱥᱚᱭ, ᱡᱮ ᱛᱮᱦᱮᱧ ᱥᱮᱠᱮᱱᱰᱟᱜ ᱵᱤᱥᱚᱭ, ᱥᱟᱫᱷᱚᱱ ᱨᱮᱱᱟᱜ ᱥᱮᱠᱮᱱᱰᱟᱜ ᱵᱤᱥᱚᱭ ᱫᱚ ᱱᱚᱣᱟ ᱠᱟᱱᱟ, ᱡᱟᱦᱟᱸ ᱠᱤ ᱟᱵᱚ ᱵᱚ ᱧᱮᱞᱮᱫ ᱠᱟᱱᱟ ᱯᱨᱟᱨᱛᱷᱚᱱᱟ᱾ ᱡᱩᱫᱤ ᱟᱵᱚᱣᱟᱜ ᱯᱨᱟᱨᱛᱷᱚᱱᱟ ᱨᱮ ᱟᱵᱚᱣᱟᱜ ᱯᱨᱟᱨᱛᱷᱚᱱᱟ ᱵᱟᱝ ᱛᱟᱦᱮᱱᱟ, ᱠᱷᱨᱤᱥᱴᱤᱭᱟᱱ ᱡᱤᱵᱚᱱ ᱨᱮᱱᱟᱜ ᱢᱩᱞᱞᱚ ᱜᱮ ᱵᱟᱹᱱᱩᱜᱼᱟ᱾ ᱪᱮᱫ ᱞᱮᱠᱟ ᱢᱟᱲᱟᱝ ᱵᱚ ᱧᱮᱞ ᱠᱮᱜᱼᱟ, ᱥᱟᱥᱛᱨᱚ, ᱵᱟᱭᱵᱮᱞ ᱥᱟᱥᱛᱨᱚ ᱡᱩᱫᱤ ᱯᱟᱲᱦᱟᱣ ᱟᱵᱚ ᱴᱷᱮᱱ ᱵᱟᱹᱱᱩᱜ ᱟᱹᱱᱤᱡ, ᱪᱟᱵᱟᱭᱮᱱᱟ᱾ ᱢᱮᱱᱠᱷᱟᱱ ᱛᱮᱦᱮᱧ ᱢᱮᱱᱮᱫ ᱠᱟᱱᱟ ᱡᱮ ᱯᱨᱟᱨᱛᱷᱚᱱᱟ ᱡᱩᱫᱤ ᱟᱵᱚ ᱴᱷᱮᱱ ᱵᱟᱝ ᱛᱟᱦᱮᱱᱟ, ᱪᱟᱵᱟᱭᱮᱱᱟ ᱵᱚ᱾ ᱛᱚ ᱱᱚᱰᱮ ᱵᱚ ᱧᱮᱞᱮᱫ ᱠᱟᱱᱟ, ᱟᱨ ᱢᱤᱫᱴᱟᱝ ᱯᱚᱫ ᱵᱚ ᱯᱟᱲᱦᱟᱣᱟ ᱟᱨ ᱚᱱᱟ ᱵᱚ ᱧᱟᱢ ᱢᱟᱵᱚ, ᱨᱳᱢᱤ 8 ᱨᱮᱱᱟᱜ 26 ᱠᱷᱚᱱᱟᱜ 27᱾ ᱨᱳᱢᱤ 8 ᱨᱮᱱᱟᱜ 26 ᱠᱷᱚᱱᱟᱜ 27᱾ ᱚᱱᱠᱟᱜᱮ ᱟᱛᱢᱟ ᱦᱚᱸ ᱟᱵᱚᱣᱟᱜ ᱱᱤᱡᱩᱨ ᱨᱮ ᱥᱟᱦᱟᱡᱽᱡᱚᱭᱮᱫ ᱵᱚᱱᱟᱭ, ᱦᱮᱞᱯᱮᱫ ᱵᱚᱱᱟᱭ᱾ ᱪᱮᱫᱟᱜ ᱡᱮ, ᱯᱟᱲᱦᱟᱣ ᱵᱤᱱ, ᱤᱧ ᱚᱸᱰᱮ ᱵᱟᱹᱧ, ᱪᱮᱫ? ᱡᱮ ᱯᱨᱟᱨᱛᱷᱚᱱᱟᱭ ᱞᱟᱹᱜᱤᱫ ᱛᱮ ᱞᱟᱹᱠᱛᱤ ᱠᱟᱱᱟ, ᱟᱵᱚ ᱫᱚ ᱵᱟᱵᱚ ᱵᱟᱰᱟᱭᱟ᱾ ᱟᱛᱢᱟ ᱟᱡ ᱛᱮᱫ ᱛᱮ ᱟᱵᱚ ᱛᱮ ᱱᱤᱵᱮᱫᱚᱱᱮᱫ ᱵᱚᱱᱟᱭ᱾ ᱢᱮᱱᱫᱚ ᱱᱚᱰᱮ ᱟᱵᱚ ᱵᱚ ᱴᱷᱤᱠᱟᱹᱭᱮᱫ ᱜᱮᱭᱟ ᱠᱟᱱᱟ ᱛᱚ, ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱟᱨᱛᱷᱚᱱᱟ ᱵᱟᱵᱚ ᱵᱟᱰᱟᱭᱟ᱾ ᱛᱮᱦᱮᱧ ᱥᱟᱱᱟᱢᱟᱜ ᱠᱚᱫᱚ ᱱᱚᱣᱟ ᱫᱚ ᱚᱠᱚᱭᱟᱜ ᱠᱟᱹᱢᱤ ᱠᱟᱱᱟ? ᱯᱚᱵᱤᱛᱨᱚ ᱟᱛᱢᱟ ᱦᱟᱜ ᱠᱟᱹᱢᱤ ᱠᱟᱱᱟ᱾ ᱯᱨᱟᱨᱛᱷᱚᱱᱟ ᱵᱟᱵᱚ ᱵᱟᱰᱟᱭᱟ, ᱵᱤᱥᱣᱟᱹᱥ ᱵᱟᱵᱚ ᱵᱟᱰᱟᱭᱟ, ᱵᱮᱥ ᱠᱟᱹᱢᱤ ᱵᱟᱵᱚ ᱵᱟᱰᱟᱭᱟ, ᱢᱮᱱᱠᱷᱟᱱ ᱥᱟᱱᱟᱢ ᱚᱠᱚᱭᱮ ᱪᱮᱫ ᱟᱵᱚᱱ ᱠᱟᱱᱟ? ᱥᱚᱱᱚᱛ ᱟᱛᱢᱟ, ᱥᱚᱱᱚᱛ ᱟᱛᱢᱟ᱾ ᱚᱱᱟᱛᱮ ᱡᱤᱥᱩ ᱢᱟᱹᱥᱤ ᱢᱮᱱᱮᱫᱼᱟ, "ᱤᱧ ᱦᱮᱞᱯᱚᱨᱤᱧ ᱵᱷᱮᱡᱟ ᱟᱯᱮᱭᱟ, ᱥᱚᱦᱟᱭᱚᱠ ᱤᱧ ᱵᱷᱮᱡᱟ ᱟᱯᱮᱭᱟ, ᱟᱨ ᱩᱱᱤᱜᱮ ᱡᱷᱚᱛᱚ ᱦᱟᱜ ᱮ ᱪᱮᱫ ᱟᱯᱮᱭᱟ᱾" ᱢᱮᱱᱠᱷᱟᱱ ᱯᱨᱟᱨᱛᱷᱚᱱᱟ, ᱱᱚᱰᱮ ᱵᱟᱭᱵᱮᱞ ᱮ ᱨᱚᱲᱮᱫ ᱠᱟᱱᱟ, ᱯᱨᱟᱨᱛᱷᱚᱱᱟ ᱵᱟᱯᱮ ᱵᱟᱰᱟᱭᱟ᱾ ᱟᱨ ᱟᱵᱚ ᱱᱚᱰᱮ ᱵᱚᱱ ᱪᱤᱠᱟᱹᱭᱮᱫ ᱠᱟᱱᱟ ᱡᱮ ᱟᱵᱚ ᱯᱨᱟᱨᱛᱷᱚᱱᱟ ᱵᱟᱵᱚ ᱵᱟᱰᱟᱭᱟ, ᱵᱤᱥᱣᱟᱹᱥᱚᱜ ᱦᱚᱸ ᱵᱟᱵᱚ ᱵᱟᱰᱟᱭᱟ, ᱵᱮᱥ ᱠᱟᱹᱢᱤ ᱦᱚᱸ ᱵᱟᱵᱚ ᱵᱟᱰᱟᱭᱟ, ᱟᱵᱚᱣᱟᱜ ᱵᱟᱧᱪᱟᱣ ᱤᱫᱤ ᱠᱟᱛᱮ ᱚᱱᱟ ᱦᱚᱸ ᱪᱮᱫ ᱛᱮᱫ ᱦᱚᱸ ᱵᱟᱵᱚ ᱵᱟᱰᱟᱭᱟ᱾ ᱢᱮᱱᱠᱷᱟᱱ ᱚᱠᱚᱭ ᱪᱮᱫ ᱟᱵᱚᱱ ᱠᱟᱱᱟ? ᱥᱚᱱᱚᱛ ᱟᱛᱢᱟ᱾ ᱛᱚ ᱢᱮᱱᱠᱷᱟᱱ ᱟᱵᱚ ᱱᱚᱰᱮ ᱠᱷᱚᱱᱟᱜ ᱵᱚ ᱧᱮᱞᱮᱫ ᱠᱟᱱᱟ ᱡᱮ ᱯᱨᱟᱨᱛᱷᱚᱱᱟ ᱤᱫᱤ ᱠᱟᱛᱮ ᱯᱷᱟᱥᱴ ᱯᱚᱭᱮᱱᱴ ᱡᱚᱠᱷᱚᱱ ᱵᱚ ᱧᱮᱞᱟ ᱡᱮ ᱯᱨᱟᱨᱛᱷᱚᱱᱟ ᱦᱚᱛᱮ ᱛᱮ ᱟᱵᱚ ᱱᱚᱣᱟ ᱥᱚᱫᱚᱨᱚᱜᱼᱟ ᱡᱮ ᱯᱨᱟᱨᱛᱷᱚᱱᱟ ᱫᱚ ᱤᱥᱥᱚᱨ ᱥᱩᱨ ᱛᱮ ᱤᱫᱤ ᱵᱚᱱᱟᱭ᱾ ᱚᱠᱟᱛᱮ ᱤᱫᱤ ᱵᱚᱱᱟᱭ? ᱤᱥᱥᱚᱨ ᱥᱩᱨ ᱛᱮ ᱤᱫᱤ ᱵᱚᱱᱟᱭ᱾ प्रार्थना हमें प्रभु की मौजूदगी में ले चलता है। ᱢᱮᱱᱮᱫᱼᱟᱭ ᱡᱮ ᱯᱨᱚᱵᱷᱩ ᱥᱩᱨ ᱛᱮ ᱤᱫᱤ ᱵᱚᱱᱟᱭ ᱯᱨᱟᱨᱛᱷᱚᱱᱟ ᱫᱚ᱾ ᱤᱵᱨᱟᱱᱤ ᱯᱩᱛᱷᱤ ᱨᱮ ᱚᱞ ᱟᱠᱟᱱᱟ, ᱤᱵᱨᱟᱱᱤ ᱯᱩᱛᱷᱤ ᱨᱮᱱᱟᱜ 4 ᱨᱮᱱᱟᱜ 16 ᱠᱟᱹᱞᱤ ᱨᱮᱵᱚ ᱯᱟᱲᱦᱟᱣᱟ᱾ ᱚᱸᱰᱮ ᱟᱹᱰᱤ ᱱᱟᱯᱟᱭ ᱠᱟᱛᱷᱟ ᱚᱞᱮᱫ ᱠᱟᱱᱟ᱾ ᱯᱨᱟᱨᱛᱷᱚᱱᱟ ᱫᱚ ᱯᱨᱚᱵᱷᱩ ᱥᱩᱨᱛᱮ ᱤᱫᱤᱭᱮᱫ ᱵᱚᱱᱟᱭ᱾ ᱢᱟᱥᱮ ᱯᱟᱲᱦᱟᱣ ᱟᱵᱚ᱾ ᱤᱵᱨᱟᱱᱤ ᱯᱩᱛᱷᱤ, ᱱᱟᱣᱟ ᱱᱤᱭᱚᱢ ᱨᱮᱜᱮ᱾ ᱚᱱᱟᱛᱮ ᱫᱟᱭᱟ ᱨᱮᱱᱟᱜ ᱥᱤᱝᱦᱟᱥᱚᱱ ᱴᱷᱮᱱ, ᱵᱟᱝ, ᱫᱟᱭᱟ ᱨᱮᱱᱟᱜ ᱥᱤᱝᱦᱟᱥᱚᱱ ᱴᱷᱮᱱ ᱵᱚ ᱥᱮᱱ ᱥᱩᱨᱩᱜ ᱢᱟ᱾ ᱢᱟᱭᱟ ᱵᱚᱱ ᱟᱛᱟᱝ, ᱡᱮᱢᱚᱱ ᱢᱟᱭᱟ ᱵᱚᱱ ᱟᱛᱟᱝ, ᱫᱟᱭᱟ ᱵᱚᱱ ᱧᱟᱢ ᱠᱮᱫ, ᱟᱨ ᱫᱟᱭᱟ ᱵᱚᱱ ᱧᱟᱢ ᱠᱮᱫ ᱱᱟᱹᱯᱤᱛ ᱨᱮ ᱜᱚᱲᱚ ᱟᱵᱚᱱ ᱞᱟᱹᱜᱤᱫ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚᱱ ᱧᱮᱞᱮᱫ ᱠᱟᱱᱟ ᱡᱮ ᱥᱟᱹᱨᱤᱜᱮ ᱡᱮ ᱟᱵᱚ ᱛᱮᱦᱮᱧ ᱯᱨᱟᱨᱛᱷᱚᱱᱟ ᱦᱚᱛᱮ ᱛᱮ ᱟᱨ ᱤᱥᱥᱚᱨ ᱨᱮᱱᱟᱜ ᱥᱤᱝᱦᱟᱥᱚᱱ ᱥᱩᱨ ᱛᱮ ᱦᱮᱡ ᱠᱟᱛᱮ ᱟᱵᱚ ᱡᱮᱢᱚᱱ ᱫᱟᱭᱟ ᱵᱚ ᱧᱟᱢ, ᱱᱚᱣᱟ ᱞᱟᱹᱜᱤᱫ ᱛᱮ ᱟᱨ ᱩᱱᱤ ᱥᱩᱨ ᱛᱮᱵᱚ ᱥᱮᱱᱚᱜᱚᱜ, ᱱᱚᱣᱟ ᱠᱟᱛᱷᱟᱭ ᱨᱚᱲᱮᱫ᱾ ᱟᱹᱰᱤ ᱯᱩᱥᱴᱟᱹ ᱱᱤᱥᱴᱟᱹ ᱛᱮ ᱚᱞᱮᱫ ᱠᱟᱱᱟᱭ, ᱥᱤᱫᱷᱟᱹ ᱥᱤᱫᱷᱤ ᱛᱮ ᱚᱞᱮᱫ ᱠᱟᱱᱟᱭ ᱡᱮ ᱯᱨᱟᱨᱛᱷᱚᱱᱟ ᱦᱚᱛᱮ ᱛᱮ ᱟᱵᱚ ᱤᱥᱥᱚᱨ ᱥᱩᱨ ᱛᱮᱵᱚ ᱥᱮᱱᱚᱜᱚᱜ ᱠᱟᱱᱟ᱾ ᱤᱵᱨᱟᱱᱤ ᱡᱟᱦᱟᱸ ᱠᱤ ᱚᱱᱟ 4 ᱨᱮᱱᱟᱜ 16 ᱯᱚᱫ ᱨᱮᱵᱚ ᱧᱮᱞᱮᱫ ᱠᱟᱱᱟ, ᱱᱚᱣᱟ ᱠᱟᱛᱷᱟ ᱚᱞᱮᱫ ᱠᱟᱱᱟ᱾ ᱛᱚ ᱥᱮᱠᱮᱱᱰᱟᱜ ᱵᱤᱥᱚᱭ ᱡᱚᱠᱷᱚᱱ ᱵᱚ ᱧᱮᱞᱟ ᱯᱨᱟᱨᱛᱷᱚᱱᱟ ᱤᱫᱤ ᱠᱟᱛᱮ, ᱯᱨᱟᱨᱛᱷᱚᱱᱟ ᱟᱵᱚ ᱤᱥᱥᱚᱨᱟᱜ ᱥᱮᱵᱟ ᱠᱟᱹᱢᱤ ᱞᱟᱹᱜᱤᱫ ᱛᱮ ᱪᱤᱠᱟᱹᱭᱮᱫ ᱵᱚᱱᱟᱭ? ᱥᱟᱯᱲᱟᱣᱮᱫ ᱵᱚᱱᱟᱭ᱾ ᱤᱥᱥᱚᱨᱟᱜ ᱥᱮᱵᱟ ᱠᱟᱹᱢᱤ ᱞᱟᱹᱜᱤᱫ ᱛᱮ ᱥᱟᱯᱲᱟᱣᱮᱫ ᱵᱚᱱᱟᱭ᱾ ᱫᱷᱮᱭᱟᱱ ᱥᱟᱞᱟᱜ ᱛᱮᱵᱚ ᱟᱸᱡᱚᱢ ᱢᱟ, ᱫᱷᱮᱭᱟᱱ ᱥᱟᱞᱟᱜ ᱛᱮᱵᱚ ᱟᱸᱡᱚᱢ ᱢᱟ ᱡᱮ प्रार्थना हमें सेवा के लिए तैयार करता है। ᱯᱨᱟᱨᱛᱷᱚᱱᱟ ᱫᱚ ᱟᱵᱚ ᱥᱮᱵᱟ ᱞᱟᱹᱜᱤᱫ ᱛᱮ ᱥᱟᱯᱲᱟᱣᱮᱫ ᱵᱚᱱᱟᱭ, ᱯᱨᱚᱥᱛᱩᱛᱮᱫ ᱵᱚᱱᱟᱭ᱾ ᱡᱤᱥᱩ ᱢᱟᱹᱥᱤ ᱢᱮᱱ ᱠᱮᱜᱼᱟ, "ᱟᱯᱮ ᱫᱚ ᱤᱧ ᱠᱷᱚᱱ ᱢᱟᱨᱟᱝ ᱢᱟᱨᱟᱝᱟᱜ ᱯᱮ ᱠᱟᱹᱢᱤᱭᱟ᱾" ᱪᱮᱫ ᱮ ᱢᱮᱱ ᱠᱮᱜᱼᱟ? ᱡᱮ ᱤᱧ ᱠᱷᱚᱱ ᱢᱟᱨᱟᱝ ᱢᱟᱨᱟᱝᱟᱜ ᱯᱮ ᱠᱟᱹᱢᱤᱭᱟ᱾ ᱛᱮᱦᱮᱧ ᱯᱨᱟᱨᱛᱷᱚᱱᱟ ᱦᱚᱛᱮ ᱛᱮ ᱛᱮᱦᱮᱧ ᱢᱤᱫᱴᱟᱝ ᱨᱩᱜᱤ ᱪᱟᱸᱜᱟᱜ ᱟᱭ᱾ ᱛᱮᱦᱮᱧ ᱱᱚᱣᱟ ᱠᱟᱹᱞᱤᱥᱤᱭᱟ ᱨᱮᱱᱟᱜ ᱠᱚᱭ ᱡᱚᱝ ᱦᱚᱛᱮ ᱛᱮ ᱢᱤᱫᱴᱟᱝ ᱨᱩᱜᱤ ᱯᱷᱟᱹᱨᱭᱟᱹᱜᱼᱟ᱾ ᱵᱩᱡᱷᱟᱹᱜ ᱠᱟᱱᱟ ᱥᱮ ᱠᱟᱛᱷᱟ? ᱛᱮᱦᱮᱧ ᱯᱨᱟᱨᱛᱷᱚᱱᱟ ᱦᱚᱛᱮ ᱛᱮ ᱢᱤᱫᱴᱟᱝ ᱦᱚᱲ ᱵᱟᱝ, ᱩᱱᱤ ᱢᱚᱱᱮ ᱟᱹᱪᱩᱨᱟᱭ᱾ ᱢᱚᱱᱮ ᱵᱚᱫᱚᱞᱟᱭ᱾ ᱯᱨᱟᱨᱛᱷᱚᱱᱟ ᱨᱮᱱᱟᱜ ᱛᱟᱠᱚᱛ, ᱯᱨᱟᱨᱛᱷᱚᱱᱟ ᱨᱮᱱᱟᱜ ᱫᱟᱲᱮ, ᱯᱨᱟᱨᱛᱷᱚᱱᱟ ᱨᱮᱱᱟᱜ ᱱᱚᱣᱟ ᱫᱚ ᱥᱚᱠᱛᱤ᱾ ᱯᱨᱟᱨᱛᱷᱚᱱᱟ ᱢᱟᱫᱽᱫᱷᱚᱢ ᱛᱮ ᱪᱮᱫ ᱪᱮᱫ ᱪᱤᱠᱟᱹᱭᱟ? ᱚᱱᱟᱛᱮ ᱭᱤᱥᱩ ᱢᱟᱹᱥᱤ ᱢᱮᱱ ᱠᱮᱜᱼᱟᱭ ᱡᱮ ᱥᱟᱱᱟᱢ ᱤᱧ ᱠᱷᱚᱱᱟᱜ ᱢᱟᱨᱟᱝ ᱢᱟᱨᱟᱝ ᱟᱜ ᱯᱮ ᱠᱟᱹᱢᱤᱭᱟ᱾ ᱪᱮᱫ ᱟᱵᱚᱣᱟᱜ ᱫᱟᱲᱮ ᱛᱮᱵᱚ ᱠᱟᱹᱢᱤᱭᱮᱜᱼᱟ? ᱪᱮᱫ ᱟᱵᱚᱣᱟᱜ ᱛᱟᱠᱚᱛ ᱛᱮᱵᱚ ᱠᱟᱹᱢᱤᱭᱮᱜᱼᱟ? ᱥᱮ ᱟᱵᱚᱣᱟᱜ ᱯᱟᱣᱟᱨ ᱛᱮᱵᱚ ᱠᱟᱹᱢᱤᱭᱮᱜᱼᱟ? ᱱᱚᱝᱠᱟ ᱞᱮᱠᱟᱱ ᱵᱤᱥᱚᱭ ᱠᱟᱱᱛᱮ ᱥᱟᱱᱟᱢᱟᱜ ᱫᱚ ᱤᱥᱥᱚᱨ ᱥᱮᱫ ᱠᱷᱚᱱᱟᱜ ᱠᱟᱱᱟ᱾ ᱥᱚᱱᱚᱛ ᱟᱛᱢᱟ ᱟᱵᱚ ᱠᱚᱭ ᱜᱚᱲᱚ ᱟᱵᱚᱱ ᱠᱟᱱᱟ, ᱡᱟᱦᱟᱸ ᱦᱚᱛᱮ ᱛᱮ ᱢᱤᱫᱴᱟᱝ ᱨᱩᱜᱤ ᱟᱨ ᱚᱱᱟ ᱩᱱᱤ ᱞᱟᱹᱜᱤᱫ ᱛᱮᱵᱚ ᱠᱚᱭᱮᱫ ᱠᱟᱱᱟ, ᱢᱮᱱᱠᱷᱟᱱᱮ ᱵᱮᱥᱚᱜ ᱠᱟᱱᱟ᱾ ᱟᱵᱚ ᱵᱚ ᱱᱟᱯᱟᱭ ᱠᱷᱟᱹᱛᱤᱨ ᱫᱚ ᱵᱟᱝ, ᱥᱮ ᱟᱵᱚᱣᱟᱜ ᱫᱟᱲᱮ ᱢᱮᱱᱟᱜ ᱠᱟᱨᱚᱱ ᱛᱮᱫᱚ ᱵᱟᱝ, ᱚᱱᱟ ᱫᱚ ᱤᱥᱥᱚᱨ ᱥᱮᱫ ᱠᱷᱚᱱᱟᱜ ᱠᱟᱱᱟ, ᱤᱥᱥᱚᱨᱟᱜ ᱛᱟᱠᱚᱛ ᱠᱟᱱᱟ, ᱫᱩᱞᱟᱹᱲᱤᱭᱟᱹ ᱵᱚᱭᱦᱟ ᱢᱤᱥᱨᱟ ᱠᱚ᱾ ᱛᱚ ᱥᱮ ᱛᱷᱟᱨᱰᱟᱜ ᱵᱤᱥᱚᱭ ᱫᱚ प्रार्थना में बने रहना हम मसीह लोगों के लिए परमेश्वर की इच्छा है। ᱡᱮ ᱯᱨᱟᱨᱛᱷᱚᱱᱟ ᱨᱮ ᱵᱟᱱᱮ ᱨᱮᱦᱱᱟ ᱵᱟᱝ ᱵᱮᱱᱟᱣ ᱫᱚᱦᱚᱭ ᱞᱟᱹᱜᱤᱫ ᱛᱮ ᱤᱥᱥᱚᱨᱟᱜ ᱤᱪᱪᱷᱟᱹ ᱠᱟᱱᱟ᱾ ᱠᱚᱱᱴᱤᱱᱤᱭᱩ ᱟᱵᱚ ᱯᱨᱟᱨᱛᱷᱚᱱᱟ ᱫᱚᱨᱠᱟᱨ ᱠᱟᱱᱟ᱾ ᱟᱨ ᱚᱱᱟ ᱫᱚᱵᱚ ᱧᱟᱢᱮᱫ ᱠᱟᱱᱟ ᱛᱷᱮᱥᱞᱚᱱᱤᱠ 5 ᱨᱮᱱᱟᱜ 16 ᱠᱷᱚᱱ 18᱾ ᱢᱮᱱᱠᱷᱟᱱ ᱵᱟᱵᱚ ᱯᱟᱲᱦᱟᱣᱟ, ᱢᱮᱱᱠᱷᱟᱱ ᱚᱱᱟ ᱤᱧ ᱞᱟᱹᱭᱛᱮ ᱤᱧ ᱞᱟᱹᱭᱮᱫ ᱠᱟᱱᱟ᱾ ᱛᱚ ᱢᱮᱱᱠᱷᱟᱱ ᱵᱩᱡᱷᱟᱹᱣ ᱟᱵᱚ ᱡᱮ ᱛᱮᱦᱮᱧ ᱟᱵᱚ ᱥᱟᱹᱨᱤᱜᱮ ᱫᱩᱞᱟᱹᱲᱤᱭᱟᱹ ᱵᱚᱭᱦᱟ ᱢᱤᱥᱨᱟ ᱠᱚ, ᱡᱮ ᱟᱵᱚ ᱡᱮ ᱯᱚᱵᱤᱛᱨᱤᱠᱚᱨᱚᱱ ᱨᱮ ᱪᱮᱫ ᱪᱮᱫ ᱠᱚ ᱱᱚᱣᱟ ᱦᱩᱭᱩᱜᱚᱜ ᱠᱟᱱᱟ ᱥᱮ ᱵᱟᱝ ᱥᱟᱫᱷᱚᱱ ᱨᱮᱱᱟᱜ ᱡᱟᱦᱟᱸ ᱵᱤᱥᱚᱭ ᱵᱚ ᱧᱮᱞᱮᱫ ᱠᱟᱱᱟ᱾ ᱛᱚ ᱡᱚᱠᱷᱚᱱ ᱯᱷᱳᱨᱟᱜ ᱯᱚᱭᱮᱱᱴ ᱵᱚ ᱧᱮᱞᱮᱫ ᱠᱟᱱᱟ, प्रार्थना हमें कमजोरी में मजबूत करता है᱾ ᱡᱮ ᱯᱨᱟᱨᱛᱷᱚᱱᱟ ᱫᱚ ᱟᱵᱚ ᱠᱚᱢᱡᱩᱨᱤ ᱚᱠᱛᱚ ᱨᱮ ᱢᱚᱡᱽᱵᱩᱛᱮᱫ ᱵᱚᱱᱟᱭ᱾ ᱵᱩᱡᱷᱟᱹᱣᱮᱫᱼᱟ ᱵᱚ? ᱡᱮ ᱠᱚᱢᱡᱩᱨᱤ ᱡᱚᱠᱷᱚᱱ ᱟᱵᱚ ᱵᱚ ᱫᱩᱨᱵᱚᱞ ᱟᱠᱟᱱᱟ, ᱟᱵᱚ ᱵᱚ ᱞᱟᱸᱜᱟ ᱞᱟᱲᱟᱣ ᱟᱠᱟᱱᱟ, ᱚᱱᱠᱟᱱ ᱚᱠᱛᱚ ᱨᱮ ᱯᱨᱟᱨᱛᱷᱚᱱᱟ ᱟᱵᱚ ᱛᱟᱠᱚᱛ ᱮ ᱮᱢᱟ ᱵᱚᱱ ᱠᱟᱱᱟ, ᱥᱚᱠᱛᱤ ᱮᱢᱟ ᱵᱚᱱ ᱠᱟᱱᱟᱭ᱾ ᱢᱤᱫ ᱦᱚᱲᱮ ᱨᱚᱲ ᱠᱮᱜᱼᱟ ᱡᱮ ᱤᱧᱟᱹᱜ ᱡᱤᱛᱟᱹᱣ ᱫᱚ ᱱᱚᱣᱟ ᱦᱚᱛᱮ ᱛᱮ ᱦᱩᱭᱩᱜᱚᱜᱼᱟ, ᱤᱧ ᱫᱚ ᱴᱷᱤᱴᱱᱟᱹᱜ ᱛᱮ ᱡᱚᱠᱷᱚᱱᱤᱧ ᱵᱟᱝ ᱴᱷᱤᱴᱱᱟᱹᱜ ᱛᱮ ᱡᱚᱠᱷᱚᱱᱤᱧ ᱤᱥᱥᱚᱨ ᱥᱟᱢᱟᱝ ᱨᱤᱧ ᱚᱢᱵᱟᱜᱚᱜᱼᱟ, ᱛᱚᱵᱮ ᱤᱧᱟᱹᱜ ᱛᱟᱠᱚᱛ ᱦᱩᱭᱩᱜᱚᱜᱼᱟ᱾ ᱥᱟᱫᱷᱩ ᱯᱟᱣᱩᱞ ᱡᱚᱠᱷᱚᱱ ᱩᱱᱤ ᱠᱚ ᱟᱡ ᱢᱤᱫᱴᱟᱝ ᱠᱟᱱᱴᱟ ᱦᱚᱨᱚᱵᱚᱨᱚᱭ ᱠᱟᱱ ᱛᱟᱦᱮᱸ ᱠᱟᱱᱟ, ᱢᱩᱥᱠᱤᱞ ᱮ ᱥᱮᱴᱮᱨᱟᱭ ᱠᱟᱱ ᱛᱟᱦᱮᱸ, ᱡᱚᱞᱚᱱᱚᱜ ᱠᱟᱱ ᱛᱟᱦᱮᱸ ᱠᱟᱱᱟᱭ ᱥᱟᱫᱷᱩ ᱯᱟᱣᱩᱞ ᱞᱮᱠᱟᱱᱤᱡ, ᱩᱱᱤ ᱴᱷᱮᱱ ᱵᱮᱢᱟᱨ ᱛᱟᱦᱮᱸ ᱠᱟᱱᱟ, ᱪᱮᱫ ᱠᱟᱱᱴᱟ ᱠᱟᱱᱟ ᱤᱧ ᱦᱚᱸ ᱵᱟᱹᱧ ᱵᱟᱲᱟᱭᱟ, ᱢᱮᱱᱠᱷᱟᱱ ᱵᱟᱭᱵᱮᱞᱮ ᱢᱮᱱᱮᱫ ᱠᱟᱱᱟ ᱚᱱᱟ ᱠᱟᱱᱴᱟ ᱞᱟᱹᱜᱤᱫ ᱛᱮ ᱯᱮ ᱯᱮ ᱡᱮᱠᱷᱟᱭ ᱠᱚᱭ ᱠᱮᱜᱼᱟ᱾ ᱛᱤᱱᱟᱹᱜ ᱡᱮᱠᱷᱟ? ᱯᱮ ᱯᱮ ᱡᱮᱠᱷᱟᱭ ᱠᱚᱭ ᱠᱮᱜᱼᱟ, ᱢᱮᱱᱠᱷᱟᱱ ᱯᱨᱚᱵᱷᱩᱭ ᱢᱮᱱ ᱠᱮᱜᱼᱟ ᱡᱮ ᱤᱧ ᱞᱟᱹᱜᱤᱫ, ᱟᱢ ᱞᱟᱹᱜᱤᱫ ᱛᱮ ᱤᱧᱟᱹᱜ ᱫᱟᱭᱟ ᱫᱚ ᱟᱥᱟᱢᱵᱷᱮᱲ ᱜᱮᱭᱟ᱾ ᱟᱢ ᱞᱟᱹᱜᱤᱫ ᱛᱮ ᱤᱧᱟᱹᱜ ᱫᱟᱭᱟ ᱫᱚ ᱟᱥᱟᱢᱵᱷᱮᱲ ᱜᱮᱭᱟ᱾ ᱢᱮᱱᱠᱷᱟᱱ ᱩᱱᱤᱭᱟᱜ ᱠᱚᱭ ᱡᱚᱝ ᱫᱩᱨᱵᱚᱞ ᱵᱮᱲᱟ ᱨᱮ, ᱢᱩᱥᱠᱤᱞ ᱵᱮᱲᱟ ᱨᱮ ᱚᱱᱟᱭ ᱪᱤᱠᱟᱹᱭᱮᱫᱼᱟ? ᱥᱚᱠᱛᱤ ᱯᱨᱟᱯᱛᱮᱫ ᱠᱟᱱᱟᱭ, ᱛᱟᱠᱚᱛᱮ ᱧᱟᱢᱮᱫ ᱠᱟᱱᱟ, ᱤᱥᱚᱨ ᱥᱮᱫ ᱠᱷᱚᱱᱟᱜ ᱫᱟᱭᱟ ᱟᱥᱟᱢᱵᱷᱮᱲᱮ ᱧᱟᱢᱮᱫ ᱠᱟᱱᱟ᱾ ᱱᱚᱰᱮ ᱠᱷᱚᱱᱟᱜ ᱟᱵᱚ ᱵᱚ ᱴᱷᱤᱠᱟᱹᱭᱮᱫ ᱠᱟᱱᱟ᱾ ᱟᱨ ᱢᱩᱪᱟᱹᱫ ᱨᱮ ᱯᱨᱟᱨᱛᱷᱚᱱᱟ ᱨᱮᱱᱟᱜ ᱵᱤᱥᱚᱭ ᱫᱚ ᱱᱚᱣᱟ ᱠᱟᱱᱟ, ᱡᱮ ᱯᱚᱭᱮᱱᱴ ᱫᱚ 5 ᱱᱚᱢᱵᱚᱨ ᱫᱚ ᱱᱚᱣᱟ ᱠᱟᱱᱟ, प्रार्थना में आत्मा हमें गवाही देता है कि हम परमेश्वर की संतान है। ᱡᱮ ᱯᱨᱟᱨᱛᱷᱚᱱᱟ ᱦᱚᱛᱮᱛᱮ ᱟᱵᱚ ᱜᱚᱦᱟ ᱵᱚ ᱮᱢᱮᱫ ᱠᱟᱱᱟ ᱡᱮ ᱟᱵᱚ ᱫᱚ ᱤᱥᱚᱨ ᱨᱤᱱ ᱥᱚᱱᱛᱟᱱ ᱠᱟᱱᱟ ᱵᱚ᱾ ᱛᱮᱦᱮᱧ ᱟᱵᱚᱨᱮ, ᱟᱵᱚ ᱱᱚᱣᱟ ᱦᱚᱛᱮ ᱛᱮᱵᱚ ᱥᱚᱫᱚᱨᱮᱫ ᱠᱟᱱᱟ ᱡᱮ ᱟᱵᱚᱣᱟᱜ ᱯᱨᱟᱨᱛᱷᱚᱱᱟ ᱦᱚᱛᱮ ᱛᱮ ᱡᱮ ᱟᱵᱚᱨᱮ ᱩᱱᱤ ᱥᱚᱱᱚᱛ ᱟᱛᱢᱟ ᱢᱮᱱᱟᱭ ᱠᱟᱨᱚᱱ ᱛᱮ ᱟᱵᱚ ᱜᱚᱦᱟ ᱵᱚ ᱮᱢᱮᱫ ᱠᱟᱱᱟ ᱡᱮ ᱟᱵᱚ ᱫᱚ ᱤᱥᱥᱚᱨ ᱨᱤᱱ ᱠᱟᱱᱟ ᱵᱚ᱾ ᱚᱠᱚᱭ ᱨᱤᱱ ᱠᱟᱱᱟ ᱵᱚ? ᱤᱥᱥᱚᱨ ᱨᱤᱱ ᱠᱟᱱᱟ ᱵᱚ, ᱤᱥᱥᱚᱨ ᱨᱤᱱ ᱠᱟᱱᱟ ᱵᱚ, ᱫᱩᱞᱟᱹᱲᱤᱭᱟᱹ ᱵᱚᱭᱦᱟ ᱢᱤᱥᱨᱟ ᱠᱚ᱾ ᱛᱚ ᱱᱚᱰᱮ ᱵᱚ ᱧᱮᱞ ᱠᱮᱜᱼᱟ ᱛᱤᱱᱟᱹᱜ ᱜᱟᱱ ᱵᱤᱥᱚᱭ, ᱢᱮᱱᱠᱷᱟᱱ ᱟᱵᱚ ᱵᱟᱰᱟᱭ ᱫᱚᱨᱠᱟᱨ ᱠᱟᱱᱟ ᱡᱮ ᱛᱮᱦᱮᱧ ᱯᱚᱵᱤᱛᱨᱤᱠᱚᱨᱚᱱ ᱨᱮᱱᱟᱜ ᱦᱚᱛᱮᱛᱮ ᱱᱚᱣᱟ ᱠᱚᱫᱚ ᱡᱚᱛᱚ ᱤᱥᱥᱚᱨᱟᱜ ᱠᱟᱹᱢᱤ ᱠᱟᱱᱟ, ᱤᱥᱥᱚᱨᱟᱜ ᱠᱟᱹᱢᱤ ᱠᱟᱱᱟ᱾ ᱱᱚᱣᱟ ᱯᱚᱵᱤᱛᱨᱤᱠᱚᱨᱚᱱ ᱨᱮᱱᱟᱜ ᱫᱚ ᱤᱥᱥᱚᱨᱟᱜ ᱠᱟᱹᱢᱤ ᱠᱟᱱᱟ, ᱱᱚᱣᱟ ᱫᱚ ᱟᱵᱚ ᱥᱮᱱᱟᱜ ᱫᱚ ᱵᱟᱝ ᱠᱟᱱᱟ᱾ ᱱᱚᱣᱟ ᱠᱚᱫᱚ ᱟᱵᱚ ᱵᱟᱲᱟᱭ ᱞᱟᱹᱠᱛᱤ ᱠᱟᱱᱟ᱾ ᱡᱟᱦᱟᱸ ᱵᱚ ᱧᱮᱞ ᱠᱮᱜᱼᱟ ᱡᱮ ᱯᱚᱵᱤᱛᱨᱤᱠᱚᱨᱚᱱ ᱨᱮᱱᱟᱜ ᱥᱤᱫᱽᱫᱷᱟᱱᱛ ᱨᱮᱱᱟᱜ ᱢᱩᱠᱷᱭᱚ ᱵᱤᱥᱚᱭ ᱫᱚ ᱱᱚᱣᱟ ᱠᱚᱵᱚ ᱪᱮᱫ ᱠᱮᱜᱼᱟ ᱡᱮ ᱯᱚᱵᱤᱛᱨᱤᱠᱚᱨᱚᱱ ᱨᱮᱱᱟᱜ ᱚᱨᱛᱷᱚ ᱪᱮᱫ ᱠᱟᱱᱟ᱾ ᱨᱤᱯᱤᱴ ᱤᱧ, ᱢᱩᱪᱟᱹᱫ ᱟᱠᱟᱱᱟ ᱢᱮᱥᱮᱡᱽ, ᱢᱮᱱᱠᱷᱟᱱ ᱨᱤᱯᱤᱴ ᱤᱧ, ᱢᱮᱱᱠᱷᱟᱱ ᱯᱚᱵᱤᱛᱨᱤᱠᱚᱨᱚᱱ ᱨᱮᱱᱟᱜ ᱚᱨᱛᱷᱚ ᱟᱨ ᱪᱮᱫ ᱵᱚ ᱪᱮᱫ ᱠᱮᱜᱼᱟ? ᱯᱚᱵᱤᱛᱨᱤᱠᱚᱨᱚᱱ ᱨᱮᱱᱟᱜ ᱵᱟᱝ ᱥᱚᱱᱚᱛᱚᱜ ᱨᱮᱱᱟᱜ ᱢᱤᱫᱴᱟᱝ ᱞᱟᱵᱷ᱾ ᱟᱨ ᱪᱮᱫ ᱵᱚ ᱪᱮᱫ ᱠᱮᱜᱼᱟ? ᱡᱮ ᱥᱚᱱᱚᱛᱚᱜ ᱨᱮᱱᱟᱜ ᱥᱟᱫᱷᱚᱱ ᱵᱟᱝ ᱢᱟᱫᱽᱫᱷᱚᱢ ᱪᱮᱫ ᱦᱩᱭᱩᱜᱚᱜ ᱠᱟᱱᱟ᱾ ᱛᱚ ᱱᱚᱣᱟ ᱠᱚ ᱡᱟᱦᱟᱸ ᱛᱤᱱᱟᱹᱜ ᱠᱟᱛᱷᱟ ᱵᱚ ᱪᱮᱫ ᱠᱮᱜᱼᱟ, ᱡᱮ ᱟᱹᱰᱤ ᱱᱟᱯᱟᱭ ᱠᱟᱛᱷᱟ ᱠᱟᱱᱟ, ᱡᱟᱦᱟᱸ ᱠᱤ ᱱᱚᱣᱟ ᱠᱚ ᱡᱤᱱᱤᱥ ᱫᱚ ᱢᱟᱱᱣᱟ ᱥᱮᱫ ᱠᱷᱚᱱᱟᱜ ᱫᱚ ᱵᱟᱝ ᱠᱟᱱᱟ᱾ ᱛᱮᱦᱮᱧ ᱟᱹᱰᱤ ᱥᱚᱢᱚᱭ ᱨᱮ ᱟᱭᱢᱟ ᱯᱨᱚᱪᱟᱨᱚᱠ, ᱯᱟᱥᱴᱚᱨ ᱠᱚ ᱱᱚᱣᱟ ᱠᱚ ᱪᱮᱫ ᱟᱠᱚᱣᱟ ᱡᱮ ᱟᱵᱚᱣᱟᱜ ᱠᱟᱹᱢᱤ ᱦᱚᱛᱮᱛᱮ ᱟᱵᱚᱣᱟᱜ ᱠᱟᱹᱢᱤ ᱦᱚᱛᱮ ᱛᱮ ᱩᱫᱽᱫᱷᱟᱨ ᱥᱮ ᱵᱟᱧᱪᱟᱣ ᱦᱩᱭᱩᱜᱚᱜᱼᱟ, ᱱᱚᱣᱟ ᱫᱚ ᱚᱦᱚ ᱜᱮ ᱠᱟᱱᱟ᱾ ᱢᱮᱱᱠᱷᱟᱱ ᱵᱟᱭᱵᱮᱞ ᱥᱤᱫᱷᱟᱹ ᱥᱤᱫᱷᱟᱹᱭ ᱢᱮᱱᱮᱫ ᱠᱟᱱᱟ ᱡᱮ ᱟᱵᱚ ᱫᱚ ᱯᱟᱹᱛᱭᱟᱹᱣ ᱦᱚᱛᱮ ᱛᱮ ᱟᱵᱚᱣᱟᱜ ᱵᱟᱧᱪᱟᱣ ᱦᱩᱭ ᱠᱟᱱᱟ, ᱯᱟᱹᱛᱭᱟᱹᱣ ᱦᱚᱛᱮ ᱛᱮ ᱟᱵᱚᱣᱟᱜ ᱫᱷᱚᱨᱚᱢᱚᱜ ᱦᱩᱭ ᱠᱟᱱᱟ, ᱯᱟᱹᱛᱭᱟᱹᱣ ᱦᱚᱛᱮ ᱛᱮ ᱟᱵᱚᱣᱟᱜ ᱥᱚᱱᱚᱛᱚᱜ ᱦᱩᱭ ᱠᱟᱱᱟ᱾ ᱚᱱᱟᱛᱮ ᱱᱚᱣᱟ ᱜᱤᱧ ᱢᱮᱱᱟ, ᱡᱷᱚᱛᱚᱣᱟᱜ ᱠᱟᱹᱢᱤ ᱫᱚ ᱛᱨᱤᱮᱠ ᱯᱚᱨᱢᱮᱥᱥᱚᱨ ᱨᱮᱱᱟᱜ ᱵᱟᱝ ᱯᱮᱱᱮ ᱢᱤᱫ ᱤᱥᱥᱚᱨᱟᱜ ᱠᱟᱹᱢᱤ ᱠᱟᱱᱟ᱾ ᱛᱚ ᱚᱱᱟᱛᱮ ᱢᱩᱪᱟᱹᱫ ᱨᱮ ᱱᱚᱣᱟ ᱜᱤᱧ ᱢᱮᱱᱟ, ᱵᱮᱜᱚᱨ ᱥᱚᱱᱚᱛ ᱛᱮ ᱤᱥᱥᱚᱨ ᱚᱦᱚ ᱵᱚ ᱧᱮᱞ ᱫᱟᱲᱮ ᱠᱮᱭᱟ᱾ ᱵᱮᱜᱚᱨ ᱥᱚᱱᱚᱛ ᱛᱮ ᱤᱥᱥᱚᱨ ᱚᱦᱚ ᱵᱚ ᱧᱮᱞ ᱫᱟᱲᱮ ᱠᱮᱭᱟ᱾ Without holiness cannot see Lord. ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟᱜᱮ ᱩᱭᱦᱟᱹᱨ ᱨᱮᱱᱟᱜ ᱵᱤᱥᱚᱭ ᱠᱟᱱᱟ᱾ ᱛᱚᱵᱮ ᱢᱮᱥᱮᱡᱽ ᱪᱟᱵᱟ ᱟᱠᱟᱱᱟ᱾ ᱢᱟ ᱛᱚᱵᱮ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱡᱚᱦᱟᱨ, ᱡᱚᱭ ᱢᱟᱹᱥᱤ᱾